ᱚᱱᱠᱟᱜᱮ ᱠᱷᱩᱵ ᱥᱚᱢᱯᱨᱚᱛᱤ ᱚᱱᱟ ᱜᱚᱴᱟ ᱫᱤᱥᱚᱢ ᱡᱟᱠᱟᱛ ᱜᱮ ᱟᱹᱫᱤᱵᱟᱹᱥᱤ ᱠᱚ ᱩᱪᱪᱷᱮᱫ ᱨᱮᱱᱟᱜ ᱯᱚᱨᱤᱠᱚᱞᱯᱚᱱᱟ ᱪᱟᱹᱞᱩᱜ ᱠᱟᱱᱟ᱾ ᱫᱮᱣᱪᱟ ᱯᱟᱪᱟᱭᱢᱤ ᱦᱚᱸ ᱚᱱᱠᱟᱱᱟᱜ ᱢᱤᱫᱴᱟᱝ ᱡᱟᱭᱜᱟ ᱛᱟᱵᱚᱱ᱾ ᱱᱟᱦᱟᱪᱟᱨ ᱨᱮᱱᱟᱜ ᱢᱤᱫᱴᱟᱝ ᱯᱚᱨᱤᱠᱚᱞᱯᱚᱱᱟ ᱪᱟᱹᱞᱩᱜ ᱠᱟᱱᱟ, ᱩᱱᱠᱩ ᱵᱚᱛᱚᱨ ᱦᱚᱪᱚ ᱠᱚ ᱦᱩᱭᱩᱜ ᱠᱟᱱᱟ᱾ ᱱᱚᱜᱼᱚᱭ ᱡᱮ ᱤᱱᱴᱟᱨᱱᱮᱴ ᱵᱚᱱᱫᱚ ᱟᱠᱟᱫᱟ ᱠᱚ, ᱛᱟᱨ ᱢᱟᱱᱮ ᱪᱮᱫ? ᱚᱱᱟ ᱮᱞᱟᱠᱟ ᱠᱷᱚᱱᱟᱜ ᱠᱳᱱᱳ ᱠᱷᱚᱵᱨᱟ ᱠᱷᱚᱵᱚᱨ ᱡᱮᱱᱚ ᱯᱚᱥᱪᱤᱢ ᱵᱚᱝᱜᱚ ᱛᱚᱛᱷᱟ ᱵᱷᱟᱨᱚᱛ ᱫᱤᱥᱚᱢ ᱨᱮᱱ ᱠᱳᱱᱳ ᱟᱹᱫᱤᱵᱟᱹᱥᱤ ᱱᱮᱛᱨᱤᱛᱵ ᱥᱮ ᱡᱟᱦᱟᱸᱭ ᱠᱚᱭᱞᱟ ᱠᱷᱚᱱᱤ ᱠᱚ ᱵᱤᱨᱳᱫᱷᱤᱛᱟ ᱮᱫᱟ, ᱱᱩᱠᱩ ᱡᱮᱢᱚᱱ ᱵᱟᱠᱚ ᱧᱟᱢ ᱫᱟᱲᱮᱭᱟᱜ ᱢᱟ᱾ ᱟᱛᱳ ᱟᱛᱳ ᱯᱩᱞᱤᱥ ᱯᱨᱚᱦᱚᱨᱟ ᱪᱟᱹᱞᱩᱜ ᱠᱟᱱᱟ, ᱟᱛᱳ ᱯᱩᱞᱤᱥ ᱛᱮᱠᱚ ᱮᱥᱮᱫ ᱟᱠᱟᱫᱟ᱾ ᱮᱵᱚᱝ ᱡᱟᱦᱟᱸᱭ ᱠᱚ ᱱᱚᱣᱟ ᱠᱚ ᱱᱮᱛᱨᱤᱛᱵ ᱠᱚ ᱮᱢ ᱮᱫᱟ, ᱚᱸᱰᱮ ᱫᱮᱣᱪᱟ ᱯᱟᱪᱟᱢᱤ ᱠᱚᱭᱞᱟ ᱠᱷᱚᱱᱤ ᱵᱤᱨᱳᱫᱷᱤ ᱟᱱᱫᱳᱞᱚᱱ ᱡᱟᱦᱟᱸᱭ ᱧᱮᱞ ᱴᱷᱤᱠᱮᱫ ᱠᱚᱣᱟ ᱠᱚ, ᱯᱨᱚᱛᱛᱮᱠᱴᱟ ᱱᱮᱛᱨᱤᱛᱵ ᱠᱚ ᱧᱩᱛᱩᱢ ᱠᱚ ᱚᱞ ᱮᱫᱟ, ᱮᱵᱚᱝ ᱱᱩᱠᱩ ᱠᱚ ᱚᱠᱚᱭ ᱱᱚᱡᱚᱨ ᱵᱚᱱᱫᱤ ᱠᱟᱛᱮ ᱠᱚ ᱫᱚᱦᱚᱭᱮᱫ ᱠᱚᱣᱟ, ᱚᱠᱚᱭ ᱫᱚ ᱟᱵᱚᱨᱮᱱ ᱚᱸᱰᱮᱱᱤᱡ ᱡᱟᱦᱟᱸᱭ ᱠᱚᱭᱞᱟ ᱠᱷᱚᱱᱤ ᱵᱤᱨᱳᱫᱷᱤ ᱟᱱᱫᱳᱞᱚᱱ ᱨᱮᱱ ᱢᱤᱫᱴᱟᱝ ᱚᱱᱱᱚᱛᱚᱢᱚ ᱡᱟᱦᱟᱸᱭ ᱢᱤᱫᱴᱟᱝ ᱪᱮᱦᱨᱟ, ᱩᱱᱤ ᱦᱩᱭᱩᱜ ᱠᱟᱱᱟ ᱥᱤᱵᱩ ᱥᱚᱨᱮᱱ, ᱵᱳᱞᱯᱩᱨ ᱨᱮᱱ᱾ ᱱᱩᱭ ᱥᱤᱵᱩ ᱥᱚᱨᱮᱱ ᱜᱚᱢᱠᱮ ᱚᱸᱰᱮ ᱛᱤᱦᱤᱧ ᱵᱳᱞᱯᱩᱨ ᱛᱷᱟᱱᱟ ᱨᱮ ᱟᱹᱰᱤ ᱜᱷᱟᱹᱲᱤᱡ ᱟᱴᱚᱠ ᱠᱟᱛᱮ ᱠᱚ ᱫᱚᱦᱚ ᱞᱮᱫᱮᱭᱟ᱾ ᱵᱷᱤᱰᱤᱭᱳ ᱯᱷᱩᱴᱮᱡᱽ ᱧᱮᱞ ᱠᱟᱛᱮ ᱡᱟᱦᱟᱸ ᱢᱚᱱᱮ ᱦᱩᱭᱩᱜ ᱠᱟᱱ ᱛᱤᱧᱟᱹ ᱡᱮ ᱚᱸᱰᱮᱱ ᱠᱚ ᱦᱚᱲ ᱫᱚ ᱠᱤᱱᱛᱩ ᱡᱚᱢᱤ ᱫᱚ ᱵᱟᱠᱚ ᱮᱢ ᱞᱟᱹᱜᱤᱫᱚᱜ ᱠᱟᱱᱟ᱾ ᱱᱚᱣᱟ ᱫᱚ ᱨᱟᱥᱴᱨᱤᱭᱚ ᱥᱚᱱᱛᱨᱟᱥ ᱵᱚᱱ ᱢᱮᱛᱟᱜ ᱠᱟᱱᱟ᱾ ᱡᱚᱦᱟᱨ ᱜᱮ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧ ᱫᱚ ᱤᱧ ᱥᱚᱸᱜᱮ ᱛᱮ ᱨᱚᱯᱚᱲ ᱜᱟᱯᱟᱞᱢᱟᱨᱟᱣ ᱞᱟᱹᱜᱤᱫ ᱢᱮᱱᱟᱜ ᱠᱤᱱᱟᱹ ᱢᱟᱱᱚᱛᱟᱱ ᱨᱟᱡᱮᱱ ᱴᱩᱰᱩ ᱜᱚᱢᱠᱮ᱾ ᱴᱩᱰᱩ ᱜᱚᱢᱠᱮ, ᱱᱩᱠᱤᱱ ᱫᱚ ᱟᱵᱚ ᱥᱟᱶᱛᱟ ᱥᱚᱢᱟᱡᱽ ᱨᱮ ᱥᱮ ᱯᱚᱥᱪᱤᱢ ᱵᱟᱝᱞᱟ, ᱯᱚᱥᱪᱤᱢ ᱵᱟᱝᱞᱟ ᱵᱟᱦᱮᱨ ᱨᱮᱦᱚᱸ ᱟᱭᱢᱟ ᱦᱚᱲ ᱵᱚᱱ ᱪᱤᱱᱦᱟᱹᱣ ᱠᱤᱱᱟᱹ, ᱥᱟᱶᱛᱟ ᱥᱩᱥᱟᱹᱨᱤᱭᱟᱹ ᱠᱟᱱᱟ ᱠᱤᱱ᱾ ᱯᱟᱨᱴᱤᱠᱩᱞᱟᱨ ᱢᱤᱫᱴᱮᱱ ᱢᱤᱫᱴᱮᱱ ᱥᱚᱝᱜᱚᱴᱷᱚᱱ ᱨᱮᱱ ᱟᱹᱜᱩᱣᱟᱹᱱ ᱞᱮᱠᱟ ᱛᱮᱠᱤᱱ ᱠᱟᱹᱢᱤᱭᱮᱫᱼᱟ᱾ ᱛᱤᱦᱤᱧ ᱫᱚ ᱜᱟᱯᱟᱞᱢᱟᱨᱟᱣ ᱦᱩᱭᱩᱜᱼᱟ ᱟᱹᱫᱤᱵᱟᱹᱥᱤ ᱠᱚ ᱪᱮᱛᱟᱱ ᱨᱮ ᱡᱟᱦᱟᱸ ᱱᱟᱦᱟᱪᱟᱨ ᱦᱩᱭᱩᱜ ᱠᱟᱱᱟ᱾ ᱱᱚᱣᱟ ᱵᱟᱨ ᱵᱟᱨ ᱦᱩᱭᱩᱜ ᱠᱟᱱ ᱜᱮᱭᱟ, ᱟᱹᱰᱤ ᱫᱤᱱ ᱠᱷᱚᱱ ᱜᱮ ᱦᱩᱭᱩᱜ ᱠᱟᱱᱟ, ᱢᱮᱱᱠᱷᱟᱱ ᱱᱤᱛ ᱢᱤᱫᱴᱮᱱ ᱪᱚᱨᱚᱢ ᱥᱤᱢᱟᱹ ᱨᱮ ᱦᱤᱡᱩᱜ ᱠᱟᱱᱟ᱾ ᱚᱱᱟ ᱫᱚ ᱫᱮᱣᱪᱟ ᱯᱟᱪᱟᱢᱤ ᱥᱮ ᱮᱴᱟᱜ ᱮᱴᱟᱜ ᱡᱟᱭᱜᱟ ᱠᱚᱨᱮ ᱦᱚᱸ᱾ ᱵᱤᱥᱮᱥ ᱠᱚᱨᱮ ᱮᱦᱚᱵ ᱟᱵᱚᱱ ᱛᱤᱦᱤᱧ ᱫᱚ ᱫᱮᱣᱪᱟ ᱯᱟᱪᱟᱢᱤ ᱤᱫᱤ ᱠᱟᱛᱮᱫ ᱜᱮ᱾ ᱱᱚᱰᱮ ᱚᱵᱷᱤᱡᱳᱜᱽ ᱦᱤᱡᱩᱜ ᱠᱟᱱᱟ ᱡᱮ 3 ᱫᱤᱱ ᱠᱷᱚᱱᱟᱜ, 3 ᱢᱟᱦᱟ ᱠᱷᱚᱱᱟᱜ ᱚᱸᱰᱮᱱ ᱠᱚ ᱟᱹᱫᱤᱵᱟᱹᱥᱤ ᱠᱚ, ᱥᱟᱱᱛᱟᱲ ᱠᱚ ᱚᱸᱰᱮ ᱠᱚ ᱟᱱᱫᱳᱞᱚᱱᱮᱜᱼᱟ, ᱠᱚᱭᱞᱟ ᱠᱷᱟᱫᱟᱱ ᱵᱟᱝ ᱠᱚ ᱦᱩᱭ ᱦᱚᱪᱚᱣᱟᱜᱼᱟ᱾ ᱫᱟᱨᱮ ᱠᱚ ᱡᱟᱦᱟᱸ ᱠᱚᱠᱚ ᱮᱴᱟᱜ ᱨᱮᱠᱚ ᱩᱴᱷᱟᱹᱣ ᱠᱟᱛᱮ ᱠᱚ ᱤᱫᱤᱭᱮᱫᱟ, ᱨᱚᱦᱚᱭᱮᱫᱼᱟ ᱠᱚ, ᱱᱚᱣᱟ ᱠᱚ ᱠᱚᱨᱮᱱᱟᱜ ᱠᱚ ᱵᱤᱨᱳᱫᱷ ᱮᱫᱟ᱾ ᱚᱸᱰᱮ ᱤᱱᱴᱟᱨᱱᱮᱴ ᱯᱚᱨᱤᱥᱮᱵᱟ ᱦᱚᱸ ᱵᱚᱱᱫᱚ ᱢᱮᱱᱟᱜᱼᱟ᱾ ᱟᱨ ᱚᱱᱟ ᱥᱟᱶ ᱥᱟᱶᱛᱮ ᱥᱮ ᱪᱮᱫ ᱱᱟᱦᱟᱪᱟᱨ ᱦᱩᱭᱩᱜ ᱠᱟᱱᱟ, ᱡᱳᱨ ᱡᱩᱞᱩᱢ ᱦᱩᱭᱩᱜ ᱠᱟᱱᱟ ᱟᱹᱫᱤᱵᱟᱹᱥᱤ ᱠᱚ ᱪᱮᱛᱟᱱ ᱨᱮ᱾ ᱢᱟᱱᱚᱛᱟᱱ ᱨᱟᱡᱮᱱ ᱴᱩᱰᱩ ᱜᱚᱢᱠᱮ, ᱚᱠᱟ ᱞᱮᱠᱟᱢ ᱧᱮᱞᱮᱫ ᱛᱟᱵᱚᱱᱟ ᱱᱚᱜᱼᱚ ᱱᱚᱣᱟ ᱠᱚ? ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ ᱦᱩᱭᱩᱜ ᱠᱟᱱᱟ᱾ ᱟᱥᱚᱞᱮ ᱯᱨᱚᱠᱨᱤᱛᱤ ᱵᱟᱧᱪᱟᱣ, ᱟᱹᱫᱤᱵᱟᱹᱥᱤ ᱵᱟᱧᱪᱟᱣ ᱯᱟᱦᱴᱟ ᱠᱷᱚᱱ ᱟᱹᱰᱤ ᱞᱟᱦᱟ ᱛᱮᱜᱮ ᱟᱞᱮᱭᱟᱜ ᱥᱴᱮᱱᱰ ᱯᱚᱭᱮᱱᱴ ᱥᱮ ᱟᱞᱮᱭᱟᱜ ᱚᱵᱚᱥᱛᱷᱟᱱ ᱫᱮᱣᱪᱟ ᱯᱟᱪᱟᱢᱤ ᱞᱟᱹᱭᱛᱮ ᱪᱮᱫ ᱦᱩᱭᱩᱜᱼᱟ, ᱱᱚᱣᱟ ᱞᱮ ᱞᱟᱹᱭ ᱟᱠᱟᱫᱟ᱾ ᱵᱤᱵᱷᱤᱱᱱᱚ ᱜᱚᱱᱚ ᱥᱚᱝᱜᱚᱴᱷᱚᱱ ᱠᱚ ᱱᱚᱣᱟ ᱵᱟᱠᱷᱨᱟ ᱛᱮ ᱪᱤᱴᱷᱤ ᱦᱚᱸᱞᱮ ᱚᱞ ᱠᱟᱣᱟᱫ ᱠᱚᱣᱟ, ᱡᱮ ᱫᱮᱣᱪᱟ ᱯᱟᱪᱟᱢᱤ ᱞᱟᱹᱭ ᱛᱮᱫᱚ ᱵᱷᱟᱨᱚᱛ ᱫᱤᱥᱚᱢ ᱥᱟᱹᱫᱷᱤᱱ ᱠᱟᱛᱮ ᱡᱟᱦᱟᱸ ᱩᱪᱪᱷᱮᱫ ᱨᱮᱭᱟᱜ ᱱᱟᱜᱟᱢ ᱟᱵᱚ ᱵᱚᱱ ᱧᱮᱞ ᱞᱮᱠᱷᱟᱱ, ᱵᱤᱵᱷᱤᱱᱱᱚ ᱠᱚᱞᱠᱟᱨᱠᱷᱟᱱᱟ ᱟᱨ ᱵᱟᱝ ᱰᱮᱢ ᱦᱩᱭᱩᱜ, ᱪᱟᱦᱮ ᱵᱤᱵᱷᱤᱱᱱᱚ ᱯᱨᱚᱡᱮᱠᱴ ᱦᱩᱭᱩᱜ, ᱠᱚᱭᱞᱟ ᱠᱷᱟᱫᱟᱱ ᱦᱩᱭᱩᱜ, ᱡᱟᱦᱟᱸ ᱠᱚᱨᱮ ᱟᱹᱫᱤᱵᱟᱹᱥᱤ ᱦᱚᱲ ᱠᱚ ᱩᱪᱪᱷᱮᱫ ᱟᱠᱟᱱᱟ, ᱱᱚᱣᱟ ᱨᱮᱭᱟᱜ ᱱᱟᱜᱟᱢ ᱧᱮᱞ ᱞᱮᱠᱷᱟᱱ ᱥᱚᱨᱠᱟᱨᱤ ᱯᱨᱚᱛᱤᱥᱨᱩᱛᱤ, ᱥᱚᱨᱠᱟᱨᱤ ᱡᱟᱦᱟᱸ ᱰᱮᱵᱷᱞᱚᱯ ᱨᱮᱱᱟᱜ ᱠᱟᱛᱷᱟ ᱩᱭᱦᱟᱹᱨ, ᱚᱱᱟ ᱱᱟᱜᱟᱢ ᱡᱩᱫᱤ ᱧᱮᱞ ᱞᱮᱠᱷᱟᱱ ᱡᱟᱦᱟᱸ ᱧᱮᱞ ᱟᱠᱟᱱᱟ ᱡᱮ ᱵᱷᱟᱨᱚᱛ ᱫᱤᱥᱚᱢ ᱨᱮ 60% ᱡᱟᱦᱟᱸ ᱩᱪᱪᱷᱮᱫ ᱦᱩᱭ ᱟᱠᱟᱱᱟ, 60% ᱜᱮ ᱟᱹᱫᱤᱵᱟᱹᱥᱤ ᱦᱚᱲ ᱠᱟᱱᱟ ᱠᱚ᱾ ᱢᱮᱱᱠᱷᱟᱱ ᱱᱩᱠᱩ ᱟᱹᱫᱤᱵᱟᱹᱥᱤ ᱦᱚᱲᱟᱜ ᱡᱮ ᱡᱟᱦᱟᱱᱟᱜ ᱰᱮᱵᱷᱞᱚᱯ ᱦᱩᱭ ᱠᱟᱱᱟ ᱩᱪᱪᱷᱮᱫ ᱠᱟᱛᱮ, ᱡᱟᱦᱟᱸ ᱰᱮᱵᱷᱞᱚᱯ ᱠᱷᱟᱹᱛᱤᱨ ᱩᱪᱪᱷᱮᱫ ᱟᱨᱠᱤ, ᱚᱱᱟ ᱫᱚ ᱠᱤᱱᱛᱩ ᱟᱵᱚ ᱟᱹᱫᱤᱵᱟᱹᱥᱤ ᱦᱚᱲᱟᱜ ᱵᱟᱝ ᱦᱩᱭ ᱠᱟᱱᱟ᱾ ᱩᱱᱠᱩᱣᱟᱜ ᱠᱷᱚᱛᱤᱯᱩᱨᱚᱱ, ᱩᱱᱠᱩᱣᱟᱜ ᱯᱩᱱᱚᱨᱵᱟᱥᱚᱱ, ᱩᱱᱠᱩᱣᱟᱜ ᱪᱟᱹᱠᱨᱤ ᱵᱟᱹᱠᱨᱤ ᱠᱷᱚᱱ ᱮᱦᱚᱵ ᱠᱟᱛᱮ ᱡᱟᱦᱟᱸ ᱯᱨᱚᱛᱤᱥᱨᱩᱛᱤ ᱠᱚ ᱥᱚᱨᱠᱟᱨᱮ ᱮᱢ ᱟᱠᱟᱫ ᱨᱮᱦᱚᱸ ᱢᱤᱫᱴᱟᱝ ᱦᱚᱸ ᱠᱤᱱᱛᱩ ᱵᱟᱝ ᱯᱷᱤᱞᱟᱯ ᱟᱠᱟᱱᱟ, ᱡᱟᱨ ᱯᱷᱚᱞᱮ ᱟᱹᱫᱤᱵᱟᱹᱥᱤ ᱦᱚᱲ ᱨᱮᱸᱜᱮᱡ ᱠᱷᱚᱱ ᱨᱮᱸᱜᱮᱡ ᱜᱮᱠᱚ ᱪᱟᱞᱟᱣ ᱟᱠᱟᱱᱟ᱾ ᱚᱱᱠᱟᱜᱮ ᱠᱷᱩᱵ ᱥᱚᱢᱯᱨᱚᱛᱤ ᱚᱱᱟ ᱜᱚᱴᱟ ᱫᱤᱥᱚᱢ ᱡᱟᱠᱟᱛ ᱜᱮ ᱟᱹᱫᱤᱵᱟᱹᱥᱤ ᱠᱚ ᱩᱪᱪᱷᱮᱫ ᱨᱮᱱᱟᱜ ᱯᱚᱨᱤᱠᱚᱞᱯᱚᱱᱟ ᱪᱟᱹᱞᱩᱜ ᱠᱟᱱᱟ᱾ ᱫᱮᱣᱪᱟ ᱯᱟᱪᱟᱢᱤ ᱦᱚᱸ ᱚᱱᱠᱟᱱᱟᱜ ᱢᱤᱫᱴᱟᱝ ᱡᱟᱭᱜᱟ ᱛᱟᱵᱚᱱ, ᱡᱟᱦᱟᱸ ᱫᱚ ᱚᱸᱰᱮ ᱯᱨᱟᱭ 14 ᱵᱚᱨᱜᱚ ᱠᱤᱞᱳᱢᱤᱴᱟᱨ ᱡᱩᱲᱮ ᱡᱟᱦᱟᱸ ᱟᱹᱫᱤᱵᱟᱹᱥᱤ ᱮᱞᱟᱠᱟ ᱠᱚ ᱢᱮᱱᱟᱜᱼᱟ, ᱚᱸᱰᱮᱱ ᱠᱷᱚᱱ ᱟᱹᱫᱤᱵᱟᱹᱥᱤ ᱦᱚᱲ ᱠᱚ ᱞᱟᱜᱟ ᱠᱚᱣᱟ ᱠᱚ᱾ ᱮᱵᱚᱝ ᱩᱱᱠᱩᱣᱟᱜ ᱧᱩᱛᱩᱢ ᱛᱮ, ᱢᱟᱱᱮ, ᱡᱮᱢᱚᱱ ᱥᱚᱨᱠᱟᱨ ᱡᱮ ᱵᱷᱟᱵᱛᱮ ᱥᱯᱮᱥᱟᱞ ᱯᱮᱠᱮᱡᱽ ᱨᱮᱭᱟᱜ ᱠᱟᱛᱷᱟ ᱠᱚ ᱞᱟᱹᱭᱟ, ᱟᱨ ᱱᱚᱣᱟ ᱯᱮᱠᱮᱡᱽ ᱠᱚ ᱵᱟᱝᱢᱟ ᱠᱚ ᱮᱢᱟ ᱠᱚᱣᱟ, ᱱᱚᱝᱠᱟ ᱠᱟᱛᱮ ᱩᱱᱠᱩ ᱠᱚ ᱞᱟᱜᱟ ᱠᱚᱣᱟ᱾ ᱚᱸᱰᱮ ᱟᱹᱰᱤ ᱢᱟᱨᱟᱝ ᱢᱤᱫᱴᱟᱝ, ᱢᱟᱱᱮ, OCP ᱦᱩᱭᱩᱜᱼᱟ᱾ ᱠᱷᱚᱞᱟᱢᱩᱠᱷ ᱠᱚᱭᱞᱟ ᱠᱷᱚᱱᱤ ᱦᱩᱭᱩᱜ ᱠᱟᱱᱟ, ᱦᱚᱲ ᱠᱚ ᱞᱟᱜᱟ ᱠᱚᱣᱟ᱾ ᱮᱛᱚᱦᱚᱵ ᱠᱷᱚᱱᱟᱜ ᱜᱮ ᱱᱚᱣᱟ ᱮᱞᱟᱠᱟ ᱨᱮᱱ ᱦᱚᱲ ᱠᱚ ᱠᱤᱱᱛᱩ ᱚᱱᱟ ᱠᱷᱚᱞᱟᱢᱩᱠᱷ ᱠᱚᱭᱞᱟ ᱠᱷᱚᱱᱤ ᱵᱤᱨᱩᱫᱷ ᱨᱮᱠᱚ ᱨᱚᱲ ᱟᱠᱟᱫᱟ ᱠᱚ, ᱟᱱᱫᱳᱞᱚᱱ ᱟᱠᱟᱫᱟ ᱠᱚ᱾ ᱱᱚᱣᱟ ᱨᱮᱱᱟᱜ ᱱᱟᱜᱟᱢ ᱦᱚᱸ, ᱱᱚᱣᱟ ᱨᱮᱱᱟᱜ ᱤᱛᱤᱦᱟᱥ ᱦᱚᱸ ᱢᱮᱱᱟᱜᱼᱟ ᱡᱮ ᱱᱚᱣᱟ ᱠᱷᱚᱞᱟᱢᱩᱠᱷ ᱠᱚᱭᱞᱟ ᱠᱷᱚᱱᱤ ᱵᱤᱨᱩᱫᱷ ᱨᱮ ᱞᱟᱜᱟᱛᱟᱨ ᱟᱹᱫᱤᱵᱟᱹᱥᱤ ᱚᱱᱟ ᱮᱞᱟᱠᱟ ᱨᱮᱱ, ᱫᱮᱣᱪᱟ ᱯᱟᱪᱟᱢᱤ ᱮᱞᱟᱠᱟ ᱨᱮᱱ ᱦᱚᱲ ᱠᱚ ᱵᱚᱞᱮ ᱠᱚ ᱯᱨᱚᱛᱤᱵᱟᱫ ᱟᱠᱟᱫᱟ᱾ ᱮᱵᱚᱝ ᱱᱚᱣᱟ ᱯᱨᱚᱛᱤᱵᱟᱫ ᱱᱤᱛ ᱦᱚᱸ ᱪᱟᱹᱞᱩᱜ ᱠᱟᱱ ᱜᱮᱭᱟ᱾ ᱢᱟᱡᱷᱮ ᱨᱮ ᱠᱤᱪᱷᱩ ᱫᱤᱱ ᱦᱚᱭᱛᱳ ᱵᱚᱱᱫᱚ ᱛᱟᱦᱮᱸ ᱠᱟᱱᱟ, ᱢᱮᱱᱠᱷᱟᱱ ᱱᱤᱛ ᱦᱚᱸ ᱱᱚᱜᱼᱚᱭ ᱡᱮ ᱚᱱᱟ ᱥᱟᱜᱚᱨᱵᱚᱱᱫᱤ ᱮᱞᱟᱠᱟ ᱨᱮ, ᱢᱚᱦᱚᱢᱢᱚᱫᱽ ᱵᱟᱡᱟᱨ ᱛᱷᱟᱱᱟ ᱨᱮᱱᱟᱜ ᱥᱟᱜᱚᱨᱵᱚᱱᱫᱤ ᱮᱞᱟᱠᱟ ᱨᱮ ᱡᱟᱦᱟᱸ ᱴᱷᱮᱱ ᱠᱟᱹᱢᱤ ᱮᱦᱚᱵ ᱟᱠᱟᱱᱟ, ᱚᱱᱟ ᱠᱟᱹᱢᱤ ᱮᱦᱚᱵ ᱡᱟᱭᱜᱟ ᱨᱮ ᱦᱚᱞᱟ ᱢᱟᱦᱫᱮᱨ ᱠᱷᱚᱱᱟᱜ ᱠᱤᱱᱛᱩ ᱚᱱᱟ ᱮᱞᱟᱠᱟ ᱨᱮᱱ ᱟᱹᱫᱤᱵᱟᱹᱥᱤ ᱦᱚᱲ ᱠᱚ, ᱥᱟᱜᱚᱨᱵᱚᱱᱫᱤ ᱚᱱᱟ ᱥᱩᱨ ᱥᱩᱯᱩᱨ ᱟᱹᱫᱤᱵᱟᱹᱥᱤ ᱦᱚᱲ ᱠᱚ ᱚᱱᱟ ᱠᱟᱹᱢᱤ ᱠᱚ ᱵᱚᱱᱫᱚ ᱟᱠᱟᱫᱟ, ᱥᱮ ᱚᱸᱰᱮ ᱪᱚᱲᱠᱟ ᱠᱚ ᱵᱤᱫ ᱦᱚᱴᱚ ᱟᱠᱟᱫᱟ᱾ ᱪᱚᱲᱠᱟ ᱵᱤᱫ ᱨᱮᱭᱟᱜ ᱢᱟᱱᱮ ᱫᱚ ᱦᱩᱭᱩᱜ ᱠᱟᱱᱟ ᱡᱮ ᱱᱚᱸᱰᱮ ᱫᱚ ᱠᱟᱹᱢᱤ ᱫᱚ ᱵᱟᱞᱮ ᱦᱩᱭ ᱦᱚᱪᱚᱣᱟᱜᱼᱟ᱾ ᱚᱱᱟ ᱨᱮᱱᱟᱜ ᱠᱟᱨᱚᱱ ᱞᱮᱠᱟᱛᱮ ᱠᱚ ᱞᱟᱹᱭ ᱠᱟᱫᱟ ᱟᱹᱫᱤᱵᱟᱹᱥᱤ ᱦᱚᱲ ᱠᱚ ᱡᱮ ᱵᱟᱝᱞᱮ ᱦᱩᱭ ᱦᱚᱪᱚᱣᱟᱜᱼᱟ, ᱛᱟᱨ ᱠᱟᱨᱚᱱ ᱱᱚᱰᱮ ᱠᱚᱞᱟᱢᱩᱠᱷ ᱠᱚᱭᱞᱟ ᱠᱷᱚᱱᱤ ᱟᱞᱮ ᱵᱟᱞᱮ ᱥᱟᱯᱳᱨᱴ ᱮᱫᱟ ᱟᱨ ᱪᱮᱫ᱾ ᱛᱚ ᱱᱩᱱ ᱢᱟᱨᱟᱝ ᱢᱤᱫᱴᱟᱝ ᱱᱚᱜᱼᱚᱭ ᱡᱮ ᱵᱟᱝ ᱥᱟᱯᱳᱨᱴ ᱨᱮᱱᱟᱜ ᱠᱟᱛᱷᱟ ᱱᱚᱰᱮ ᱨᱟᱠᱟᱵ ᱟᱠᱟᱱᱟ, ᱵᱟᱝ ᱥᱟᱯᱳᱨᱴ ᱨᱮᱱᱟᱜ ᱠᱟᱛᱷᱟ ᱨᱟᱠᱟᱵ ᱟᱠᱟᱱᱟ, ᱛᱟᱦᱞᱮ ᱱᱚᱰᱮ ᱥᱟᱵᱷᱟᱵᱤᱠ ᱵᱷᱟᱵ ᱛᱮᱜᱮ ᱯᱨᱚᱥᱟᱥᱚᱱ ᱯᱟᱦᱴᱟ ᱠᱷᱚᱱ ᱢᱤᱫᱴᱟᱝ ᱯᱨᱮᱥᱟᱨ ᱠᱨᱤᱭᱮᱴ ᱨᱮᱱᱟᱜ ᱢᱤᱫᱴᱟᱝ ᱪᱮᱥᱴᱟ ᱪᱟᱹᱞᱩᱜ ᱠᱟᱱᱟ, ᱩᱱᱠᱩ ᱪᱮᱛᱟᱱ ᱱᱟᱦᱟᱪᱟᱨ ᱨᱮᱱᱟᱜ ᱢᱤᱫᱴᱟᱝ ᱯᱚᱨᱤᱠᱚᱞᱯᱚᱱᱟ ᱪᱟᱹᱞᱩᱜ ᱠᱟᱱᱟ, ᱩᱱᱠᱩ ᱵᱚᱛᱚᱨ ᱦᱚᱪᱚ ᱠᱚ ᱦᱩᱭᱩᱜ ᱠᱟᱱᱟ᱾ ᱱᱚᱜᱼᱚᱭ ᱡᱮ ᱤᱱᱴᱟᱨᱱᱮᱴ ᱵᱚᱱᱫᱚ ᱟᱠᱟᱫᱟ ᱠᱚ, ᱛᱟᱨ ᱢᱟᱱᱮ ᱪᱮᱫ? ᱚᱱᱟ ᱮᱞᱟᱠᱟ ᱠᱷᱚᱱᱟᱜ ᱠᱳᱱᱳ ᱠᱷᱚᱵᱨᱟ ᱠᱷᱚᱵᱚᱨ ᱡᱮᱱᱚ ᱯᱚᱥᱪᱤᱢ ᱵᱚᱝᱜᱚ ᱛᱚᱛᱷᱟ ᱵᱷᱟᱨᱚᱛ ᱫᱤᱥᱚᱢ ᱨᱮᱱ ᱠᱳᱱᱳ ᱟᱹᱫᱤᱵᱟᱹᱥᱤ ᱱᱮᱛᱨᱤᱛᱵᱚ ᱥᱮ ᱡᱟᱦᱟᱸᱭ ᱠᱚᱭᱞᱟ ᱠᱷᱚᱱᱤ ᱠᱚ ᱵᱤᱨᱳᱫᱷᱤᱛᱟ ᱮᱫᱟ, ᱱᱩᱠᱩ ᱡᱮᱢᱚᱱ ᱵᱟᱠᱚ ᱧᱟᱢ ᱫᱟᱲᱮᱭᱟᱜ ᱢᱟ᱾ ᱟᱛᱳ ᱟᱛᱳ ᱯᱩᱞᱤᱥ ᱯᱨᱚᱦᱚᱨᱟ ᱪᱟᱹᱞᱩᱜ ᱠᱟᱱᱟ ᱟᱨ ᱪᱮᱫ᱾ ᱥᱟᱜᱚᱨᱵᱟᱸᱫᱤ ᱟᱛᱳ ᱯᱩᱞᱤᱥ ᱛᱮᱠᱚ ᱮᱥᱮᱫ ᱟᱠᱟᱫᱟ᱾ ᱮᱵᱚᱝ ᱡᱟᱦᱟᱸᱭ ᱠᱚ ᱱᱚᱣᱟ ᱠᱚ ᱱᱮᱛᱨᱤᱛᱵᱚ ᱠᱚ ᱮᱢ ᱮᱫᱟ, ᱚᱸᱰᱮ ᱫᱮᱣᱪᱟ ᱯᱚᱪᱟᱢᱤ ᱠᱚᱭᱞᱟ ᱠᱷᱚᱱᱤ ᱵᱤᱨᱳᱫᱷᱤ ᱟᱱᱫᱳᱞᱚᱱ ᱡᱟᱦᱟᱸᱭ ᱧᱮᱞ ᱴᱷᱤᱠᱮᱫ ᱠᱚᱣᱟ ᱠᱚ, ᱯᱨᱚᱛᱛᱮᱠᱴᱟ ᱱᱮᱛᱨᱤᱛᱵᱚ ᱠᱚᱣᱟᱜ ᱧᱩᱛᱩᱢ ᱠᱚ ᱚᱞ ᱮᱫᱟ, ᱮᱵᱚᱝ ᱱᱩᱠᱩ ᱠᱚ ᱚᱠᱚᱭ ᱱᱚᱡᱚᱨ ᱵᱚᱱᱫᱤ ᱠᱟᱛᱮ ᱠᱚ ᱫᱚᱦᱚᱭᱮᱫ ᱠᱚᱣᱟ, ᱚᱠᱚᱭ ᱫᱚ ᱟᱵᱚᱨᱮᱱ ᱚᱸᱰᱮᱱᱤᱡ ᱡᱟᱦᱟᱸᱭ ᱠᱚᱭᱞᱟ ᱠᱷᱚᱱᱤ ᱵᱤᱨᱳᱫᱷᱤ ᱟᱱᱫᱳᱞᱚᱱ ᱨᱮᱱ ᱢᱤᱫᱴᱟᱝ ᱚᱱᱱᱚᱛᱚᱢᱚ ᱡᱟᱦᱟᱸᱭ ᱢᱤᱫᱴᱟᱝ ᱪᱮᱦᱨᱟ, ᱩᱱᱤ ᱦᱩᱭᱩᱜ ᱠᱟᱱᱟ ᱥᱤᱵᱩ ᱥᱚᱨᱮᱱ, ᱵᱳᱞᱯᱩᱨ ᱨᱮᱱ᱾ ᱱᱩᱭ ᱥᱤᱵᱩ ᱥᱚᱨᱮᱱ ᱜᱚᱢᱠᱮ ᱚᱸᱰᱮ ᱛᱤᱦᱤᱧ ᱵᱳᱞᱯᱩᱨ ᱛᱷᱟᱱᱟ ᱨᱮ ᱟᱹᱰᱤ ᱜᱷᱟᱹᱲᱤᱡ ᱟᱴᱚᱠ ᱠᱟᱛᱮ ᱠᱚ ᱫᱚᱦᱚ ᱞᱮᱫᱮᱭᱟ᱾ ᱱᱩᱠᱩ ᱡᱟᱦᱟᱸᱭ ᱠᱚᱭᱞᱟ ᱠᱷᱚᱱᱤ ᱵᱤᱨᱳᱫᱷᱤ ᱟᱱᱫᱳᱞᱚᱱ ᱦᱚᱲ ᱠᱚ ᱦᱮᱡ ᱠᱟᱛᱮ ᱩᱱᱤ ᱟᱵᱟᱨ ᱚᱸᱰᱮ ᱠᱷᱚᱱᱟᱜ ᱠᱚ ᱨᱟᱠᱟᱵ ᱤᱫᱤ ᱠᱟᱫᱟ᱾ ᱱᱚᱜᱼᱚᱭ ᱡᱮ ᱢᱤᱫᱴᱟᱝ ᱛᱨᱟᱥ ᱥᱨᱤᱥᱴᱤ ᱠᱟᱛᱮ ᱪᱟᱹᱞᱩᱜ ᱠᱟᱱᱟ, ᱚᱸᱰᱮ ᱠᱚᱭᱞᱟ ᱠᱷᱚᱱᱤ ᱵᱮᱱᱟᱣ ᱨᱮᱱᱟᱜ ᱡᱟᱦᱟᱸ ᱯᱚᱨᱤᱠᱚᱞᱯᱚᱱᱟ ᱪᱟᱹᱞᱩᱜ ᱠᱟᱱᱟ, ᱱᱚᱜᱼᱚ ᱱᱚᱣᱟ ᱫᱚ ᱟᱹᱰᱤ ᱱᱟᱠᱟᱨᱦᱟ ᱵᱮᱯᱟᱨ ᱠᱟᱱᱟ ᱟᱨ ᱪᱮᱫ᱾ ᱡᱚᱛᱚ ᱥᱮᱫ ᱛᱮ ᱚᱵᱚᱨᱩᱫᱽᱫᱷᱚ ᱠᱟᱛᱮ ᱡᱳᱨ ᱠᱟᱛᱮ ᱠᱚᱭᱞᱟ ᱠᱷᱚᱱᱤ ᱵᱮᱱᱟᱣ ᱨᱮᱱᱟᱜ ᱡᱟᱦᱟᱸ ᱯᱨᱚᱵᱚᱱᱚᱛᱟ, ᱱᱚᱣᱟ ᱫᱚ ᱟᱹᱰᱤ ᱵᱟᱝ ᱴᱷᱤᱠ ᱠᱟᱱᱟ ᱮᱵᱚᱝ ᱱᱚᱣᱟ ᱯᱨᱚᱛᱤᱵᱟᱫ ᱦᱩᱭᱩᱜ ᱫᱚᱨᱠᱟᱨ ᱠᱟᱱᱟ᱾ ᱯᱨᱚᱛᱛᱮᱠᱴᱤ ᱟᱹᱫᱤᱵᱟᱹᱥᱤ ᱜᱚᱱᱚ ᱥᱚᱝᱜᱚᱴᱷᱚᱱ ᱯᱟᱦᱴᱟ ᱠᱷᱚᱱ ᱱᱚᱣᱟ ᱨᱚᱲ ᱫᱟᱨᱟᱢ ᱨᱮᱭᱟᱜ ᱞᱟᱹᱠᱛᱤ ᱢᱮᱱᱟᱜᱼᱟ, ᱛᱤᱸᱜᱩ ᱫᱟᱨᱟᱢ ᱨᱮᱱᱟᱜ ᱞᱟᱹᱠᱛᱤ ᱢᱮᱱᱟᱜᱼᱟ᱾ ᱟᱨ ᱵᱟᱝᱠᱷᱟᱱ ᱫᱟᱨᱟᱭ ᱠᱟᱱ ᱫᱤᱱ ᱨᱮ ᱪᱤᱠᱟᱹᱜᱼᱟ ᱡᱮ ᱟᱵᱚ ᱡᱟᱦᱟᱸ ᱡᱚᱞ ᱡᱚᱝᱜᱚᱞ ᱡᱚᱢᱤᱱ ᱵᱟᱧᱪᱟᱣ ᱨᱮᱱᱟᱜ ᱠᱟᱛᱷᱟ ᱟᱵᱚ ᱵᱟᱨ ᱵᱟᱨ ᱵᱤᱵᱷᱤᱱᱱᱚ ᱥᱴᱮᱡ ᱨᱮ, ᱵᱷᱟᱥᱚᱱ ᱨᱮ, ᱜᱟᱞᱢᱟᱨᱟᱣ ᱨᱮᱵᱚᱱ ᱢᱮᱱᱟ, ᱱᱚᱜᱼᱚ ᱱᱚᱣᱟ ᱜᱟᱞᱢᱟᱨᱟᱣ ᱟᱫᱚ ᱜᱟᱞᱢᱟᱨᱟᱣ ᱞᱮᱠᱟ ᱵᱟᱝ ᱛᱟᱦᱮᱱ ᱛᱟᱵᱚᱱᱟ᱾ ᱯᱨᱚᱠᱨᱤᱛᱚ ᱯᱚᱠᱠᱷᱮ ᱡᱟᱦᱟᱸ ᱡᱚᱞ ᱡᱚᱝᱜᱚᱞ ᱡᱚᱢᱤᱱ ᱵᱟᱧᱪᱟᱣ ᱨᱮᱱᱟᱜ ᱟᱱᱫᱳᱞᱚᱱ ᱥᱮ ᱢᱟᱱᱮ ᱡᱟᱦᱟᱸ ᱞᱟᱹᱲᱦᱟᱹᱭ, ᱱᱚᱣᱟ ᱞᱟᱹᱲᱦᱟᱹᱭ ᱫᱚ ᱛᱤᱦᱤᱧ ᱫᱮᱣᱪᱟ ᱯᱟᱪᱟᱢᱤ ᱨᱮ ᱮᱦᱚᱵ ᱟᱠᱟᱱᱟ᱾ ᱛᱤᱦᱤᱧ ᱱᱚᱰᱮ ᱢᱟᱱᱮ ᱱᱚᱝᱠᱟᱱᱟᱜ ᱢᱤᱫᱴᱟᱝ ᱯᱚᱨᱤᱥᱛᱷᱤᱛᱤ ᱨᱮ, ᱱᱚᱝᱠᱟᱱᱟᱜ ᱵᱟᱹᱲᱤᱡ ᱦᱟᱞᱚᱛ ᱨᱮ ᱫᱮᱣᱪᱟ ᱯᱟᱪᱟᱢᱤ ᱨᱮᱱ ᱦᱚᱲ ᱟᱵᱚ ᱪᱟᱞᱟᱣ ᱠᱤᱱ ᱥᱮᱴᱮᱨ ᱠᱟᱛᱮ ᱩᱱᱠᱩ ᱜᱚᱲᱚ ᱟᱠᱚ ᱨᱮᱱᱟᱜ ᱫᱚᱨᱠᱟᱨ ᱢᱮᱱᱟᱜ ᱛᱟᱵᱚᱱᱟ᱾ ᱮᱠᱟᱞ, ᱮᱠᱟᱞ ᱜᱮ, ᱮᱠᱟᱞ ᱜᱮ ᱫᱚᱨᱠᱟᱨ ᱠᱟᱱ ᱜᱮᱭᱟ᱾ ᱜᱚᱢᱠᱮ, ᱤᱭᱩᱯᱷᱟ ᱯᱟᱥᱴᱟ ᱥᱮᱫ ᱠᱷᱚᱱ ᱯᱮ ᱥᱮᱱ ᱞᱮᱱᱟ, ᱢᱤᱛᱚᱱ ᱪᱚᱸᱫᱽᱨᱚ ᱴᱩᱰᱩ ᱜᱚᱢᱠᱮ ᱴᱷᱮᱱ ᱱᱚᱣᱟ ᱠᱩᱠᱞᱤ ᱛᱟᱦᱮᱱ ᱠᱟᱱᱟ ᱡᱮ ᱟᱯᱮ ᱯᱮ ᱯᱟᱸᱡᱟᱭᱮᱫ ᱠᱚ ᱛᱟᱦᱮᱸᱫ ᱥᱮ ᱟᱯᱮ ᱯᱮ ᱢᱮᱱ ᱟᱠᱟᱫᱟ ᱡᱟᱦᱟᱸ ᱦᱚᱲ ᱦᱚᱸ ᱡᱮ ᱢᱤᱫ ᱦᱚᱲ ᱦᱚᱸᱠᱚ ᱢᱮᱱ ᱢᱟ, ᱥᱮ ᱚᱠᱚᱭ ᱠᱚᱠᱚ ᱢᱮᱱ ᱮᱫᱟ, ᱚᱠᱚᱭ ᱠᱚᱠᱚ ᱮᱢᱚᱜ ᱠᱟᱱᱟ, ᱵᱟᱝ ᱠᱚ ᱮᱢᱚᱜ ᱠᱟᱱᱟ, ᱵᱟᱝ ᱮᱢᱚᱜ ᱦᱚᱲ ᱟᱞᱮ ᱵᱟᱞᱮ ᱧᱟᱢ ᱟᱠᱟᱫ ᱠᱚᱣᱟ ᱥᱮ ᱵᱟᱝ ᱠᱚ ᱵᱟᱝ ᱠᱟᱱᱟ᱾ ᱢᱮᱱᱠᱷᱟᱱ ᱱᱤᱛ ᱚᱸᱰᱮᱱ ᱠᱚ ᱦᱚᱲ ᱜᱮ, ᱚᱸᱰᱮᱱ ᱠᱚ ᱦᱚᱲ ᱜᱮᱠᱚ ᱯᱨᱚᱛᱤᱵᱟᱫ ᱮᱫᱟ, ᱟᱱᱫᱳᱞᱚᱱ ᱮᱫᱟ᱾ ᱯᱳᱭᱞᱳ ᱨᱮᱫᱚ ᱠᱟᱛᱷᱟ ᱨᱟᱠᱟᱵ ᱠᱟᱱ ᱛᱟᱦᱮᱸᱫ ᱡᱮ ᱮᱴᱟᱜ ᱨᱮᱱ ᱦᱚᱲ, ᱚᱸᱰᱮᱱ ᱠᱚ ᱮᱞᱟᱠᱟ ᱨᱮᱱ ᱦᱚᱲ, ᱡᱟᱦᱟᱸᱭ ᱟᱹᱫᱤ ᱠᱟᱱᱟ ᱠᱚ, ᱫᱮᱣᱪᱟ ᱯᱟᱪᱟᱢᱤ ᱮᱞᱟᱠᱟ ᱨᱮᱱ ᱦᱚᱲ, ᱚᱸᱰᱮᱱ ᱠᱚ ᱦᱚᱲ ᱵᱟᱝ ᱠᱚ ᱯᱨᱚᱛᱤᱵᱟᱫ ᱮᱫᱟ᱾ ᱢᱮᱱᱠᱷᱟᱱ ᱱᱤᱛ ᱦᱟᱸᱜ ᱚᱠᱟ ᱞᱮᱠᱟ ᱯᱮ ᱩᱭᱦᱟᱹᱨ ᱵᱷᱟᱵᱽᱱᱟᱭᱮᱫ ᱛᱟᱵᱚᱱᱟ ᱭᱩᱯᱷᱟ ᱯᱟᱥᱴᱟ ᱥᱮᱫ ᱠᱷᱚᱱᱟᱜ? ᱥᱟᱱᱟᱢ ᱧᱮᱧᱮᱞᱤᱭᱟᱹ ᱠᱚ ᱡᱚᱦᱟᱨ ᱜᱮ᱾ ᱥᱟᱱᱟᱢ ᱠᱚᱜᱮᱧ ᱵᱟᱲᱟᱭ ᱦᱚᱪᱚᱭᱮᱫ ᱠᱚᱣᱟ᱾ ᱱᱚᱣᱟ ᱫᱚ ᱮᱠᱮᱵᱟᱨᱮ ᱴᱷᱤᱠ ᱠᱟᱛᱷᱟ᱾ ᱡᱚᱠᱷᱚᱱ ᱵᱚᱱ ᱪᱟᱞᱟᱣ ᱞᱮᱱᱟ, ᱱᱚᱣᱟ ᱫᱚ ᱭᱩᱯᱷᱟ ᱠᱷᱚᱡ ᱵᱟᱨ ᱡᱚᱠᱷᱟ ᱵᱚᱱ ᱪᱟᱞᱟᱣ ᱠᱟᱱᱟ᱾ ᱱᱚᱣᱟ ᱟᱜᱮ ᱦᱚᱸ ᱢᱤᱫᱴᱟᱝ ᱪᱟᱞᱟᱣ ᱦᱩᱭ ᱞᱮᱱᱟ᱾ ᱟᱫᱚ ᱚᱸᱰᱮ ᱤᱧ ᱫᱚ ᱵᱟᱹᱧ ᱛᱟᱦᱮᱸ ᱠᱟᱱᱟ, ᱠᱤᱱᱛᱩ ᱥᱩᱵᱳᱫᱷ ᱵᱟᱹᱵᱩ ᱛᱟᱠᱚ ᱠᱚ ᱪᱟᱞᱟᱣ ᱞᱮᱱᱟ᱾ ᱩᱱᱠᱩ ᱡᱟᱦᱟᱸ ᱮᱨᱤᱭᱟ ᱨᱮᱠᱚ ᱪᱟᱞᱟᱣ ᱞᱮᱱᱟ, ᱚᱱᱟ ᱫᱚ ᱚᱱᱟ ᱮᱨᱤᱭᱟ ᱢᱚᱫᱽᱫᱷᱮ ᱫᱚ ᱵᱟᱠᱚ ᱯᱟᱲᱟᱣ ᱞᱮᱱᱟ ᱟᱨᱠᱤ᱾ ᱥᱟᱵᱷᱟᱵᱤᱠ ᱠᱟᱨᱚᱱᱮ ᱚᱸᱰᱮ ᱠᱷᱚᱡ ᱢᱤᱫᱴᱟᱝ ᱨᱤᱯᱳᱨᱴ ᱮᱢ ᱦᱩᱭ, ᱞᱟᱹᱞᱟᱹᱭ ᱦᱩᱭ ᱞᱮᱱᱟ ᱡᱮ ᱟᱯᱮ ᱠᱤᱪᱷᱩ ᱡᱟᱦᱟᱸ ᱮᱨᱤᱭᱟ ᱨᱮ ᱦᱩᱭᱩᱜ ᱠᱟᱱᱟ, ᱚᱱᱟ ᱨᱮᱱᱟᱜ ᱠᱤᱪᱷᱩ ᱫᱟᱜ ᱱᱟᱢᱵᱟᱨ, ᱯᱞᱚᱴ ᱱᱟᱢᱵᱟᱨ ᱟᱛᱮ ᱠᱤᱪᱷᱩ ᱟᱞᱮ ᱴᱷᱮᱡ ᱮᱢ ᱯᱮ᱾ ᱟᱫᱚ ᱩᱱ ᱥᱚᱢᱚᱭ ᱫᱚ ᱚᱱᱟ ᱫᱚ ᱵᱟᱠᱚ ᱮᱢ ᱠᱟᱜᱼᱟ, ᱴᱷᱤᱠ ᱜᱮᱭᱟ, ᱠᱳᱱᱳ ᱚᱥᱩᱵᱤᱫᱷᱟ ᱫᱚ ᱵᱟᱹᱱᱩᱜᱼᱟ᱾ ᱚᱱᱟ ᱛᱟᱭᱚᱢ ᱫᱟᱨᱟᱢ ᱤᱧ ᱱᱤᱡᱮ ᱦᱚᱸ ᱪᱟᱞᱟᱣ ᱞᱮᱱᱟᱹᱧ᱾ ᱪᱟᱞᱟᱣ ᱠᱟᱛᱮ ᱡᱟᱦᱟᱸ ᱡᱤᱱᱤᱥ ᱤᱧᱟᱹᱝ ᱢᱚᱱᱮ ᱦᱩᱭ ᱠᱟᱱ ᱛᱤᱧᱟᱹ, ᱚᱱᱟ ᱫᱚ ᱞᱟᱹᱭ ᱥᱚᱫᱚᱨ ᱟᱠᱟᱫ ᱜᱤᱭᱟᱹᱧ ᱡᱮ ᱠᱤᱪᱷᱩ ᱦᱚᱲ ᱮᱢ ᱞᱟᱹᱜᱤᱫᱚᱜ ᱠᱟᱱᱟ ᱠᱚ, ᱠᱤᱪᱷᱩ ᱦᱚᱲ ᱵᱟᱠᱚ ᱮᱢ ᱞᱟᱹᱜᱤᱫᱚᱜ ᱠᱟᱱᱟ᱾ ᱱᱚᱣᱟ ᱫᱚ ᱤᱧᱟᱹᱝ ᱢᱤᱫᱴᱟᱝ ᱵᱷᱤᱰᱤᱭᱳ ᱛᱟᱞᱟᱛᱮ ᱤᱧ ᱢᱮᱱ ᱞᱤᱫᱟᱹᱧ ᱚᱸᱰᱮ᱾ ᱮᱵᱚᱝ ᱱᱚᱣᱟ ᱠᱟᱛᱷᱟ ᱦᱚᱸ ᱤᱧ ᱫᱚᱧ ᱢᱮᱱ ᱥᱟᱹᱨᱤ ᱞᱮᱫᱟ ᱡᱮ ᱢᱤᱫᱴᱟᱝ ᱦᱚᱲ ᱦᱚᱸ ᱡᱩᱫᱤ ᱱᱚᱝᱠᱟ ᱠᱚ ᱛᱟᱦᱮᱱᱟ ᱡᱮ ᱤᱧ ᱡᱚᱢᱤ ᱵᱟᱹᱧ ᱮᱢ ᱞᱟᱹᱜᱤᱫᱚᱜ ᱠᱟᱱᱟ ᱚᱱᱟ ᱮᱨᱤᱭᱟ ᱨᱮ, ᱤᱧᱟᱹᱝ ᱵᱷᱟᱞᱤ ᱢᱟᱱᱮ ᱵᱷᱤᱰᱤᱭᱳ ᱯᱷᱩᱴᱮᱡᱽ ᱡᱟᱦᱟᱸᱭ ᱡᱩᱫᱤ ᱠᱚ ᱧᱮᱞᱟ ᱵᱷᱟᱹᱞᱤ ᱠᱚᱛᱮ, ᱛᱟᱦᱞᱮ ᱱᱤᱭᱟᱹ ᱠᱟᱛᱷᱟ ᱢᱮᱱ ᱛᱟᱦᱮᱸ ᱠᱟᱱ ᱛᱤᱧᱟᱹ ᱡᱮ ᱢᱤᱫᱴᱟᱝ ᱦᱚᱲ ᱦᱚᱸ ᱡᱩᱫᱤ ᱢᱮᱱᱟᱭ ᱡᱮ ᱤᱧ ᱚᱱᱟ ᱮᱨᱤᱭᱟ ᱨᱮᱱ ᱦᱚᱲ ᱠᱟᱹᱱᱟᱹᱧ, ᱤᱧ ᱡᱚᱢᱤ ᱵᱟᱹᱧ ᱮᱢᱟ ᱵᱟ ᱤᱧᱟᱹᱝ ᱵᱷᱤᱴᱟᱹ ᱢᱟᱹᱴᱤ ᱵᱟᱹᱧ ᱮᱢᱟ, ᱤᱧᱟᱹᱝ ᱡᱟᱦᱮᱨ ᱛᱷᱟᱱ ᱵᱟᱹᱧ ᱱᱚᱥᱴᱚ ᱦᱚᱪᱚᱣᱟ, ᱛᱟᱦᱚᱞᱮ ᱩᱱᱤᱭᱟᱜ ᱯᱚᱠᱠᱷᱮ ᱦᱚᱸ ᱟᱞᱮ ᱫᱚᱞᱮ ᱞᱟᱹᱲᱦᱟᱹᱭᱟ᱾ ᱱᱚᱣᱟ ᱠᱟᱛᱷᱟ ᱫᱚ ᱮᱱᱦᱤᱞᱳᱜ ᱦᱚᱸᱧ ᱢᱮᱱ ᱦᱚᱴᱚ ᱞᱮᱫᱟ᱾ ᱛᱤᱦᱤᱧ ᱥᱟᱵᱷᱟᱵᱤᱠ ᱠᱟᱨᱚᱱᱮ ᱡᱟ ᱥᱤᱪᱩᱭᱮᱥᱚᱱ, ᱡᱟ ᱯᱚᱨᱤᱥᱛᱷᱤᱛᱤ, ᱡᱮᱵᱷᱟᱵᱮ ᱟᱸᱡᱚᱢ ᱦᱤᱡᱩᱜ ᱠᱟᱱᱟ ᱵᱟ ᱡᱮᱵᱷᱟᱵᱮ ᱤᱧ ᱴᱷᱮᱱ ᱠᱷᱚᱵᱚᱨ ᱦᱤᱡᱩᱜ ᱠᱟᱱᱟ, ᱥᱟᱵᱷᱟᱵᱤᱠ ᱠᱟᱨᱚᱱ ᱨᱮᱜᱮ ᱜᱟᱯᱟ ᱭᱩᱯᱷᱟ ᱠᱷᱚᱱ ᱢᱤᱫᱴᱟᱝ ᱢᱤᱴᱤᱝ ᱚᱱᱟ ᱦᱚᱛᱮᱡ ᱛᱮ ᱜᱩᱜᱩᱞ ᱢᱤᱴ ᱨᱮ ᱫᱚᱦᱚ ᱦᱩᱭ ᱠᱟᱱᱟ᱾ ᱮᱵᱚᱝ ᱱᱚᱣᱟ ᱜᱩᱜᱩᱞ ᱢᱤᱴ ᱨᱮ ᱱᱤᱥᱪᱚᱭ ᱢᱤᱫᱴᱟᱝ ᱥᱤᱫᱽᱫᱷᱟᱱᱛᱚ ᱦᱩᱭᱩᱜᱼᱟ᱾ ᱱᱚᱣᱟ ᱫᱚ ᱞᱟᱦᱟ ᱛᱮᱜᱮ ᱢᱮᱱ ᱦᱩᱭ ᱞᱮᱱᱟ ᱵᱟ ᱡᱮ ᱚᱸᱰᱮ ᱡᱟᱦᱟᱸᱭ ᱱᱤᱭᱮ ᱮᱠᱴᱩ ᱯᱨᱚᱵᱞᱮᱢ ᱦᱩᱭᱩᱜ ᱠᱟᱱᱛᱮ ᱩᱱᱤ ᱵᱟᱫ ᱠᱟᱛᱮ ᱜᱮ ᱟᱵᱚ ᱵᱚᱱ ᱪᱟᱞᱟᱜᱼᱟ, ᱦᱚᱸ ᱚᱱᱠᱟ ᱦᱚᱸ ᱥᱤᱫᱽᱫᱷᱟᱱᱛᱚ ᱦᱩᱭ ᱠᱟᱱᱟ᱾ ᱮᱠᱷᱚᱱ ᱡᱟ ᱥᱤᱪᱩᱭᱮᱥᱚᱱ ᱛᱳᱭᱨᱤ ᱠᱟᱱᱟ, ᱚᱸᱰᱮ ᱪᱟᱞᱟᱣ ᱨᱮᱱᱟᱜ ᱱᱤᱥᱪᱚᱭ ᱫᱚᱨᱠᱟᱨ ᱢᱮᱱᱟᱜᱼᱟ᱾ ᱡᱩᱫᱤ ᱡᱟ ᱵᱷᱤᱰᱤᱭᱳ ᱯᱷᱩᱴᱮᱡᱽ ᱧᱮᱞ ᱠᱟᱛᱮ ᱡᱟᱦᱟᱸ ᱢᱚᱱᱮ ᱦᱩᱭᱩᱜ ᱠᱟᱱ ᱛᱤᱧᱟᱹ ᱡᱮ ᱚᱸᱰᱮᱱ ᱠᱚ ᱦᱚᱲ ᱫᱚ ᱠᱤᱱᱛᱩ ᱡᱚᱢᱤ ᱫᱚ ᱵᱟᱠᱚ ᱮᱢ ᱞᱟᱹᱜᱤᱫᱚᱜ ᱠᱟᱱᱟ, ᱱᱚᱣᱟ ᱯᱷᱩᱴᱮᱡᱽ ᱧᱮᱞ ᱠᱟᱛᱮ᱾ ᱮᱠᱷᱚᱱ ᱥᱚᱛᱭᱚᱛᱟ ᱢᱤᱛᱷᱭᱟ ᱫᱚ ᱚᱱᱟ ᱫᱚ ᱯᱚᱨᱮᱨ ᱵᱤᱥᱚᱭ᱾ ᱚᱱᱟ ᱧᱮᱞ ᱠᱟᱛᱮ ᱤᱧᱟᱹᱜ ᱡᱟ ᱢᱚᱱᱮ ᱦᱩᱭᱩᱜ ᱠᱟᱱᱟ, ᱤᱧᱟᱹᱝ ᱛᱚᱨᱚᱯ ᱠᱷᱚᱱ ᱡᱟᱦᱟᱸ ᱤᱭᱩᱯᱷᱟ ᱛᱚᱨᱚᱯ ᱠᱷᱚᱱ ᱡᱟᱦᱟᱸ ᱢᱚᱱᱮ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱡᱟᱦᱟᱸᱭ ᱠᱚ ᱟᱱᱫᱳᱞᱚᱱ ᱵᱟ ᱡᱟᱦᱟᱸᱭ ᱡᱟᱦᱟᱸᱭᱟᱜ ᱚᱱᱟ ᱡᱚᱢᱤ ᱡᱟᱭᱜᱟ ᱦᱮᱱᱟᱜ ᱛᱟᱠᱚᱣᱟ ᱚᱱᱟ ᱮᱨᱤᱭᱟ ᱨᱮ, ᱪᱮᱫ ᱜᱮ ᱵᱟᱝ ᱫᱚᱨᱠᱟᱨᱟ, ᱥᱩᱫᱷᱩ ᱢᱟᱛᱨᱚ ᱡᱮᱦᱮᱛᱩ ᱱᱤᱛᱚᱜ ᱴᱮᱞᱤᱯᱷᱳᱱ ᱡᱳᱜᱟᱡᱳᱜᱽ ᱵᱟᱹᱱᱩᱜᱼᱟ, ᱤᱭᱟᱹ ᱡᱳᱜᱟᱡᱳᱜᱽ ᱵᱟᱹᱱᱩᱜᱼᱟ, ᱚᱥᱩᱵᱤᱫᱷᱟ ᱦᱩᱭᱩᱜ ᱠᱟᱱᱟ, ᱟᱞᱮ ᱵᱤᱵᱷᱤᱱᱱᱚ ᱥᱳᱨᱥ ᱛᱮ ᱚᱱᱟ ᱫᱚᱞᱮ ᱦᱟᱛᱟᱣᱟ, ᱚᱱᱟ ᱱᱤᱭᱮ ᱫᱚ ᱠᱳᱱᱳ ᱥᱚᱢᱚᱥᱥᱟ ᱵᱟᱹᱱᱩᱜᱼᱟ᱾ ᱡᱩᱫᱤ ᱮᱨᱚᱠᱚᱢ ᱦᱩᱭᱩᱜᱼᱟ, ᱥᱚᱛᱛᱤᱠᱟᱨᱮ ᱚᱱᱟ ᱜᱷᱚᱴᱚᱱᱟ ᱠᱚ ᱱᱚᱝᱠᱟ ᱜᱷᱚᱴᱟᱜ ᱠᱟᱱᱟ, ᱡᱳᱨ ᱢᱟᱴ ᱛᱮᱠᱚ ᱟᱴᱠᱟᱣᱮᱫ ᱠᱚᱣᱟ, ᱵᱚᱱᱫᱤᱭᱮᱫ ᱠᱚᱣᱟ ᱠᱚ, ᱵᱟᱠᱚ ᱪᱟᱞᱟᱜ ᱞᱟᱹᱜᱤᱫᱚᱜ ᱠᱟᱱᱟ ᱟᱨ ᱚᱸᱰᱮ ᱡᱚᱢᱤ ᱵᱟᱠᱚ ᱮᱢ ᱞᱟᱹᱜᱤᱫᱚᱜ ᱠᱟᱱᱟ, ᱛᱟᱦᱚᱞᱮ ᱤᱭᱩᱯᱷᱟ ᱠᱷᱚᱡ ᱥᱟᱵᱷᱟᱵᱤᱠ ᱠᱟᱨᱚᱱ ᱛᱮᱜᱮ ᱱᱚᱣᱟ ᱫᱚ ᱠᱟᱛᱷᱟ ᱢᱮᱱ ᱦᱩᱭᱩᱜ ᱠᱟᱱᱟ ᱵᱟ ᱢᱮᱱ ᱦᱩᱭᱩᱜᱼᱟ ᱡᱮ ᱟᱞᱮ ᱫᱚ ᱩᱱᱠᱩᱣᱟᱜ ᱯᱚᱠᱠᱷᱮ ᱜᱮ ᱢᱮᱱᱟᱜ ᱞᱮᱭᱟ᱾ ᱠᱟᱨᱚᱱ ᱤᱭᱩᱯᱷᱟ ᱨᱮᱱᱟᱜ ᱥᱴᱮᱱᱰ ᱯᱚᱭᱮᱱᱴ ᱫᱚ ᱮᱴᱟᱜ ᱨᱚᱠᱚᱢ᱾ ᱪᱮᱫ ᱞᱮᱠᱟ ᱮᱴᱟᱜ ᱨᱚᱠᱚᱢ ᱤᱧ ᱢᱮᱱᱫᱟ? ᱡᱮᱢᱚᱱ ᱨᱟᱡᱮᱱ ᱵᱟᱹᱵᱩᱭ ᱢᱮᱱ ᱠᱮᱫ, ᱯᱨᱚᱠᱨᱤᱛᱤ ᱵᱟᱧᱪᱟᱣ ᱨᱮᱱᱟᱜ ᱥᱴᱮᱱᱰ ᱯᱚᱭᱮᱱᱴ ᱦᱩᱭᱩᱜ ᱠᱟᱱᱟ ᱠᱷᱚᱱᱤ ᱵᱤᱨᱩᱫᱽ ᱨᱮ᱾ ᱮᱠᱫᱚᱢ ᱴᱷᱤᱠ ᱠᱟᱛᱷᱟ, ᱥᱟᱹᱨᱤ ᱜᱮᱛᱚ᱾ ᱯᱚᱥᱪᱤᱢᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱯᱷᱮᱠ ᱥᱟᱨᱴᱤᱯᱷᱤᱠᱮᱴ ᱮᱨ ᱵᱤᱨᱩᱫᱽᱫᱷᱮ, ᱴᱷᱤᱠ ᱟᱪᱷᱮ, ᱮᱠᱫᱚᱢ ᱴᱷᱤᱠ ᱠᱟᱛᱷᱟ᱾ ᱠᱤᱱᱛᱩ ᱟᱵᱟᱨ ᱤᱱᱰᱤᱵᱷᱤᱡᱩᱣᱟᱞ ᱢᱟᱹᱡᱷᱤ ᱯᱟᱨᱜᱟᱱᱟᱣᱟᱜ ᱩᱱᱤᱭᱟᱜ ᱢᱤᱫᱴᱟᱝ ᱟᱞᱟᱫᱟ ᱵᱷᱤᱭᱩ ᱛᱟᱦᱮᱸ ᱫᱟᱲᱮᱭᱟᱜᱼᱟ, ᱠᱤᱱᱛᱩ ᱯᱨᱚᱛᱛᱮᱠᱴᱤ ᱜᱚᱱᱚ ᱥᱚᱝᱜᱚᱴᱷᱚᱱᱟᱜ ᱵᱷᱤᱭᱩ ᱫᱚ ᱠᱤᱱᱛᱩ ᱤᱭᱩᱯᱷᱟ ᱨᱮᱱᱟᱜ ᱵᱷᱤᱭᱩ ᱫᱚ ᱵᱟᱝ ᱠᱟᱱᱟ᱾ ᱱᱚᱣᱟ ᱠᱚ ᱥᱟᱢᱴᱟᱣ ᱠᱟᱛᱮ, ᱟᱞᱳᱪᱚᱱᱟ ᱠᱟᱛᱮ ᱡᱟᱦᱟᱸ ᱦᱚᱲ ᱠᱚ ᱪᱟᱹᱭᱟ, ᱤᱱᱟᱹᱜᱮ ᱦᱩᱭᱩᱜ ᱠᱟᱱᱟ ᱤᱭᱩᱯᱷᱟ ᱫᱚ ᱥᱴᱮᱱᱰ ᱯᱚᱭᱮᱱᱴ᱾ ᱛᱟᱦᱞᱮ ᱛᱤᱦᱤᱧ ᱦᱚᱲ ᱡᱩᱫᱤ ᱩᱱᱠᱩ ᱠᱚ ᱢᱚᱱᱮᱭᱟ ᱡᱮ ᱵᱟᱝ, ᱟᱞᱮᱭᱟᱜ ᱥᱟᱦᱟᱡᱽᱡᱚ ᱫᱚᱨᱠᱟᱨ, ᱟᱞᱮ ᱱᱚᱣᱟ ᱨᱮᱱᱟᱜ ᱞᱮ ᱵᱤᱨᱳᱫᱷᱟ, ᱤᱭᱩᱯᱷᱟ ᱠᱷᱚᱡ ᱜᱚᱲᱚ ᱟᱞᱮ ᱯᱮ, ᱛᱟᱦᱞᱮ ᱤᱭᱩᱯᱷᱟ ᱱᱤᱥᱪᱚᱭ ᱚᱸᱰᱮ ᱜᱟᱞᱢᱟᱨᱟᱣ ᱠᱟᱛᱮ ᱱᱚᱣᱟ ᱥᱤᱫᱽᱫᱷᱟᱱᱛᱚ ᱦᱟᱛᱟᱣ ᱫᱚᱨᱠᱟᱨ ᱠᱟᱱᱟ, ᱤᱧ ᱦᱚᱧ ᱢᱚᱱᱮᱭᱮᱫᱟ᱾ ᱜᱚᱢᱠᱮ, ᱚᱱᱟ ᱠᱚ ᱚᱠᱟ ᱞᱮᱠᱟᱢ ᱧᱮᱞ ᱮᱫᱟ? ᱱᱚᱜᱼᱚᱭ ᱥᱤᱵᱩ ᱥᱚᱨᱮᱱ ᱜᱚᱢᱠᱮ ᱠᱚ ᱟᱴᱚᱠ ᱫᱚᱦᱚ ᱠᱮᱫᱮᱭᱟ, ᱛᱷᱟᱱᱟ ᱨᱮ ᱦᱚᱦᱚ ᱠᱟᱛᱮ ᱠᱚ ᱟᱴᱚᱠ ᱫᱚᱦᱚ ᱠᱮᱫᱮᱭᱟ᱾ ᱱᱤᱛ ᱤᱱᱴᱟᱨᱱᱮᱴ ᱠᱚ ᱵᱚᱱᱫᱚ ᱟᱠᱟᱫᱟ, ᱦᱚᱲ ᱠᱚ ᱟᱹᱛᱩ ᱠᱷᱚᱱᱟᱜ ᱵᱟᱦᱨᱮ ᱵᱟᱝ ᱠᱚ ᱩᱰᱩᱝ ᱦᱚᱪᱚ ᱟᱠᱚ ᱠᱟᱱᱟ᱾ ᱱᱚᱣᱟ ᱫᱤᱠ ᱚᱠᱟ ᱞᱮᱠᱟᱢ ᱧᱮᱞᱮᱜᱼᱟ? ᱱᱚᱣᱟ ᱫᱚ ᱢᱤᱫ ᱠᱟᱛᱷᱟ ᱛᱮ ᱡᱩᱫᱤᱧ ᱢᱮᱱᱟ, ᱠᱷᱩᱵ ᱵᱮᱵᱟᱹᱲᱤᱡ᱾ ᱱᱚᱣᱟ ᱫᱚ ᱨᱟᱥᱴᱨᱤᱭᱚ ᱥᱚᱱᱛᱨᱟᱥ ᱠᱚ ᱢᱮᱛᱟᱜᱼᱟ ᱱᱚᱣᱟ ᱠᱚᱫᱚ᱾ ᱠᱟᱨᱚᱱ ᱢᱤᱫᱴᱟᱝ ᱨᱟᱥᱴᱨᱚ ᱡᱚᱠᱷᱚᱱ ᱠᱳᱱᱳ ᱠᱤᱪᱷᱩ ᱤᱢᱯᱞᱤᱢᱮᱱᱴ ᱞᱟᱹᱜᱤᱫᱚᱜᱼᱟᱭ, ᱛᱚᱠᱷᱚᱱ ᱥᱚᱵ ᱥᱚᱢᱚᱭ ᱪᱮᱥᱴᱟᱭᱟ ᱚᱱᱠᱟᱱ ᱫᱷᱚᱨᱚᱱᱮᱨ ᱠᱤᱪᱷᱩ ᱯᱚᱫᱽᱫᱷᱚᱛᱤ ᱚᱵᱚᱞᱚᱢᱵᱚᱱ ᱨᱮᱱᱟᱜ ᱮ ᱪᱮᱥᱴᱟᱭᱟ᱾ ᱯᱨᱚᱛᱷᱚᱢ ᱦᱩᱭᱩᱜᱼᱟ ᱞᱚ ᱮᱱᱰ ᱚᱨᱰᱟᱨ ᱩᱫᱩᱜ ᱠᱟᱛᱮ ᱚᱱᱟ ᱮᱨᱤᱭᱟ ᱠᱚ ᱯᱩᱨᱟᱹ ᱠᱚᱨᱟᱯᱴᱮᱰ ᱟᱠᱚ ᱟᱨᱠᱤ᱾ ᱚᱱᱟ ᱮᱨᱤᱭᱟ ᱨᱮ, ᱡᱟᱭᱜᱟ ᱨᱮ ᱡᱟᱛᱮ ᱚᱠᱚᱭ ᱦᱚᱸ ᱵᱟᱠᱚ ᱵᱚᱞᱚ ᱫᱟᱲᱮ, ᱚᱠᱚᱭ ᱦᱚᱸ ᱵᱟᱛᱮ ᱡᱳᱜᱟᱡᱳᱜᱽ ᱵᱟᱠᱚ ᱡᱚᱜᱟᱣ ᱫᱟᱲᱮ, ᱦᱚᱸᱜᱼᱚ ᱱᱚᱝᱠᱟᱱ ᱢᱤᱫᱴᱟᱝ ᱪᱤᱱᱛᱟᱹ ᱵᱷᱟᱵᱽᱱᱟ ᱨᱟᱥᱴᱨᱤᱭᱚ ᱵᱷᱟᱵᱮ ᱠᱚ ᱦᱟᱛᱟᱣᱟ᱾ ᱠᱟᱨᱚᱱ ᱱᱚᱣᱟ ᱫᱚ ᱨᱟᱥᱴᱨᱤᱭᱚ ᱥᱚᱱᱛᱨᱟᱥ ᱵᱚᱱ ᱢᱮᱛᱟᱜ ᱠᱟᱱᱟ᱾ ᱛᱚ ᱤᱧᱟᱹᱝ ᱵᱚᱠᱛᱚᱵᱵᱚ ᱫᱚ ᱦᱩᱭᱩᱜ ᱠᱟᱱᱟ, ᱟᱢ ᱡᱚᱢᱤ ᱡᱳᱨ ᱠᱟᱛᱮ, ᱛᱟᱲᱟᱣ ᱠᱟᱛᱮ ᱟᱹᱫᱤᱵᱟᱹᱥᱤᱭᱟᱜ ᱩᱱᱱᱚᱭᱚᱱ ᱫᱚ ᱟᱞᱮ ᱫᱚ ᱵᱤᱨᱳᱫᱷᱤ᱾ ᱮᱠᱵᱟᱨᱮ ᱯᱚᱨᱤᱥᱠᱟᱨ ᱵᱟᱝᱞᱟ ᱱᱚᱣᱟ ᱫᱚ᱾ ᱟᱢ ᱡᱳᱨ ᱠᱟᱛᱮ ᱡᱚᱢᱤᱢ ᱦᱟᱛᱟᱣ ᱛᱤᱧᱟᱹ ᱟᱨ ᱚᱸᱰᱮᱢ ᱩᱱᱱᱚᱭᱚᱱᱟ, ᱵᱟ ᱟᱢ ᱡᱟᱦᱟᱸ ᱪᱤᱱᱛᱟᱹ ᱵᱷᱟᱵᱽᱱᱟ, ᱟᱢᱟᱝ ᱥᱚᱱᱟᱨ ᱯᱨᱚᱡᱮᱠᱴ ᱦᱩᱭ ᱫᱟᱲᱮᱭᱟᱜᱼᱟ, ᱟᱢᱟᱝ ᱢᱚᱱᱮᱨ ᱯᱨᱚᱡᱮᱠᱴ ᱦᱩᱭ ᱫᱟᱲᱮᱭᱟᱜᱼᱟ, ᱠᱤᱱᱛᱩ ᱟᱞᱮ ᱫᱚᱞᱮ ᱢᱚᱱᱮᱭᱟ ᱡᱮ ᱢᱤᱫᱴᱟᱝ ᱦᱚᱲ ᱚᱸᱰᱮ ᱡᱳᱨ ᱠᱟᱛᱮ ᱛᱟᱲᱟᱣ ᱢᱟᱱᱮ ᱩᱱᱤᱭᱟᱜ ᱵᱷᱚᱵᱤᱥᱥᱚᱛ ᱮᱢ ᱱᱚᱥᱴᱚᱭᱮᱫᱟ, ᱩᱱᱤᱭᱟᱜ ᱡᱚᱢᱤᱢ, ᱩᱱᱤᱭᱟᱜ ᱥᱚᱝᱥᱠᱨᱤᱛᱤᱢ ᱟᱫ ᱫᱟ, ᱩᱱᱤᱭᱟᱜ ᱟᱨᱚ ᱚᱱᱱᱟᱱᱱᱚ ᱡᱟ ᱥᱩᱡᱳᱜᱽ ᱥᱩᱵᱤᱫᱷᱟ, ᱚᱱᱟ ᱠᱚᱦᱚᱸᱢ ᱟᱫ ᱫᱟ᱾ ᱟᱨ ᱥᱚᱨᱵᱚᱯᱚᱨᱤ ᱡᱟᱦᱟᱸ ᱯᱨᱚᱠᱨᱤᱛᱤ ᱵᱟᱪᱟᱣ, ᱟᱹᱫᱤᱵᱟᱹᱥᱤ ᱵᱟᱪᱟᱣ, ᱡᱟᱦᱟᱸ ᱨᱟᱡᱮᱱ ᱵᱟᱹᱵᱩᱭ ᱢᱮᱱ ᱠᱮᱫᱟ, ᱡᱚᱞ ᱡᱚᱝᱜᱚᱞ ᱡᱚᱢᱤ, ᱟᱹᱫᱤᱵᱟᱹᱥᱤ ᱥᱟᱛᱮ ᱱᱚᱣᱟ ᱫᱚ ᱢᱤᱫᱴᱟᱝ ᱠᱳ ᱨᱤᱞᱮᱴᱮᱰ ᱢᱤᱫᱴᱟᱝ ᱵᱤᱥᱚᱭ ᱠᱟᱱᱟ, ᱵᱷᱤᱛᱤᱨ ᱨᱮᱱᱟᱜ ᱟᱛᱛᱤᱠ ᱡᱳᱜᱽ ᱢᱮᱱᱟᱜᱼᱟ᱾ ᱛᱟᱦᱚᱞᱮ ᱛᱤᱦᱤᱧ ᱟᱢ ᱤᱧᱮᱢ ᱞᱟᱜᱟᱧ ᱠᱟᱱᱟ, ᱜᱟᱯᱟ ᱫᱤᱱ ᱨᱮ ᱟᱨᱚ ᱢᱩᱦᱤᱢ ᱫᱚᱥᱟ ᱨᱮᱢ ᱜᱤᱰᱤ ᱠᱤᱧᱟᱹ᱾ ᱟᱨ ᱡᱟᱦᱟᱸ ᱯᱮᱠᱮᱡᱽ ᱠᱚᱢ ᱢᱮᱱᱫᱟ, ᱱᱚᱣᱟ ᱫᱚ ᱥᱚᱨᱵᱚᱭᱵᱚ ᱤᱧ ᱢᱚᱱᱮ ᱦᱩᱭᱩᱜ ᱠᱟᱱᱟ ᱮᱲᱮ ᱠᱟᱛᱷᱟᱢ ᱢᱮᱱᱫᱟ, ᱥᱟᱹᱨᱤ ᱠᱟᱛᱷᱟ ᱫᱚ ᱦᱚᱭᱛᱚ ᱵᱟᱢ ᱢᱮᱱᱫᱟ᱾ ᱵᱟᱝᱠᱷᱟᱱ ᱫᱚ ᱚᱸᱰᱮᱱ ᱠᱚ ᱦᱚᱲ ᱪᱮᱫᱟᱜ ᱵᱟᱠᱚ ᱵᱟᱲᱟᱭᱟ? ᱚᱸᱰᱮᱱ ᱠᱚ ᱦᱚᱲᱟᱜ ᱡᱟᱦᱟᱸ ᱡᱟᱦᱟᱸ ᱰᱤᱢᱟᱱᱰ, ᱵᱟ ᱚᱸᱰᱮᱱ ᱠᱚ ᱦᱚᱲ ᱡᱟᱦᱟᱸ ᱡᱟᱦᱟᱸ ᱠᱚ ᱪᱟᱹᱭ ᱠᱟᱱᱟ, ᱵᱟ ᱚᱸᱰᱮᱱ ᱠᱚ ᱦᱚᱲ ᱪᱮᱫᱟᱜ ᱯᱚᱨᱤᱥᱠᱟᱨ ᱵᱟᱹᱱᱩᱜ ᱠᱚᱣᱟ? ᱛᱟᱨ ᱢᱟᱱᱮ ᱟᱢ ᱡᱟᱦᱟᱸ ᱵᱟᱝ ᱡᱟᱦᱟᱸ ᱨᱮᱢ ᱩᱠᱩᱭᱮᱫᱟ᱾ ᱟᱵᱚ ᱵᱚᱱ ᱪᱟᱹᱭ ᱠᱟᱱᱟ ᱯᱚᱨᱤᱥᱠᱟᱨ, ᱟᱢᱟᱝ ᱡᱟᱦᱟᱸ ᱯᱮᱠᱮᱡᱽ ᱦᱮᱱᱟᱜ, ᱦᱚᱲ ᱢᱟ ᱞᱟᱹᱭ ᱟᱠᱚ ᱢᱮ᱾ ᱡᱩᱫᱤ ᱦᱚᱲ ᱢᱚᱱᱮᱭᱟᱠᱚ ᱡᱮ ᱱᱚᱣᱟ ᱟᱞᱮ ᱞᱮ ᱦᱟᱛᱟᱣᱟ, ᱛᱟᱦᱞᱮ ᱠᱚ ᱦᱟᱛᱟᱣᱟ᱾ ᱟᱨ ᱡᱩᱫᱤ ᱠᱚ ᱢᱮᱱᱮ ᱡᱮ ᱵᱟᱝ, ᱟᱞᱮ ᱵᱤᱨᱳᱫ ᱟᱞᱮ, ᱛᱟᱦᱞᱮ ᱵᱤᱨᱳᱫ᱾ ᱠᱤᱱᱛᱩ ᱡᱚᱞ ᱡᱚᱝᱜᱚᱞ ᱡᱚᱢᱤ ᱚᱫᱷᱤᱠᱟᱨ ᱡᱮᱢᱚᱱ ᱢᱤᱫᱴᱟᱝ ᱯᱨᱚᱛᱤᱥᱴᱷᱟ ᱟᱵᱚᱣᱟᱜ ᱢᱤᱫᱴᱟᱝ ᱪᱤᱱᱛᱟᱹ ᱦᱮᱱᱟᱜ ᱛᱟᱵᱚᱱᱟ, ᱛᱮᱢᱱᱤ ᱡᱳᱨ ᱠᱟᱛᱮ, ᱡᱩᱞᱩᱢ ᱠᱟᱛᱮ, ᱤᱱᱴᱟᱨᱱᱮᱴ ᱵᱚᱱᱫᱚ ᱠᱟᱛᱮ, ᱮᱴᱟᱜ ᱦᱚᱲ ᱮᱴᱟᱜ ᱡᱟᱭᱜᱟ ᱨᱮ ᱟᱴᱚᱠ ᱠᱟᱛᱮ, ᱱᱚᱜᱼᱚ ᱱᱚᱝᱠᱟ ᱠᱟᱛᱮ ᱫᱚ ᱟᱞᱮ ᱫᱚ ᱠᱤᱱᱛᱩ ᱡᱚᱢᱤ ᱫᱚ ᱵᱟᱞᱮ ᱮᱢᱚᱜᱼᱟ᱾ ᱱᱤᱭᱟᱹ ᱜᱮ ᱦᱩᱭᱩᱜ ᱠᱟᱱᱟ ᱤᱭᱩᱯᱷᱟᱠᱟᱜ ᱦᱚᱸ ᱪᱤᱱᱛᱟᱹ ᱵᱷᱟᱵᱽᱱᱟ᱾ ᱨᱟᱡᱮᱱ ᱴᱩᱰᱩ ᱜᱚᱢᱠᱮ, ᱱᱚᱜᱼᱚᱭ ᱚᱠᱟ ᱞᱮᱠᱟᱢ ᱧᱮᱞᱮᱜᱼᱟ, ᱱᱚᱜᱼᱚᱭ ᱵᱷᱟᱨᱚᱛ ᱟᱵᱚ ᱥᱟᱫᱷᱤᱱ ᱟᱠᱟᱱᱟ, ᱟᱹᱰᱤ ᱜᱚᱨᱚᱵᱽ ᱥᱟᱺᱦᱤᱡ ᱟᱵᱚ ᱜᱚᱴᱟ ᱜᱮᱵᱚᱱ ᱫᱟᱬᱟ ᱵᱟᱲᱟ ᱫᱟᱲᱮᱭᱟᱜ ᱠᱟᱱᱟ, ᱚᱲᱟᱜ ᱫᱩᱣᱟᱹᱨ ᱫᱟᱲᱮᱭᱟᱜ ᱠᱟᱱᱟ, ᱨᱚᱲ ᱫᱟᱲᱮᱭᱟᱜ ᱠᱟᱱᱟ ᱱᱤᱛ ᱥᱳᱥᱟᱞ ᱢᱤᱰᱤᱭᱟ ᱨᱮᱱᱟᱜ ᱫᱚᱣᱞᱚᱛ ᱛᱮ᱾ ᱢᱤᱰᱤᱭᱟ ᱢᱟ ᱦᱟᱸᱜ ᱵᱟᱝ ᱠᱚ ᱠᱚᱵᱷᱟᱨ ᱛᱟᱵᱚᱱ᱾ ᱟᱵᱚ ᱵᱚᱱ ᱵᱟᱲᱟᱭᱟ ᱡᱟᱦᱟᱸ ᱢᱤᱰᱤᱭᱟ ᱜᱮ, ᱯᱨᱤᱱᱴ ᱢᱤᱰᱤᱭᱟ ᱦᱳᱠ ᱟᱨ ᱤᱞᱮᱠᱴᱨᱚᱱᱤᱠᱥ ᱢᱤᱰᱤᱭᱟ ᱦᱳᱠ, ᱱᱚᱣᱟ ᱠᱚᱫᱚ ᱵᱤᱥᱮᱥ ᱠᱳᱱᱳ ᱥᱚᱢᱯᱨᱚᱫᱟᱭ ᱠᱚ ᱠᱩᱠᱠᱷᱤᱜᱚᱛᱚ ᱟᱠᱟᱫᱟ ᱟᱨ ᱥᱚᱨᱠᱟᱨ ᱟᱜ ᱠᱚ ᱪᱟᱴᱩᱠᱟᱨᱤᱛᱟᱭᱮᱫᱟ ᱩᱱᱠᱩ᱾ ᱟᱫᱚ ᱪᱮᱫ ᱢᱚᱱᱮ ᱦᱩᱭᱩᱜ ᱠᱟᱱᱟ, ᱟᱵᱚ ᱵᱚᱱ ᱥᱟᱫᱷᱤᱱ ᱟᱠᱟᱱᱟ? ᱯᱨᱚᱠᱤᱛᱚ ᱚᱨᱛᱷᱮ ᱠᱤ ᱟᱵᱚ ᱵᱚᱱ ᱥᱟᱫᱷᱤᱱ ᱟᱠᱟᱱᱟ? ᱟᱨ ᱡᱩᱫᱤ ᱵᱚᱱ ᱥᱟᱫᱷᱤᱱ ᱟᱠᱟᱱᱟ, ᱛᱟᱦᱚᱞᱮ ᱪᱮᱫᱟᱜ ᱟᱵᱚ ᱪᱮᱛᱟᱱ ᱨᱮ ᱥᱮ ᱵᱟᱪᱷᱟᱣ ᱵᱟᱪᱷᱟᱣ ᱛᱮ ᱟᱹᱫᱤᱵᱟᱹᱥᱤ ᱠᱚᱜᱮ ᱡᱟᱹᱥᱛᱤ ᱠᱟᱭᱛᱮ, ᱢᱟᱱᱮ ᱵᱚᱨᱵᱚᱨᱳᱪᱤᱛᱚ ᱵᱷᱟᱵᱮ ᱟᱹᱫᱤᱵᱟᱹᱥᱤ ᱠᱚ ᱪᱮᱛᱟᱱ ᱨᱮ ᱟᱠᱨᱚᱢᱚᱱ ᱦᱩᱭᱩᱜ ᱠᱟᱱᱟ ᱨᱟᱥᱴᱨᱚ ᱫᱟᱨᱟ? ᱮᱠᱫᱚᱢ ᱴᱷᱤᱠ᱾ ᱟᱥᱚᱞᱮ ᱵᱷᱟᱨᱚᱛ ᱫᱤᱥᱚᱢ ᱡᱚᱠᱷᱚᱱ ᱥᱟᱫᱷᱤᱱ ᱟᱠᱟᱱᱟ, ᱛᱚᱠᱷᱚᱱ ᱜᱮ ᱚᱞᱨᱮᱰᱤ ᱯᱨᱚᱥᱱᱚ ᱨᱟᱠᱟᱵ ᱞᱮᱱᱟ ᱡᱮ ᱵᱷᱟᱨᱚᱛ ᱫᱤᱥᱚᱢ ᱢᱟ ᱥᱟᱫᱷᱤᱱᱚᱜ ᱠᱟᱱᱟ, ᱟᱨ ᱪᱮᱫ ᱮᱠᱪᱩᱭᱮᱞᱤ ᱚᱠᱚᱭ ᱠᱚ ᱥᱟᱫᱷᱤᱱᱚᱜ ᱠᱟᱱᱟ? ᱟᱹᱫᱤᱵᱟᱹᱥᱤ ᱦᱚᱲ ᱜᱮᱠᱚ ᱥᱟᱫᱷᱤᱱᱚᱜ ᱠᱟᱱᱟ ᱥᱮ ᱱᱩᱠᱩ ᱠᱤᱥᱟᱹᱬ ᱦᱚᱲ, ᱞᱟᱹᱴᱩ ᱞᱟᱹᱴᱩ ᱪᱷᱟᱹᱛᱤᱠ ᱦᱚᱲ ᱠᱚᱠᱚ ᱥᱟᱫᱷᱤᱱᱚᱜ ᱠᱟᱱᱟ? ᱱᱚᱣᱟ ᱯᱨᱚᱥᱱᱚ ᱩᱱ ᱡᱚᱠᱷᱚᱱ ᱜᱮ ᱨᱟᱠᱟᱵ ᱞᱮᱱᱟ᱾ ᱵᱟᱵᱟ ᱥᱟᱦᱮᱵ ᱟᱢᱵᱮᱫᱠᱚᱨ ᱢᱚᱦᱟᱛᱢᱟ ᱜᱟᱱᱫᱷᱤ ᱠᱩᱞᱤ ᱞᱮᱫᱮᱭᱟ ᱡᱮ ᱫᱤᱥᱚᱢ ᱥᱟᱫᱷᱤᱱᱚᱜ ᱠᱟᱱᱟ, ᱟᱯᱮ ᱯᱮ ᱥᱟᱫᱷᱤᱱ ᱮᱱᱟ, ᱮᱠᱪᱩᱭᱮᱞᱤ ᱱᱚᱣᱟ ᱥᱟᱫᱷᱤᱱ ᱨᱮᱜᱮ ᱟᱞᱮ ᱞᱮ ᱥᱟᱫᱷᱤᱱ ᱟᱠᱟᱱᱟ? ᱮᱠᱫᱚᱢ ᱟᱹᱰᱤ ᱴᱷᱤᱠ ᱠᱟᱛᱷᱟ ᱜᱮ᱾ ᱮᱵᱚᱝ ᱱᱤᱛᱚᱜ ᱫᱚ ᱱᱚᱣᱟ ᱠᱟᱱ ᱜᱮᱭᱟ, ᱵᱚᱱ ᱧᱮᱞ ᱟᱠᱟᱫᱟ ᱵᱚᱱ, ᱢᱟᱱᱮ ᱤᱛᱤᱦᱟᱥ ᱱᱟᱥᱮᱱᱟᱜ ᱜᱷᱟᱱᱴᱟ ᱞᱮᱠᱷᱟᱱ ᱜᱮ ᱩᱱᱤ ᱞᱟᱹᱭ ᱠᱮᱫ ᱵᱩᱡᱷᱟᱹᱜᱼᱟ ᱡᱮ ᱟᱵᱚ ᱵᱟᱵᱚᱱ ᱥᱟᱫᱷᱤᱱ ᱟᱠᱟᱱᱟ᱾ ᱟᱵᱚ ᱫᱚ ᱮᱠᱪᱩᱭᱮᱞᱤ ᱢᱤᱫ ᱨᱚᱠᱚᱢ ᱤᱝᱨᱮᱡᱟᱜ, ᱵᱷᱟᱨᱚᱛ ᱫᱤᱥᱚᱢ ᱨᱮᱱ ᱤᱝᱨᱮᱡᱟᱜ ᱜᱚᱵᱚᱞ ᱨᱮ ᱟᱵᱚ ᱫᱚ ᱢᱮᱱᱟᱜ ᱵᱚᱱᱟ᱾ ᱱᱚᱰᱮᱱᱟᱜ ᱛᱤᱦᱤᱧ ᱡᱟᱦᱟᱸ ᱞᱮᱠᱟ ᱵᱷᱟᱵᱛᱮ, ᱢᱟᱱᱮ ᱰᱤᱮᱥᱯᱤ, ᱤᱭᱟᱹ ᱨᱮᱱ, ᱵᱳᱞᱯᱩᱨ ᱛᱷᱟᱱᱟ ᱨᱮᱱ ᱳᱥᱤ ᱥᱮ ᱢᱚᱦᱚᱢᱢᱚᱫᱽ ᱵᱟᱡᱟᱨ ᱨᱮᱱ ᱛᱷᱟᱱᱟ ᱨᱮᱱ ᱳᱥᱤ ᱡᱮᱨᱚᱠᱚᱢ ᱵᱷᱟᱵᱛᱮ ᱟᱹᱫᱤᱵᱟᱹᱥᱤ ᱥᱟᱶ ᱠᱚ ᱵᱮᱣᱦᱟᱨ ᱮᱫᱟ, ᱡᱟᱦᱟᱸᱭ ᱟᱹᱫᱤᱵᱟᱹᱥᱤ ᱦᱚᱲ ᱡᱚᱢᱤ ᱵᱟᱠᱚ ᱮᱢᱚᱜ ᱞᱟᱹᱜᱤᱫ ᱩᱱᱠᱩ ᱥᱟᱶ ᱡᱮᱨᱚᱠᱚᱢ ᱵᱷᱟᱵᱛᱮ ᱠᱚ ᱠᱟᱛᱷᱟ ᱵᱟᱨᱛᱟ ᱮᱫᱟ, ᱱᱚᱣᱟ ᱟᱵᱚᱣᱟᱜ ᱵᱟᱠ ᱥᱟᱫᱷᱤᱱᱚᱛᱟ ᱢᱮᱱᱟᱜᱼᱟ ᱱᱚᱝᱠᱟ ᱫᱚ ᱵᱟᱝ ᱵᱩᱡᱷᱟᱹᱜ ᱠᱟᱱᱟ᱾ ᱟᱵᱚ ᱡᱮ ᱨᱚᱲ ᱨᱮᱱᱟᱜ ᱚᱫᱷᱤᱠᱟᱨ ᱢᱮᱱᱟᱜ ᱛᱟᱵᱚᱱᱟ ᱱᱚᱝᱠᱟ ᱫᱚ ᱵᱟᱝ ᱵᱩᱡᱷᱟᱹᱜ ᱛᱟᱵᱚᱱᱟ, ᱵᱟᱝ ᱵᱩᱡᱷᱟᱹᱜ ᱠᱟᱱᱟ᱾ ᱮᱠᱪᱩᱭᱮᱞᱤ ᱟᱞᱚᱯᱮ ᱨᱚᱲᱟ ᱟᱯᱮ ᱫᱚ, ᱟᱞᱮ ᱞᱮ ᱨᱚᱲᱟ, ᱱᱚᱜᱼᱚ ᱱᱚᱝᱠᱟᱱᱟᱜ ᱢᱤᱫᱴᱟᱝ ᱵᱷᱟᱵᱽ, ᱯᱨᱚᱥᱟᱥᱚᱱ ᱠᱚᱣᱟᱜ ᱢᱤᱫᱴᱟᱝ ᱵᱷᱟᱵᱽ ᱪᱟᱹᱞᱩᱜ ᱠᱟᱱᱟ ᱡᱮ ᱟᱞᱮ ᱞᱮ ᱨᱚᱲᱟ, ᱟᱯᱮ ᱫᱚ ᱵᱟᱝ, ᱟᱯᱮ ᱫᱚ ᱟᱸᱡᱚᱢ ᱯᱮ ᱱᱚᱰᱮ᱾ ᱱᱚᱜᱼᱚ ᱱᱚᱝᱠᱟᱱᱟᱜ ᱢᱤᱫᱴᱟᱝ ᱯᱚᱨᱤᱵᱮᱥ ᱱᱚᱰᱮ ᱛᱳᱭᱨᱤ ᱠᱟᱱᱟ ᱟᱨ ᱪᱮᱫ᱾ ᱱᱚᱜᱼᱚᱭ ᱵᱟᱨ ᱵᱟᱨ, ᱢᱟᱱᱮ, ᱟᱢᱮᱢ ᱢᱮᱱ ᱠᱮᱫᱟ, ᱡᱚᱛᱚ ᱦᱚᱲ ᱵᱚᱱ ᱢᱮᱱᱫᱟ ᱤᱱᱴᱟᱨᱱᱮᱴ ᱵᱚᱱᱫᱚ, ᱤᱱᱴᱟᱨᱱᱮᱴ ᱵᱚᱱᱫᱚ ᱨᱮᱱᱟᱜ ᱛᱚ ᱢᱤᱫᱴᱟᱝ ᱱᱤᱭᱚᱢ ᱢᱮᱱᱟᱜᱼᱟ ᱡᱮ ᱱᱚᱣᱟ ᱠᱷᱟᱹᱛᱤᱨ, ᱢᱟᱱᱮ, ᱱᱚᱣᱟ ᱫᱚ ᱰᱤᱮᱢ ᱜᱷᱳᱥᱚᱱᱟ ᱦᱩᱭᱩᱜ ᱛᱟᱭᱟ ᱡᱮ ᱱᱚᱣᱟ ᱠᱷᱟᱹᱛᱤᱨ ᱱᱚᱣᱟ ᱮᱞᱟᱠᱟ ᱨᱮ ᱤᱱᱴᱟᱨᱱᱮᱴ ᱵᱚᱱᱫᱚᱜ ᱠᱟᱱᱟ᱾ ᱰᱤᱮᱢ ᱠᱤ ᱱᱚᱣᱟᱭ ᱜᱷᱳᱥᱚᱱᱟ ᱟᱠᱟᱫᱟ? ᱠᱳᱱᱳ ᱵᱤᱵᱨᱤᱛᱤ ᱢᱮᱱᱟᱜᱼᱟ ᱰᱤᱮᱢ ᱟᱜ ᱡᱮ ᱱᱚᱣᱟ ᱠᱷᱟᱹᱛᱤᱨ ᱵᱚᱱᱫᱚ ᱦᱩᱭᱩᱜ ᱠᱟᱱᱟ? ᱪᱮᱫ ᱠᱷᱟᱹᱛᱤᱨ ᱚᱸᱰᱮ ᱤᱱᱴᱟᱨᱱᱮᱴ ᱵᱚᱱᱫᱚ? ᱯᱩᱞᱤᱥ ᱠᱩᱞᱤᱭᱮᱫ ᱠᱚ ᱠᱷᱟᱱ ᱠᱚ ᱞᱟᱹᱭ ᱮᱫᱟ ᱡᱮ ᱵᱟᱝᱢᱟ ᱯᱚᱨᱤᱠᱠᱷᱟ ᱠᱷᱟᱹᱛᱤᱨ᱾ ᱛᱚ ᱯᱚᱨᱤᱠᱠᱷᱟ ᱫᱚ ᱪᱤᱠᱟ ᱚᱱᱟ ᱢᱚᱦᱚᱢᱢᱚᱫᱽ ᱵᱟᱡᱟᱨ ᱮᱞᱟᱠᱟ ᱨᱮᱜᱮ ᱦᱩᱭᱩᱜ ᱠᱟᱱᱟ? ᱚᱠᱟ ᱨᱮᱜᱮ ᱵᱟᱝ ᱦᱩᱭᱩᱜ ᱠᱟᱱᱟ? ᱯᱚᱨᱤᱠᱠᱷᱟ ᱢᱟ 2ᱴᱟ ᱦᱟᱹᱵᱤᱡ, ᱛᱟᱨᱯᱚᱨᱮ ᱥᱟᱨᱟᱫᱤᱱ᱾ ᱮᱠᱪᱩᱭᱮᱞᱤ ᱚᱱᱟ ᱫᱚ ᱵᱟᱝ ᱠᱟᱱᱟ᱾ ᱵᱤᱵᱷᱤᱱᱱᱚ ᱵᱷᱟᱵᱛᱮ ᱚᱸᱰᱮ ᱡᱟᱦᱟᱸᱭ ᱠᱚ ᱟᱱᱫᱳᱞᱚᱱ ᱮᱫᱟ, ᱱᱩᱠᱩ ᱡᱟᱛᱮ ᱟᱞᱚ ᱠᱚ ᱨᱚᱲ ᱫᱟᱲᱮᱭᱟᱜ ᱢᱟ, ᱱᱩᱠᱩᱣᱟᱜ ᱠᱟᱛᱷᱟ ᱡᱮᱱᱚ ᱫᱤᱥᱚᱢ ᱦᱚᱲ ᱟᱞᱚ ᱠᱚ ᱟᱸᱡᱚᱢ ᱢᱟ, ᱨᱟᱡᱽᱡᱚ ᱨᱮᱱ ᱦᱚᱲ ᱟᱞᱚ ᱠᱚ ᱟᱸᱡᱚᱢ ᱢᱟ, ᱵᱤᱵᱷᱤᱱᱱᱚ ᱜᱚᱱᱚ ᱥᱚᱝᱜᱚᱴᱷᱚᱱ ᱠᱚ ᱟᱞᱚ ᱠᱚ ᱟᱸᱡᱚᱢ ᱫᱟᱲᱮᱭᱟᱜ ᱢᱟ᱾ ᱱᱚᱜᱼᱚ ᱱᱚᱣᱟ ᱠᱟᱱᱟ ᱢᱩᱞ ᱠᱚᱣᱥᱚᱞ ᱟᱨᱠᱤ᱾ ᱱᱚᱜᱼᱚ ᱱᱚᱣᱟ ᱠᱟᱛᱷᱟ ᱵᱩᱡᱽ ᱨᱮᱱᱟᱜ, ᱵᱤᱵᱷᱤᱱᱱᱚ ᱜᱚᱱᱚ ᱥᱚᱝᱜᱚᱴᱷᱚᱱ ᱵᱩᱡᱽ ᱨᱮᱱᱟᱜ ᱞᱟᱹᱠᱛᱤ ᱢᱮᱱᱟᱜᱼᱟ᱾ ᱱᱚᱜᱼᱚᱭ ᱡᱮ ᱢᱟᱱᱮ ᱥᱟᱫᱷᱤᱱ ᱫᱤᱥᱚᱢ ᱨᱮ ᱟᱵᱚ ᱯᱚᱨᱟᱫᱷᱤᱱ ᱠᱟᱛᱮ ᱢᱮᱱᱟᱜ ᱵᱚᱱᱟ, ᱱᱚᱜᱼᱚ ᱱᱚᱣᱟ ᱪᱮᱫᱟᱜ ᱯᱚᱨᱟᱫᱷᱤᱱ ᱠᱟᱛᱮ ᱢᱮᱱᱟᱜ ᱵᱚᱱᱟ? ᱛᱮᱦᱤᱧ ᱟᱵᱚ ᱱᱚᱜᱼᱚ ᱱᱚᱣᱟ ᱠᱟᱛᱷᱟ ᱵᱩᱡᱽ ᱨᱮᱱᱟᱜ ᱫᱚᱨᱠᱟᱨ ᱢᱮᱱᱟᱜᱼᱟ᱾ ᱛᱟᱨ ᱢᱟᱱᱮ ᱪᱮᱠᱟᱱ ᱟᱵᱚᱣᱟᱜ ᱫᱤᱥᱚᱢ, ᱟᱵᱚᱣᱟᱜ ᱨᱟᱡᱽ ᱵᱟᱵᱚᱱ ᱯᱨᱚᱛᱤᱥᱴᱷᱟ ᱫᱟᱲᱮ ᱠᱟᱣᱫᱟ᱾ ᱡᱚᱞ ᱡᱚᱝᱜᱚᱞ ᱡᱚᱢᱤ ᱨᱮᱱᱟᱜ ᱚᱫᱷᱤᱠᱟᱨ ᱡᱩᱫᱤ ᱴᱷᱤᱠ ᱴᱷᱟᱠ ᱛᱟᱦᱮᱸ ᱠᱚᱜ ᱛᱟᱵᱚᱱᱟ, ᱛᱟᱦᱚᱞᱮ ᱠᱷᱟᱱ ᱱᱚᱜᱼᱚᱭ ᱡᱮ ᱯᱚᱨᱟᱫᱷᱤᱱ ᱨᱮᱱᱟᱜ ᱠᱟᱛᱷᱟ ᱵᱟᱨ ᱵᱟᱨ ᱨᱟᱠᱟᱵ ᱠᱟᱱᱟ, ᱱᱚᱜᱼᱚᱭ ᱡᱮ ᱟᱵᱚ ᱪᱮᱛᱟᱱ ᱢᱟᱱᱮ ᱚᱠᱚᱭ ᱢᱟᱥᱮ ᱦᱩᱝᱠᱟᱨ, ᱟᱵᱚ ᱪᱮᱛᱟᱱ ᱠᱚ ᱦᱩᱝᱠᱟᱨ ᱮᱫᱟ, ᱟᱵᱚ ᱪᱮᱛᱟᱱ ᱟᱵᱚ ᱵᱟᱠᱚ ᱨᱚᱲ ᱦᱚᱪᱚ ᱵᱚᱱᱟ, ᱟᱵᱚᱣᱟᱜ ᱡᱟᱦᱟᱸ ᱢᱳᱣᱞᱤᱠ ᱚᱫᱷᱤᱠᱟᱨ, ᱱᱚᱣᱟ ᱠᱚᱠᱚ ᱨᱮᱡ ᱮᱫ ᱵᱚᱱᱟ᱾ ᱱᱚᱣᱟ ᱨᱮᱱᱟᱜ ᱢᱩᱞ ᱠᱟᱨᱚᱱ ᱜᱮ ᱦᱩᱭᱩᱜ ᱠᱟᱱᱟ ᱡᱚᱞ ᱡᱚᱝᱜᱚᱞ ᱡᱚᱢᱤ ᱨᱮᱱᱟᱜ ᱚᱫᱷᱤᱠᱟᱨ ᱟᱵᱚ ᱥᱚᱨᱠᱟᱨ ᱵᱟᱭ ᱮᱢ ᱟᱠᱟᱫ ᱵᱚᱱᱟ, ᱟᱵᱚ ᱦᱚᱸ ᱵᱟᱵᱚᱱ ᱦᱟᱛᱟᱣ ᱫᱟᱲᱮ ᱠᱟᱫᱟ᱾ ᱟᱵᱚ ᱵᱤᱵᱷᱤᱱᱱᱚ ᱮᱝᱜᱮᱞ ᱛᱮ ᱜᱚᱴᱟ ᱯᱚᱥᱪᱤᱢ ᱵᱟᱝᱞᱟ ᱨᱮ ᱵᱤᱵᱷᱤᱱᱱᱚ ᱜᱚᱱᱚ ᱥᱚᱝᱜᱚᱴᱷᱚᱱ ᱵᱤᱵᱷᱤᱱᱱᱚ ᱟᱱᱫᱳᱞᱚᱱ ᱠᱚ ᱪᱟᱹᱞᱩᱭᱮᱫᱟ, ᱚᱞᱚᱜ ᱯᱟᱲᱦᱟᱣ ᱨᱮᱭᱟᱜ ᱟᱱᱫᱳᱞᱚᱱ ᱪᱟᱹᱞᱩᱜ ᱠᱟᱱ ᱛᱟᱵᱚᱱᱟ, ᱯᱷᱮᱠ ᱮᱥᱴᱤ ᱨᱮᱱᱟᱜ ᱦᱚᱸ ᱟᱱᱫᱳᱞᱚᱱ ᱪᱟᱹᱞᱩᱜ ᱠᱟᱱ ᱛᱟᱵᱚᱱᱟ, ᱦᱳᱥᱴᱮᱞ ᱨᱮᱱᱟᱜ ᱟᱱᱫᱳᱞᱚᱱ ᱪᱟᱹᱞᱩᱜ ᱠᱟᱱ ᱛᱟᱵᱚᱱᱟ, ᱟᱹᱰᱤ ᱩᱛᱟᱹᱨ ᱟᱱᱫᱳᱞᱚᱱ ᱪᱟᱹᱞᱩᱜ ᱠᱟᱱᱟ, ᱡᱚᱛᱚ ᱟᱱᱫᱳᱞᱚᱱ ᱜᱮ ᱞᱟᱹᱠᱛᱤ ᱢᱮᱱᱟᱜᱼᱟ᱾ ᱢᱮᱱᱠᱷᱟᱱ ᱡᱚᱛᱚ ᱠᱷᱚᱱᱟᱜ ᱜᱩᱨᱩᱛᱛᱚᱯᱩᱨᱱᱚ ᱡᱟᱦᱟᱸ ᱟᱱᱫᱳᱞᱚᱱ, ᱱᱚᱣᱟ ᱡᱮ ᱵᱟᱠᱚ ᱨᱚᱲ ᱦᱚᱪᱚ ᱟᱵᱚᱱ ᱠᱟᱱᱟ, ᱱᱚᱣᱟ ᱡᱮ ᱟᱵᱚ ᱯᱚᱫᱮ ᱯᱚᱫᱮ ᱠᱚ ᱵᱟᱫᱷᱟᱭᱮᱫ ᱵᱚᱱᱟ, ᱱᱚᱣᱟ ᱫᱚ ᱮᱠᱢᱟᱛᱨᱚ ᱡᱚᱞ ᱡᱚᱝᱜᱚᱞ ᱡᱚᱢᱤ ᱨᱮᱱᱟᱜ ᱚᱫᱷᱤᱠᱟᱨ ᱵᱟᱠᱚ ᱮᱢ ᱟᱠᱟᱫ ᱵᱚᱱ ᱛᱮ᱾ ᱱᱚᱣᱟ ᱡᱩᱫᱤ ᱚᱫᱷᱤᱠᱟᱨ ᱟᱵᱚ ᱵᱚᱱ ᱧᱟᱢ ᱫᱟᱲᱮ ᱠᱮᱭᱟ, ᱟᱵᱚᱣᱟᱜ ᱫᱤᱥᱚᱢ ᱟᱵᱚᱣᱟᱜ ᱨᱟᱡᱽ ᱵᱚᱱ ᱯᱨᱚᱛᱤᱥᱴᱷᱟ ᱫᱟᱲᱮ ᱠᱮᱭᱟ, ᱛᱚ ᱚᱠᱚᱭ ᱯᱩᱞᱤᱥ ᱚᱯᱷᱤᱥᱟᱨᱟᱜ, ᱚᱠᱚᱭ ᱥᱚᱨᱠᱟᱨᱟᱜ, ᱚᱠᱚᱭ ᱯᱚᱞᱤᱴᱤᱠᱟᱞ ᱯᱟᱨᱴᱤ ᱨᱮᱱ ᱱᱮᱛᱟᱣᱟᱜ ᱟᱵᱚ ᱫᱷᱚᱢᱠᱟᱣ ᱨᱮᱱᱟᱜ ᱢᱟᱱᱮ ᱤᱭᱟᱹ ᱥᱟᱦᱚᱥ ᱵᱟᱠᱚ ᱧᱟᱢ ᱠᱮᱭᱟ᱾ ᱛᱮᱦᱤᱧ ᱥᱟᱦᱚᱥ ᱱᱚᱰᱮ ᱠᱷᱚᱱᱟᱜ ᱠᱚ ᱧᱟᱢ ᱮᱫᱟ᱾ ᱱᱚᱜᱼᱚ ᱱᱚᱣᱟ ᱠᱚ ᱟᱹᱫᱤᱵᱟᱹᱥᱤ ᱜᱚᱱᱚ ᱥᱚᱝᱜᱚᱴᱷᱚᱱ ᱠᱚ ᱵᱩᱡᱽ ᱨᱮᱱᱟᱜ ᱫᱚᱨᱠᱟᱨ ᱢᱮᱱᱟᱜᱼᱟ᱾ ᱮᱠᱪᱩᱭᱮᱞᱤ ᱯᱚᱨᱟᱫᱷᱤᱱ ᱫᱚ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱡᱟᱦᱟᱸ ᱟᱵᱚ ᱵᱚᱱᱟᱫᱷᱤᱠᱟᱨ ᱟᱭᱤᱱ ᱢᱮᱱᱟᱜ ᱛᱟᱵᱚᱱᱟ, ᱯᱚᱧᱪᱚᱢ ᱛᱚᱯᱚᱥᱤᱞ ᱢᱮᱱᱟᱜ ᱛᱟᱵᱚᱱᱟ, ᱱᱚᱣᱟ ᱵᱟᱝ ᱞᱟᱹᱜᱩ ᱟᱠᱟᱱᱟ᱾ ᱵᱚᱱᱟᱫᱷᱤᱠᱟᱨ ᱟᱭᱤᱱ ᱢᱮᱱᱟᱜ ᱛᱟᱵᱚᱱᱟ, ᱚᱱᱟ ᱵᱚᱱᱟᱫᱷᱤᱠᱟᱨ ᱟᱭᱤᱱ ᱞᱚᱝᱜᱷᱚᱱ ᱠᱟᱛᱮᱫ ᱜᱮ ᱚᱸᱰᱮ ᱥᱟᱜᱚᱨ ᱵᱟᱸᱫᱤ ᱨᱮ ᱚᱸᱰᱮ ᱞᱟᱞᱟ ᱠᱚ ᱫᱷᱩᱨᱟᱹᱣ ᱠᱟᱱᱟ, ᱫᱟᱨᱮ ᱚᱸᱰᱮ ᱠᱷᱚᱱᱟᱜ ᱠᱚ ᱫᱟᱨᱮ ᱢᱟᱜ ᱠᱚ ᱫᱷᱩᱨᱟᱹᱣ ᱠᱟᱱᱟ᱾ ᱛᱟᱨ ᱢᱟᱱᱮ ᱪᱮᱫ ᱵᱚᱱᱟᱫᱷᱤᱠᱟᱨ, ᱚᱱᱟ ᱫᱚ ᱯᱷᱚᱨᱮᱥᱴ ᱞᱮᱱᱰ ᱠᱟᱱᱟ᱾ ᱚᱱᱟ ᱡᱚᱢᱤ ᱨᱮᱱᱟᱜ ᱥᱨᱮᱱᱤ ᱠᱚ ᱯᱟᱞᱴᱟᱣ ᱠᱟᱫᱟ, ᱠᱚᱣᱥᱚᱞ ᱠᱟᱛᱮ ᱡᱚᱢᱤ ᱨᱮᱱᱟᱜ ᱥᱨᱮᱱᱤ ᱠᱚ ᱯᱟᱞᱴᱟᱣ ᱠᱟᱫᱟ᱾ ᱯᱷᱚᱨᱮᱥᱴ ᱞᱮᱱᱰ ᱠᱟᱱᱟ, ᱯᱷᱚᱨᱮᱥᱴ ᱞᱮᱱᱰ ᱨᱮ ᱚᱱᱟ ᱱᱩᱠᱩ ᱡᱳᱨ ᱠᱟᱛᱮ, ᱢᱟᱱᱮ ᱵᱚᱱᱟᱫᱷᱤᱠᱟᱨ ᱟᱭᱤᱱ ᱨᱮᱱᱟᱜ ᱵᱟᱝ ᱯᱷᱚᱞᱳ ᱠᱟᱛᱮ ᱟᱠᱚ ᱚᱸᱰᱮ ᱠᱚ ᱢᱟᱜ ᱮᱫᱟ᱾ ᱚᱱᱮ ᱛᱚ ᱦᱚᱞᱟ, ᱦᱚᱞᱟ ᱫᱚ ᱵᱟᱝ, ᱦᱮᱸ, ᱦᱚᱞᱟ ᱧᱤᱫᱟᱹ ᱜᱷᱟᱹᱲᱤ ᱤᱭᱟᱹ ᱥᱟᱜᱚᱨᱜᱚᱸᱡᱽ ᱨᱮᱱ ᱢᱟᱹᱡᱷᱤ ᱵᱟᱵᱟ ᱠᱚ ᱤᱫᱤ ᱞᱮᱫᱮᱭᱟ ᱛᱚ᱾ ᱚᱸᱰᱮ ᱠᱚ ᱢᱮᱛᱟᱭ ᱠᱟᱱᱟ, ᱚᱸᱰᱮ ᱡᱟᱦᱟᱸ ᱪᱚᱲᱠᱟ ᱯᱮ ᱨᱟᱠᱟᱵ ᱟᱠᱟᱫ, ᱤᱭᱟᱹ ᱵᱤᱫ ᱦᱚᱴᱚ ᱠᱟᱫᱟ, ᱚᱱᱟ ᱨᱟᱠᱟᱵ ᱢᱮ᱾ ᱛᱟᱨ ᱢᱟᱱᱮ ᱚᱸᱰᱮ ᱠᱷᱚᱱ ᱜᱷᱳᱥᱚᱱᱟᱭ ᱢᱮ ᱡᱮ ᱟᱞᱮ ᱱᱚᱣᱟ ᱪᱚᱲᱠᱟ ᱞᱮ ᱨᱟᱠᱟᱵ ᱠᱮᱫᱟ, ᱱᱚᱰᱮ ᱠᱟᱹᱢᱤ ᱨᱮᱱᱟᱜ ᱚᱫᱷᱤᱠᱟᱨ ᱞᱮ ᱮᱢᱟᱫ ᱯᱮᱭᱟ᱾ ᱚᱸᱰᱮᱱᱤᱡ ᱢᱟᱹᱡᱷᱤ ᱵᱟᱵᱟ ᱥᱯᱚᱥᱴᱚᱭ ᱢᱮᱱ ᱠᱟᱫᱟ ᱡᱮ ᱱᱚᱣᱟ ᱵᱤᱫ ᱜᱷᱟᱹᱲᱤ ᱛᱮ ᱤᱧ ᱫᱚ ᱵᱟᱯᱮ ᱞᱟᱹᱭ ᱠᱟᱣᱫᱤᱧᱟ᱾ ᱛᱟᱨᱯᱚᱨ ᱤᱧᱟᱹᱜ ᱮᱞᱟᱠᱟ ᱨᱮ ᱟᱯᱮ ᱱᱚᱰᱮ ᱤᱭᱟᱹ ᱵᱚᱞᱮ ᱱᱚᱣᱟ ᱠᱟᱹᱢᱤ ᱮᱦᱚᱵ ᱜᱷᱟᱹᱲᱤ ᱛᱮ ᱤᱧ ᱫᱚ ᱵᱟᱯᱮ ᱞᱟᱹᱭ ᱠᱟᱣᱫᱤᱧᱟ᱾ ᱤᱧᱟᱹᱜ ᱮᱞᱟᱠᱟ ᱨᱮ ᱟᱯᱮ ᱯᱮ ᱠᱟᱹᱢᱤ ᱯᱮ ᱮᱦᱚᱵ ᱠᱟᱫᱟ, ᱤᱧ ᱯᱮ ᱞᱟᱹᱭ ᱠᱟᱣᱫᱤᱧᱟ? ᱟᱨ ᱡᱟᱦᱟᱸ ᱪᱚᱲᱠᱟ ᱞᱮ ᱵᱤᱫ ᱟᱠᱟᱫᱟ, ᱚᱱᱟ ᱫᱚ ᱤᱧ ᱮᱥᱠᱟᱨᱟᱜ ᱥᱤᱫᱽᱫᱷᱟᱱᱛᱚ ᱫᱚ ᱵᱟᱝ ᱠᱟᱱᱟ, ᱱᱚᱣᱟ ᱮᱞᱟᱠᱟ ᱨᱮᱱ ᱦᱚᱲᱟᱜ ᱠᱟᱱᱟ᱾ ᱟᱨᱮ, ᱮᱞᱟᱠᱟ ᱨᱮᱱ ᱦᱚᱲ ᱥᱟᱶ ᱵᱟᱢ ᱜᱟᱞᱢᱟᱨᱟᱣ, ᱮᱞᱟᱠᱟ ᱨᱮᱱ ᱦᱚᱲ ᱥᱟᱶ ᱨᱚᱲ ᱨᱚᱯᱚᱲ ᱵᱟᱹᱱᱩᱜ ᱛᱟᱢᱟ, ᱟᱨ ᱟᱢ ᱠᱟᱹᱢᱤᱢ ᱮᱦᱚᱵ ᱫᱟᱲᱮᱭᱟᱜᱼᱟ? ᱵᱤᱨ ᱮᱞᱟᱠᱟ ᱨᱮ, ᱟᱹᱫᱤᱵᱟᱹᱥᱤ ᱠᱚ ᱮᱞᱟᱠᱟ ᱨᱮ ᱠᱟᱹᱢᱤᱢ ᱮᱦᱚᱵ ᱫᱟᱲᱮᱭᱟᱜᱼᱟ? ᱚᱥᱚᱢᱵᱷᱚᱵ, ᱚᱱᱟ ᱫᱚ ᱵᱮᱟᱭᱤᱱ᱾ ᱡᱳᱨ ᱠᱟᱛᱮ ᱵᱮᱟᱭᱤᱱᱤ ᱵᱷᱟᱵᱛᱮ ᱚᱸᱰᱮ ᱠᱟᱹᱢᱤ ᱮᱦᱚᱵᱚᱜ ᱠᱟᱱᱟ᱾ ᱚᱸᱰᱮ ᱢᱟᱱᱮ ᱚᱸᱰᱮ ᱠᱟᱹᱢᱤ ᱞᱟᱹᱜᱤᱫ ᱡᱟᱦᱟᱸ ᱡᱟᱦᱟᱸ ᱠᱚ ᱢᱟᱱᱮ ᱠᱟᱹᱢᱤ ᱫᱚᱨᱠᱟᱨ ᱠᱟᱱᱟ, ᱡᱟᱦᱟᱸ ᱡᱟᱦᱟᱸ ᱠᱚ ᱱᱳ ᱚᱵᱡᱮᱠᱥᱚᱱ ᱥᱟᱨᱴᱤᱯᱷᱤᱠᱮᱴ ᱧᱟᱢᱚᱜ ᱫᱚᱨᱠᱟᱨ ᱠᱟᱱᱟ, ᱱᱚᱣᱟ ᱱᱳ ᱚᱵᱡᱮᱠᱥᱚᱱ ᱥᱟᱨᱴᱤᱯᱷᱤᱠᱮᱴ ᱩᱱᱠᱩ ᱴᱷᱮᱱ ᱵᱟᱹᱱᱩᱜᱼᱟ᱾ ᱯᱨᱚᱛᱷᱚᱢᱚᱛᱚ ᱛᱚ ᱮᱞᱟᱠᱟ ᱦᱚᱲᱟᱜ ᱱᱳ ᱚᱵᱡᱮᱠᱥᱚᱱ ᱵᱟᱹᱱᱩᱜᱼᱟ᱾ ᱛᱟᱨᱯᱚᱨᱮ ᱟᱨᱚ ᱟᱹᱰᱤ ᱩᱛᱟᱹᱨ ᱠᱟᱛᱷᱟ ᱨᱟᱠᱟᱵ ᱞᱮᱱᱠᱷᱟᱱ ᱟᱹᱰᱤ ᱥᱮᱫ ᱠᱟᱛᱷᱟ ᱪᱟᱞᱟᱜᱼᱟ᱾ ᱚᱱᱟ ᱦᱚᱛᱮᱡ ᱛᱮ ᱱᱚᱣᱟ ᱥᱟᱫᱷᱤᱱ ᱫᱤᱥᱚᱢ ᱨᱮ ᱟᱵᱚ ᱯᱚᱨᱟᱫᱷᱤᱱ ᱠᱟᱛᱮ ᱢᱮᱱᱟᱜ ᱵᱚᱱᱟ, ᱡᱚᱞ ᱡᱚᱝᱜᱚᱞ ᱡᱚᱢᱤ ᱨᱮᱱᱟᱜ ᱚᱫᱷᱤᱠᱟᱨ ᱱᱤᱛᱚᱜ ᱵᱟᱵᱚᱱ ᱧᱟᱢ ᱠᱟᱛᱮ ᱟᱵᱚ ᱯᱚᱨᱟᱫᱷᱤᱱ ᱠᱟᱛᱮ ᱢᱮᱱᱟᱜ ᱵᱚᱱᱟ᱾ ᱟᱵᱚᱣᱟᱜ ᱫᱤᱥᱚᱢ, ᱟᱵᱚᱣᱟᱜ ᱨᱟᱡᱽ ᱵᱟᱵᱚᱱ ᱯᱨᱚᱛᱤᱥᱴᱷᱟ ᱫᱟᱲᱮᱭᱟᱜ ᱠᱟᱱᱟ, ᱵᱚᱱᱟᱫᱷᱤᱠᱟᱨ ᱟᱭᱤᱱ ᱦᱚᱸ ᱵᱟᱵᱚᱱ ᱯᱨᱚᱛᱤᱥᱴᱷᱟ ᱫᱟᱲᱮᱭᱟᱜ ᱠᱟᱱᱟ᱾ ᱱᱚᱣᱟ ᱪᱮᱛᱟᱱ ᱨᱮ ᱡᱮᱢᱚᱱ ᱥᱚᱨᱠᱟᱨ ᱟᱵᱚ ᱢᱟᱱᱮ ᱡᱚᱛᱚ ᱥᱮᱫ ᱠᱷᱚᱱ ᱮᱥᱮᱫ ᱨᱮᱱᱟᱜ ᱠᱚ ᱠᱩᱨᱩᱢᱩᱴᱩᱭᱮᱫᱟ, ᱩᱱᱤ ᱵᱟᱲᱟᱭᱟ ᱡᱮ ᱱᱩᱠᱩ ᱦᱟᱱᱟ ᱱᱚᱣᱟ ᱟᱱᱫᱳᱞᱚᱱ ᱨᱮ ᱱᱩᱠᱩ ᱫᱚ ᱮᱱᱜᱮᱡᱽ ᱠᱚ ᱛᱟᱦᱮᱸ ᱦᱚᱪᱚᱣᱟᱱ᱾ ᱡᱚᱞ ᱡᱚᱝᱜᱚᱞ ᱡᱚᱢᱤᱱ ᱵᱟᱧᱪᱟᱣ ᱟᱱᱫᱳᱞᱚᱱ ᱨᱮᱫᱚ ᱡᱮᱱᱚ ᱟᱞᱚ ᱠᱚ ᱦᱤᱡᱩᱜ ᱢᱟ᱾ ᱟᱵᱚᱣᱟᱜ ᱫᱤᱥᱚᱢ, ᱟᱵᱚᱣᱟᱜ ᱨᱟᱡᱽ ᱟᱱᱫᱳᱞᱚᱱ ᱨᱮᱫᱚ ᱟᱞᱚ ᱠᱚ ᱦᱤᱡᱩᱜ ᱢᱟ᱾ ᱱᱚᱣᱟ ᱥᱚᱨᱠᱟᱨᱟᱜ ᱯᱞᱮᱱᱤᱝ ᱠᱟᱱᱟ᱾ ᱚᱱᱟ ᱯᱞᱮᱱᱤᱝ ᱨᱮ ᱟᱵᱚᱨᱮᱱ ᱜᱚᱱᱚ ᱥᱚᱝᱜᱚᱴᱷᱚᱱ ᱠᱚ ᱠᱤᱱᱛᱩ ᱠᱚ ᱯᱷᱟᱸᱥᱟᱜ ᱠᱟᱱᱟ ᱠᱚ᱾ ᱩᱱᱠᱩ ᱫᱚᱠᱚ ᱢᱮᱱᱫᱟ, "ᱟᱞᱮ ᱫᱚ ᱱᱚᱣᱟᱴᱟᱜ ᱪᱷᱟᱲᱟ ᱵᱟᱞᱮ ᱜᱟᱞᱢᱟᱨᱟᱜ᱾" ᱚᱱᱠᱟᱱ ᱠᱚᱴᱟᱜ ᱠᱚ ᱢᱮᱱᱫᱟ, "ᱟᱞᱮ ᱫᱚ ᱱᱚᱣᱟᱴᱟᱜ ᱠᱟᱱ ᱛᱟᱞᱮᱭᱟ᱾" ᱮᱠᱪᱩᱭᱮᱞᱤ ᱡᱟᱦᱟᱸᱭ ᱜᱮ ᱡᱟᱦᱟᱸᱴᱟᱜ ᱯᱮ ᱟᱱᱫᱳᱞᱚᱱ, ᱠᱨᱤᱥᱴᱤ ᱠᱟᱞᱪᱟᱨ ᱵᱟᱧᱪᱟᱣ ᱞᱟᱹᱜᱤᱫ ᱟᱱᱫᱳᱞᱚᱱ ᱦᱩᱭᱩᱜ, ᱡᱟᱦᱮᱨ ᱛᱷᱟᱱ ᱵᱟᱧᱪᱟᱣ ᱞᱟᱹᱜᱤᱫ ᱟᱱᱫᱳᱞᱚᱱ ᱦᱩᱭᱩᱜ, ᱟᱥᱚᱞ ᱟᱱᱫᱳᱞᱚᱱ ᱦᱩᱭᱩᱜ ᱠᱟᱱᱟ ᱡᱚᱞ ᱡᱚᱢᱤ ᱡᱚᱝᱜᱚᱞ ᱵᱟᱧᱪᱟᱣ ᱨᱮᱱᱟᱜ ᱟᱱᱫᱳᱞᱚᱱ᱾ ᱱᱚᱣᱟ ᱟᱱᱫᱳᱞᱚᱱ ᱨᱮ ᱡᱩᱫᱤ ᱡᱚᱛᱚ ᱜᱚᱱᱚ ᱥᱚᱝᱜᱚᱴᱷᱚᱱ ᱵᱟᱠᱚ ᱢᱤᱫᱚᱜ ᱛᱟᱵᱚᱱᱟ, ᱟᱵᱚ ᱠᱤᱱᱛᱩ ᱯᱚᱨᱟᱫᱷᱤᱱ ᱨᱮᱜᱮ ᱵᱚᱱ ᱛᱟᱦᱮᱱᱟ᱾ ᱜᱚᱢᱠᱮ, ᱚᱸᱰᱮᱱ ᱠᱚ ᱟᱵᱚ ᱦᱟᱹᱴᱤᱧ ᱠᱟᱛᱮ ᱠᱚ ᱫᱚᱦᱚ ᱠᱟᱵᱚᱱᱟ᱾ ᱚᱸᱰᱮᱱ ᱠᱚ ᱟᱹᱫᱤᱵᱟᱹᱥᱤ, ᱱᱤᱛ ᱫᱮᱣᱪᱟ ᱯᱟᱪᱟᱢᱤ ᱨᱮᱱ ᱟᱹᱫᱤᱵᱟᱹᱥᱤ ᱠᱚ ᱡᱟᱦᱟᱸ ᱢᱩᱦᱤᱢ ᱫᱚᱥᱟ ᱨᱮᱠᱚ ᱯᱟᱲᱟᱣ ᱟᱠᱟᱱᱟ, ᱥᱮ ᱡᱟᱦᱟᱸᱭ ᱚᱸᱰᱮ ᱠᱚ ᱟᱸᱫᱳᱲ ᱠᱚ ᱪᱟᱞᱟᱜ ᱠᱟᱱᱟ, ᱡᱟᱦᱟᱸ ᱞᱮᱠᱟ ᱢᱩᱦᱤᱢ ᱫᱚᱥᱟ ᱨᱮᱠᱚ ᱜᱤᱰᱤᱭᱮᱫ ᱠᱚᱣᱟ ᱯᱨᱚᱥᱟᱥᱚᱱ, ᱱᱩᱠᱩ ᱟᱹᱫᱤᱵᱟᱹᱥᱤ ᱵᱟᱪᱟᱣ, ᱯᱨᱚᱠᱨᱤᱛᱤ ᱵᱟᱪᱟᱣ ᱢᱚᱧᱪᱚ ᱯᱟᱥᱴᱟ ᱥᱮᱫ ᱠᱷᱚᱱᱟᱜ ᱥᱮ ᱢᱚᱦᱟᱥᱚᱵᱷᱟ ᱯᱟᱥᱴᱟ ᱥᱮᱫ ᱠᱷᱚᱱᱟᱜ ᱚᱠᱟ ᱞᱮᱠᱟ ᱯᱮ ᱜᱚᱲᱚ ᱟᱠᱚ ᱠᱟᱱ ᱞᱮᱠᱟ ᱯᱮ ᱟᱭ ᱩᱢᱟᱹᱱᱮᱫ ᱛᱟᱵᱚᱱᱟ? ᱯᱨᱚᱠᱨᱤᱛᱤ ᱵᱟᱪᱟᱣ, ᱟᱹᱫᱤᱵᱟᱹᱥᱤ ᱵᱟᱪᱟᱣ ᱢᱚᱧᱪᱚ, ᱟᱨᱚ ᱮᱴᱟᱜ ᱟᱨᱚ ᱮᱭᱟᱭ ᱜᱚᱴᱟᱝ ᱠᱟᱹᱴᱤᱡ ᱠᱟᱹᱴᱤᱡ ᱥᱚᱝᱜᱚᱴᱷᱚᱱ ᱢᱮᱱᱟᱜᱼᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱢᱮᱱᱟᱜᱼᱟ, ᱵᱳᱞᱯᱩᱨ ᱡᱤᱵᱚᱱ ᱡᱤᱵᱤᱠᱟ ᱡᱚᱢᱤ ᱨᱚᱠᱠᱷᱟ ᱠᱚᱢᱤᱴᱤ ᱢᱮᱱᱟᱜᱼᱟ, ᱟᱨ ᱱᱚᱰᱮ ᱦᱩᱞ ᱜᱨᱟᱢ ᱫᱮᱣᱪᱟ ᱯᱟᱪᱟᱢᱤ ᱨᱮᱱᱟᱜ, ᱟᱨᱚ ᱚᱸᱰᱮ ᱟᱹᱫᱤᱵᱟᱹᱥᱤ ᱡᱩᱢᱤᱫ ᱜᱟᱶᱛᱟ ᱢᱮᱱᱟᱜᱼᱟ, ᱵᱚᱨᱫᱷᱚᱢᱟᱱ ᱯᱚᱥᱪᱤᱢ ᱵᱚᱝᱜᱚ ᱟᱹᱫᱤᱵᱟᱹᱥᱤ ᱡᱩᱢᱤᱫ ᱜᱟᱶᱛᱟ, ᱱᱚᱝᱠᱟ ᱠᱟᱛᱮ ᱵᱮᱥ ᱠᱚᱛᱚᱠ ᱜᱩᱞᱳ ᱜᱚᱱᱚ ᱥᱚᱝᱜᱚᱴᱷᱚᱱ ᱢᱤᱫ ᱠᱟᱛᱮ ᱡᱚᱞ ᱡᱚᱢᱤᱱ ᱡᱚᱝᱜᱚᱞ ᱵᱟᱪᱟᱣ ᱟᱱᱫᱳᱞᱚᱱ ᱨᱮᱱᱟᱜ ᱢᱤᱫᱴᱟᱝ ᱯᱚᱨᱤᱠᱚᱞᱯᱚᱱᱟ ᱦᱩᱭ ᱠᱟᱱᱟ᱾ ᱚᱱᱟ ᱮᱞᱟᱠᱟ ᱨᱮᱱ ᱦᱚᱲ ᱥᱟᱶ ᱱᱤᱭᱚᱢᱤᱛᱚ ᱢᱤᱫᱴᱟᱝ ᱡᱳᱜᱟᱡᱳᱜᱽ ᱪᱟᱞᱟᱜ ᱠᱟᱱᱟ᱾ ᱚᱸᱰᱮᱱ ᱠᱚ ᱦᱚᱲ ᱪᱮᱫ ᱠᱚ ᱪᱤᱠᱟᱭᱫᱟ, ᱵᱟᱠᱚ ᱪᱤᱠᱟᱭᱫᱟ, ᱱᱚᱣᱟ ᱪᱮᱛᱟᱱ ᱢᱤᱫᱴᱟᱝ ᱱᱚᱡᱚᱨ ᱮᱢ ᱦᱩᱭᱩᱜ ᱠᱟᱱᱟ᱾ ᱟᱨ ᱱᱚᱡᱚᱨ ᱮᱢ ᱠᱟᱛᱮ ᱪᱮᱫ ᱞᱮᱠᱟ ᱠᱟᱛᱮ ᱟᱱᱫᱳᱞᱚᱱ ᱫᱟᱨᱟᱭ ᱠᱟᱱ ᱫᱤᱱ ᱨᱮ ᱢᱤᱫᱴᱟᱝ ᱵᱚᱱ ᱥᱴᱮᱱᱰ ᱫᱟᱲᱮᱭᱟᱜᱼᱟ, ᱱᱚᱣᱟ ᱨᱮᱱᱟᱜ ᱢᱤᱫᱴᱟᱝ ᱯᱚᱨᱤᱠᱚᱞᱯᱚᱱᱟ ᱦᱩᱭᱩᱜ ᱠᱟᱱᱟ᱾ ᱯᱩᱭᱞᱟᱹ ᱜᱮ ᱢᱮᱱ ᱦᱩᱭ ᱞᱮᱱᱟ ᱡᱮ ᱚᱱᱟ ᱮᱞᱟᱠᱟ ᱨᱮᱱ ᱦᱚᱲ ᱠᱚ ᱡᱮ ᱟᱯᱮ ᱮᱞᱟᱠᱟ ᱨᱮᱱᱟᱜ ᱟᱱᱫᱳᱞᱚᱱ ᱟᱯᱮ ᱵᱟᱯᱮ ᱨᱟᱠᱟᱵ ᱞᱮᱠᱷᱟᱱ ᱫᱤᱥᱚᱢ ᱦᱚᱲ ᱪᱤᱠᱟ ᱠᱟᱛᱮ ᱠᱚ ᱵᱩᱡᱟ? ᱮᱵᱟᱨ ᱫᱤᱥᱚᱢ ᱩᱱᱠᱩ ᱟᱠᱚ ᱮᱞᱟᱠᱟ ᱟᱠᱚ ᱡᱚᱢᱤ ᱵᱟᱠᱚ ᱮᱢᱚᱜ ᱞᱟᱹᱜᱤᱫ ᱮᱠᱫᱚᱢ ᱠᱚ ᱥᱯᱚᱥᱴᱚ ᱠᱟᱛᱷᱟ ᱠᱚ ᱞᱟᱹᱭ ᱠᱟᱫᱟ, ᱚᱱ ᱨᱮᱠᱚᱨᱰ ᱠᱚ ᱞᱟᱹᱭ ᱠᱟᱫᱟ᱾ ᱱᱚᱣᱟ ᱫᱚ ᱮᱲᱮ ᱫᱚ ᱵᱟᱝ ᱠᱟᱱᱟ, ᱱᱚᱣᱟ ᱫᱚ ᱡᱮ ᱵᱟᱝ ᱧᱮᱞ ᱧᱟᱢᱚᱜ ᱠᱟᱱᱟ ᱚᱱᱠᱟ ᱫᱚ ᱵᱟᱝ ᱠᱟᱱᱟ᱾ ᱟᱨ ᱪᱮᱫ ᱵᱤᱵᱷᱤᱱᱱᱚ ᱜᱚᱱᱚᱢᱟᱫᱽᱫᱷᱚᱢ ᱨᱮ ᱯᱨᱚᱪᱟᱨᱚᱜ ᱠᱟᱱᱟ᱾ ᱛᱟᱦᱚᱞᱮ ᱠᱷᱟᱱ ᱚᱞᱨᱮᱰᱤ ᱩᱱᱠᱩ ᱫᱮᱣᱪᱟ ᱯᱟᱪᱟᱢᱤ ᱨᱮᱱ ᱦᱚᱲ ᱟᱠᱚᱣᱟᱜ ᱡᱚᱢᱤ ᱵᱟᱧᱪᱟᱣ ᱞᱟᱹᱜᱤᱫ ᱠᱷᱟᱫᱟᱱ ᱵᱤᱨᱳᱫᱷᱤ ᱢᱤᱫᱴᱟᱝ ᱟᱱᱫᱳᱞᱚᱱ ᱠᱚ ᱮᱦᱚᱵ ᱟᱠᱟᱫᱟ᱾ ᱟᱨ ᱪᱮᱫ ᱮᱵᱚᱝ ᱱᱚᱜᱼᱚ ᱱᱚᱣᱟ ᱠᱚ ᱮᱦᱚᱵ ᱟᱠᱟᱫᱟ᱾ ᱟᱞᱮ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚ ᱯᱟᱦᱴᱟ ᱠᱷᱚᱱᱟᱜ ᱫᱚ ᱱᱩᱠᱩ ᱜᱚᱲᱚ ᱠᱚᱨᱮᱱᱟᱜ ᱫᱚᱨᱠᱟᱨ ᱢᱮᱱᱟᱜᱼᱟ, ᱱᱚᱣᱟ ᱟᱞᱮ ᱞᱮ ᱢᱚᱱᱮᱭᱮᱫᱟ᱾ ᱮᱵᱚᱝ ᱟᱞᱮᱭᱟᱜ ᱢᱟᱱᱮ ᱥᱟᱢᱟᱱᱱᱚ ᱡᱟᱦᱟᱸ ᱛᱤᱱᱟᱹᱜ ᱠᱟᱹᱴᱤᱡ ᱠᱷᱩᱫᱨᱚ ᱥᱚᱠᱛᱤ ᱛᱮ ᱡᱟᱦᱟᱸ ᱛᱤᱱᱟᱹᱜ ᱜᱚᱲᱚ ᱨᱮᱱᱟᱜ ᱞᱟᱹᱠᱛᱤ ᱢᱮᱱᱟᱜᱼᱟ, ᱵᱚᱞᱮ ᱡᱟᱦᱟᱸ ᱛᱤᱱᱟᱹᱜ ᱞᱮ ᱜᱚᱲᱚ ᱫᱟᱲᱮᱭᱟᱜᱼᱟ, ᱩᱱᱟᱹᱜ ᱜᱟᱱ ᱞᱮ ᱜᱚᱲᱚ ᱟᱠᱚᱣᱟ᱾ ᱮᱠᱟᱞ᱾ ᱢᱤᱛᱷᱩᱱ ᱪᱚᱱᱫᱨᱚ ᱴᱩᱰᱩ ᱜᱚᱢᱠᱮ, ᱧᱮᱞᱚᱜ ᱠᱟᱱᱟ ᱟᱹᱫᱤᱵᱟᱹᱥᱤ ᱠᱚ ᱪᱮᱛᱟᱱ ᱨᱮ ᱟᱨ ᱢᱤᱫᱴᱮᱱ ᱫᱟᱹᱭᱠᱟᱹ ᱞᱮᱠᱟᱛᱤᱧ ᱥᱟᱵ ᱨᱟᱠᱟᱵ ᱮᱫᱟ, ᱚᱱᱟ ᱫᱚ ᱦᱩᱭᱩᱜ ᱠᱟᱱᱟ ᱢᱮᱫᱽᱱᱤᱯᱩᱨ ᱵᱤᱥᱥᱚᱵᱤᱫᱽᱫᱟᱞᱚᱭ ᱨᱮ ᱥᱮ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮ ᱚᱸᱰᱮ ᱢᱤᱫᱴᱮᱱ ᱟᱸᱫᱳᱲ ᱦᱩᱭ ᱞᱮᱱᱟ᱾ ᱚᱱᱟ ᱫᱚ ᱟᱵᱚ ᱵᱚᱱ ᱵᱟᱲᱟᱭᱟ, ᱡᱟᱫᱚᱵᱯᱩᱨ ᱤᱭᱩᱱᱤᱵᱷᱟᱨᱥᱤᱴᱤ ᱨᱮ ᱵᱨᱟᱛᱛᱚ ᱵᱚᱥᱩᱣᱟᱜ ᱠᱚᱱᱵᱷᱚᱭ ᱨᱮ ᱥᱮ ᱵᱨᱟᱛᱛᱚ ᱵᱚᱥᱩᱣᱟᱜ ᱜᱟᱹᱰᱤ ᱥᱟᱢᱟᱝ ᱨᱮ ᱢᱤᱫᱴᱮᱱ ᱠᱮᱣᱟᱥ ᱠᱚ ᱛᱳᱭᱨᱤ ᱞᱮᱫᱟ ᱚᱸᱰᱮᱱ ᱠᱚ ᱪᱷᱟᱛᱨᱚ ᱠᱚ᱾ ᱚᱸᱰᱮ ᱛᱟᱯᱟᱢ ᱞᱮᱠᱟ ᱢᱤᱫᱴᱮᱱ ᱥᱤᱪᱩᱭᱮᱥᱚᱱ ᱛᱮᱭᱟᱨ ᱞᱮᱱᱟ᱾ ᱚᱱᱟ ᱨᱮᱱᱟᱜ ᱜᱮ ᱯᱨᱚᱛᱤᱵᱟᱫ ᱦᱩᱭᱩᱜ ᱠᱟᱱ ᱛᱟᱦᱮᱸᱫ ᱢᱮᱫᱽᱱᱤᱯᱩᱨ ᱠᱚᱞᱮᱡᱽ ᱨᱮ, ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮ᱾ ᱟᱫᱚ ᱚᱸᱰᱮ ᱵᱟᱪᱷᱟᱣ ᱵᱟᱪᱷᱟᱣ ᱛᱮ ᱠᱤᱪᱷᱩ ᱜᱩᱞᱟ ᱠᱩᱲᱤ ᱜᱤᱫᱽᱨᱟᱹ ᱠᱚ ᱮᱨᱮᱥᱴ ᱠᱮᱫ ᱠᱚᱣᱟ ᱟᱨ ᱚᱸᱰᱮ ᱨᱤᱱᱤᱡ ᱮᱥᱯᱤ ᱩᱱᱠᱩ ᱪᱮᱛᱟᱱ ᱨᱮ ᱥᱮᱪᱮᱫ ᱟᱹᱰᱤ ᱱᱟᱦᱟᱪᱟᱨᱮ ᱠᱟᱹᱢᱤ ᱠᱟᱫᱟ᱾ ᱟᱨ ᱚᱱᱟ ᱦᱚᱸ ᱵᱟᱪᱷᱟᱣ ᱵᱟᱪᱷᱟᱣ ᱛᱮ ᱟᱹᱫᱤᱵᱟᱹᱥᱤ ᱠᱩᱲᱤ ᱜᱤᱫᱽᱨᱟᱹ ᱪᱮᱛᱟᱱ ᱨᱮ᱾ ᱱᱚᱣᱟ ᱠᱚ ᱚᱠᱟ ᱞᱮᱠᱟᱢ ᱧᱮᱞᱮᱜᱼᱟ? ᱟᱪᱪᱷᱟ, ᱵᱟᱪᱷᱟᱣ ᱵᱟᱪᱷᱟᱣ ᱛᱮ ᱚᱱᱮ ᱡᱮ ᱥᱟᱱᱛᱟᱲ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱦᱩᱭᱱᱟ, ᱚᱱᱟ ᱦᱚᱸ ᱮᱥᱯᱤ ᱵᱮᱞᱴ ᱠᱚᱛᱮ ᱫᱟᱞᱮᱫ ᱠᱚᱣᱟ ᱥᱮ ᱪᱮᱫ, ᱫᱟᱞ ᱟᱠᱟᱫᱮᱭᱟᱭ, ᱢᱳᱢᱵᱟᱛᱤ ᱛᱮ ᱡᱮᱨᱮᱫ ᱟᱠᱟᱫᱮᱭᱟᱭ, ᱮᱢᱚᱱ ᱮᱢᱚᱱ ᱡᱟᱭᱜᱟ ᱨᱮ ᱫᱟᱞ ᱟᱠᱟᱫᱮᱭᱟ ᱡᱟᱦᱟᱸ ᱫᱚ ᱟᱡ ᱜᱮ ᱢᱮᱱᱫᱟ ᱦᱚᱲ ᱥᱟᱢᱟᱝ ᱨᱮ ᱡᱟᱦᱟᱸ ᱠᱚᱨᱮ ᱫᱚ ᱵᱟᱝ ᱞᱟᱹᱭ ᱜᱟᱱᱚᱜᱼᱟ, ᱦᱤᱱᱫᱤ ᱥᱮᱨᱮᱧ ᱞᱟᱜᱟᱣ ᱠᱟᱛᱮ ᱮ ᱫᱟᱞ ᱠᱟᱱᱟ᱾ ᱢᱚᱡᱟ ᱵᱟᱭ ᱟᱹᱭᱠᱟᱹᱣ ᱮᱫᱟ, ᱮᱢᱱᱤ ᱫᱟᱞ ᱛᱮᱢᱟ ᱢᱚᱡᱟ ᱵᱟᱭ ᱟᱹᱭᱠᱟᱹᱣᱮᱫᱼᱟ, ᱢᱮᱱᱠᱷᱟᱱ ᱦᱤᱱᱫᱤ ᱥᱮᱨᱮᱧ ᱞᱟᱜᱟᱣ ᱠᱟᱛᱮ ᱮᱱᱮᱡ ᱮᱱᱮᱡ ᱛᱮ ᱟᱡ ᱫᱚ ᱮᱱᱮᱡ ᱮᱫᱟ, ᱱᱩᱭᱮ ᱫᱟᱞᱮ ᱠᱟᱱᱟ᱾ ᱚᱱᱟ ᱦᱚᱸ ᱵᱟᱪᱷᱟᱣ ᱵᱟᱪᱷᱟᱣ ᱛᱮ ᱥᱟᱱᱛᱟᱲ ᱠᱩᱲᱤ ᱜᱤᱫᱽᱨᱟᱹ, ᱪᱮᱫ ᱮᱢ ᱢᱮᱱᱟ? ᱱᱚᱣᱟ ᱫᱚ ᱢᱟᱱᱮ ᱪᱮᱫ ᱤᱧ ᱢᱮᱱᱟ, ᱢᱟᱱᱮ ᱱᱚᱣᱟ ᱠᱚ ᱱᱤᱭᱮ ᱫᱚ ᱟᱵᱚ ᱡᱟᱦᱟᱸ ᱛᱤᱱᱟᱹᱜ ᱜᱚᱱᱚ ᱥᱚᱝᱜᱚᱴᱷᱚᱱ ᱦᱮᱱᱟᱜ ᱵᱟ ᱟᱹᱭᱩᱨᱤᱭᱟᱹ ᱠᱚ ᱦᱮᱱᱟᱜ ᱵᱚᱱᱟ, ᱱᱚᱣᱟ ᱠᱚᱫᱚ ᱮᱠᱴᱩ ᱨᱤᱭᱮᱠᱴ ᱠᱚᱨᱟᱣ ᱫᱚᱨᱠᱟᱨ ᱛᱟᱵᱚᱱ᱾ ᱪᱮᱫᱟᱜ ᱤᱧ ᱢᱮᱱᱫᱟ, ᱠᱟᱨᱚᱱ ᱡᱟᱫᱚᱵᱯᱩᱨ ᱨᱮᱱᱟᱜ ᱪᱮᱫ ᱜᱷᱚᱴᱚᱱᱟ ᱜᱷᱚᱴᱟᱣ ᱠᱟᱱᱟ, ᱚᱠᱚᱭ ᱪᱮᱫ ᱯᱟᱨᱴᱤᱭᱮᱫᱟ, ᱚᱱᱟ ᱫᱚ ᱞᱟᱹᱴᱩ ᱡᱤᱱᱤᱥ ᱫᱚ ᱵᱟᱝ ᱠᱟᱱᱟ᱾ ᱞᱟᱹᱴᱩ ᱡᱤᱱᱤᱥ ᱦᱩᱭᱩᱜ ᱠᱟᱱᱟ ᱢᱤᱫᱴᱟᱝ ᱟᱹᱫᱤᱵᱟᱹᱥᱤ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱮᱵᱚᱝ ᱚᱱᱟ ᱱᱟᱦᱟᱪᱟᱨ ᱫᱚ ᱥᱟᱫᱷᱟᱨᱚᱱ ᱫᱚ ᱵᱟᱝ, ᱢᱟᱱᱮ ᱮᱠᱵᱟᱨᱮ ᱥᱟᱝᱜᱷᱟᱛᱤᱠ᱾ ᱢᱳᱢᱵᱟᱛᱤ ᱛᱮ ᱡᱮᱨᱮᱫ ᱠᱟᱱᱟᱭ, ᱵᱮᱞᱴ ᱛᱮ ᱫᱟᱞᱮ ᱠᱟᱱᱟᱭ, ᱵᱟ ᱟᱨᱚ ᱮᱴᱟᱜ ᱮᱴᱟᱜ ᱡᱟᱦᱟᱸ ᱠᱚ ᱟᱠᱚ, ᱢᱟᱱᱮ ᱵᱷᱤᱛᱤᱨ ᱵᱮᱲᱟ ᱛᱚ ᱟᱨ ᱵᱟᱢ ᱵᱩᱡᱽ ᱫᱟᱲᱮᱭᱟᱜ ᱠᱟᱱᱟ᱾ ᱫᱟᱞᱮ ᱠᱟᱱᱟᱭ᱾ ᱛᱟᱦᱞᱮ ᱱᱚᱜᱼᱚᱭ ᱡᱮ ᱢᱤᱫ ᱯᱷᱳᱴᱳ ᱛᱟᱦᱞᱮ ᱦᱚᱭᱛᱚ ᱚᱱᱟ ᱜᱷᱚᱴᱚᱱᱟ ᱠᱚ ᱚᱱᱛᱚᱛᱚ ᱯᱨᱚᱛᱤᱵᱟᱫ᱾ ᱛᱚ ᱡᱟᱭᱦᱳᱠ, ᱚᱱᱟ ᱵᱟᱝ ᱦᱩᱭ ᱠᱟᱱᱟ᱾ ᱮᱱᱛᱮ ᱨᱮᱦᱚᱸ ᱤᱧ ᱢᱮᱱᱫᱟᱹᱧ, ᱱᱚᱣᱟ ᱛᱟᱞᱟᱛᱮ ᱟᱵᱚ ᱱᱚᱣᱟ ᱩᱫᱩᱜ ᱦᱩᱭᱩᱜ ᱛᱟᱵᱚᱱᱟ, ᱵᱟ ᱱᱚᱣᱟ ᱢᱮᱱ ᱫᱚᱨᱠᱟᱨ ᱛᱟᱵᱚᱱ ᱡᱮ ᱢᱤᱫᱴᱟᱝ ᱟᱹᱫᱤᱵᱟᱹᱥᱤ ᱪᱮᱛᱟᱱ ᱨᱮ ᱟᱢᱮᱢ ᱱᱟᱦᱟᱪᱟᱨ ᱢᱮᱱᱫᱟ, ᱢᱟᱱᱮ ᱟᱞᱮᱭᱟᱜ ᱡᱟᱦᱟᱸ ᱟᱭᱤᱱ ᱮᱴᱨᱚᱥᱤᱴᱤ ᱮᱠᱴ ᱦᱮᱱᱟᱜ, ᱚᱱᱟ ᱞᱟᱦᱟᱛᱮ ᱩᱱᱤᱭᱟᱜ ᱵᱤᱨᱩᱫᱽ ᱨᱮ ᱤᱭᱟᱹ ᱦᱚᱣᱟ ᱩᱪᱤᱛ᱾ ᱮᱵᱚᱝ ᱱᱚᱣᱟ ᱟᱵᱚᱣᱟᱜ ᱡᱮᱠᱳᱱᱳ ᱜᱚᱱᱚ ᱥᱚᱝᱜᱚᱴᱷᱚᱱ ᱜᱮ ᱱᱚᱣᱟ ᱫᱤᱠᱠᱷᱟ ᱨᱮᱱᱟᱜ ᱩᱪᱤᱛ, ᱮᱵᱚᱝ ᱯᱨᱚᱭᱳᱡᱚᱱ ᱦᱩᱭ ᱞᱮᱱᱠᱷᱟᱱ ᱜᱟᱯᱟ ᱢᱮᱭᱟᱝ ᱮᱨ ᱢᱚᱫᱽᱫᱷᱮ ᱱᱚᱣᱟ ᱨᱮᱱᱟᱜ ᱢᱤᱫᱴᱟᱝ ᱮᱡᱤᱴᱮᱥᱚᱱ ᱠᱚᱨᱟᱣ ᱩᱪᱤᱛ ᱟᱨᱠᱤ᱾ ᱱᱤᱭᱟᱹ ᱴᱩᱠᱩ ᱜᱮ ᱤᱧᱟᱹᱜ ᱢᱚᱱᱮ ᱦᱩᱭᱩᱜ ᱠᱟᱱᱟ᱾ ᱨᱟᱡᱮᱱ ᱴᱩᱰᱩ ᱜᱚᱢᱠᱮ, ᱟᱢ ᱪᱮᱫ ᱮᱢ ᱢᱮᱱᱟ ᱱᱚᱣᱟ ᱤᱫᱤ ᱠᱟᱛᱮ? ᱮᱠᱫᱚᱢ ᱴᱷᱤᱠ, ᱱᱚᱣᱟ ᱢᱤᱛᱩᱱ ᱫᱟᱣᱟᱜ ᱱᱚᱣᱟ ᱠᱟᱛᱷᱟ ᱨᱮ ᱤᱧ ᱥᱚᱦᱚᱢᱚᱛ᱾ ᱟᱨ ᱱᱚᱝᱠᱟᱱᱟᱜ ᱱᱟᱦᱟᱪᱟᱨ, ᱱᱚᱣᱟ ᱛᱚ ᱢᱟᱱᱮ ᱯᱟᱥᱚᱵᱤᱠ, ᱢᱟᱱᱮ ᱱᱚᱣᱟ ᱱᱟᱦᱟᱪᱟᱨ ᱢᱟᱱᱮ ᱪᱮᱫ ᱞᱮᱠᱟᱱᱟᱜ ᱱᱟᱦᱟᱪᱟᱨ ᱵᱩᱡᱽ ᱢᱮ᱾ ᱡᱮ ᱵᱮᱞᱴ ᱛᱮᱭ ᱫᱟᱞᱮ ᱠᱟᱱᱟ, ᱦᱤᱱᱫᱤ ᱯᱷᱤᱞᱢ ᱞᱟᱜᱟᱣ, ᱦᱤᱱᱫᱤ ᱥᱤᱱᱮᱢᱟ ᱨᱮᱱᱟᱜ ᱥᱮᱨᱮᱧ ᱞᱟᱜᱟᱣ ᱠᱟᱛᱮ᱾ ᱱᱚᱣᱟ ᱢᱟ ᱚᱵᱚᱥᱥᱳᱭ ᱜᱮ ᱮᱴᱨᱚᱥᱤᱴᱤ ᱮᱠᱴ ᱨᱮ ᱱᱚᱣᱟ ᱢᱟ ᱯᱟᱲᱟᱜᱼᱟ, ᱚᱱᱟ ᱫᱚ ᱠᱮᱥ ᱦᱩᱭᱩᱜᱼᱟ, ᱚᱱᱟ ᱫᱚ ᱦᱩᱭᱩᱜ ᱜᱮᱭᱟ, ᱚᱱᱟ ᱫᱚ ᱚᱱᱟ ᱞᱮᱠᱟᱛᱮ ᱠᱮᱥ ᱞᱟᱹᱠᱛᱤ ᱦᱚᱸ ᱢᱮᱱᱟᱜᱼᱟ, ᱮᱵᱚᱝ ᱦᱩᱭᱩᱜ ᱜᱮᱭᱟ, ᱩᱱᱤ ᱠᱩᱲᱤ ᱜᱤᱫᱽᱨᱟᱹ ᱚᱱᱟᱭ ᱠᱮᱥ ᱫᱟᱲᱮᱭᱟᱜᱼᱟ᱾ ᱚᱱᱟ, ᱱᱚᱣᱟ ᱠᱟᱛᱷᱟ ᱩᱱᱠᱩ ᱪᱮᱫ ᱞᱮᱠᱟᱱ ᱚᱲᱟᱜ ᱨᱮᱱ ᱠᱩᱲᱤ ᱜᱤᱫᱽᱨᱟᱹ ᱠᱟᱱᱟᱭ, ᱩᱱᱤ ᱚᱱᱟ ᱠᱟᱛᱷᱟ ᱞᱟᱹᱭ ᱟᱠᱚ ᱫᱚᱨᱠᱟᱨ ᱠᱟᱱᱟ ᱡᱮ ᱱᱚᱣᱟ ᱪᱮᱫ, ᱱᱚᱣᱟ ᱨᱮᱱᱟᱜ ᱯᱨᱚᱛᱤᱠᱟᱨ ᱪᱮᱫ ᱦᱩᱭᱩᱜ ᱠᱟᱱᱟ, ᱪᱮᱫ ᱫᱚᱨᱠᱟᱨ ᱠᱟᱱᱟ᱾ ᱚᱱᱟ ᱵᱟᱫ ᱠᱟᱛᱮ ᱨᱮ ᱱᱤᱛᱚᱝ ᱫᱚ ᱡᱟᱦᱟᱸᱭ ᱢᱮᱱᱫᱟ ᱡᱮ ᱟᱹᱫᱤᱵᱟᱹᱥᱤ ᱠᱚ ᱵᱤᱨᱩᱫᱽ ᱨᱮ ᱚᱠᱚᱭ ᱵᱟᱠᱚ ᱨᱚᱲ ᱠᱟᱫᱟ, ᱟᱨ ᱪᱮᱫ᱾ ᱱᱚᱣᱟ ᱜᱷᱚᱴᱚᱱᱟ ᱫᱚ ᱟᱹᱰᱤ ᱫᱩᱠ ᱨᱮᱱᱟᱜ ᱠᱟᱛᱷᱟ, ᱤᱧ ᱦᱚᱸ ᱫᱚᱢᱮ ᱵᱮᱥᱛᱚᱧ ᱛᱟᱦᱮᱸ ᱠᱟᱱᱟ, ᱠᱤᱱᱛᱩ ᱱᱚᱜᱼᱚ ᱱᱚᱝᱠᱟ ᱛᱤᱦᱤᱧ ᱡᱟᱦᱟᱸ ᱱᱚᱣᱟ ᱜᱷᱚᱴᱚᱱᱟᱧ ᱟᱸᱡᱚᱢ ᱠᱮᱫᱟ, ᱱᱚᱣᱟ ᱫᱚ ᱢᱟᱱᱮ ᱵᱟᱹᱧ ᱟᱸᱡᱚᱢ ᱟᱠᱟᱫᱟ ᱡᱮ ᱱᱚᱝᱠᱟᱱᱟᱜ ᱜᱷᱚᱴᱚᱱᱟ ᱜᱷᱚᱴᱟᱣ ᱟᱠᱟᱱᱟ᱾ ᱟᱨ ᱪᱮᱫ ᱱᱚᱣᱟ ᱜᱷᱚᱴᱚᱱᱟ ᱟᱸᱡᱚᱢ ᱠᱟᱛᱮ ᱟᱹᱰᱤ ᱵᱟᱝ ᱴᱷᱤᱠ ᱵᱩᱡᱷᱟᱹᱜ ᱠᱟᱱᱟ᱾ ᱱᱚᱣᱟ ᱫᱚ ᱢᱟᱱᱮ ᱮᱠᱫᱚᱢ ᱢᱟᱱᱮ ᱚᱢᱟᱱᱚᱵᱤᱠ ᱢᱤᱫᱴᱟᱝ ᱢᱟᱱᱮ ᱱᱟᱦᱟᱪᱟᱨ ᱟᱨ ᱪᱮᱫ, ᱱᱚᱝᱠᱟᱱ ᱢᱟᱱᱮ ᱚᱢᱟᱱᱩᱥᱤᱠ ᱱᱟᱦᱟᱪᱟᱨ, ᱚᱢᱟᱱᱚᱵᱤᱠ ᱠᱟᱹᱢᱤ ᱠᱟᱹᱥᱱᱤ, ᱱᱚᱝᱠᱟᱱᱟᱜ ᱫᱚ ᱠᱳᱱᱳ ᱯᱨᱚᱠᱟᱨ ᱛᱮᱜᱮ ᱥᱟᱯᱳᱨᱴ ᱵᱟᱝ ᱜᱟᱱᱚᱜᱼᱟ᱾ ᱮᱵᱚᱝ ᱱᱚᱝᱠᱟ ᱡᱟᱦᱟᱸᱭ ᱠᱚ ᱠᱟᱹᱢᱤᱭᱮᱫᱟ, ᱱᱩᱠᱩ ᱵᱤᱨᱩᱫᱽ ᱨᱮᱫᱚ ᱚᱵᱚᱥᱥᱳᱭ ᱜᱮ ᱢᱟᱱᱮ ᱟᱭᱤᱱ ᱵᱮᱵᱚᱥᱛᱷᱟ ᱨᱮᱱᱟᱜ ᱞᱟᱹᱠᱛᱤ ᱢᱮᱱᱟᱜᱼᱟ᱾ ᱚᱱᱟ ᱦᱚᱸ ᱟᱭᱤᱱ ᱨᱮᱱ ᱨᱚᱠᱠᱷᱚᱠ᱾ ᱜᱚᱝᱠᱮ, ᱚᱱᱟ ᱦᱚᱸ ᱡᱩᱫᱤ ᱱᱚᱣᱟ ᱯᱩᱞᱤᱥ ᱯᱨᱚᱥᱟᱥᱚᱱ, ᱤᱧ ᱵᱟᱲᱟᱭᱟ ᱡᱮ ᱱᱚᱣᱟ ᱠᱮᱥ ᱞᱮᱠᱷᱟᱱ ᱯᱩᱞᱤᱥ ᱯᱨᱚᱥᱟᱥᱚᱱ, ᱮᱥᱯᱤ ᱱᱤᱡᱮ ᱡᱩᱫᱤ ᱱᱚᱝᱠᱟᱱ ᱜᱷᱚᱴᱚᱱᱟᱭ ᱜᱷᱚᱴᱟᱣᱟ, ᱛᱟᱦᱞᱮ ᱚᱠᱟᱨᱮᱢ ᱠᱮᱥᱟ? ᱟᱵᱚ ᱵᱚᱱ ᱧᱮᱞ ᱟᱠᱟᱫᱟ ᱡᱮ ᱡᱩᱫᱤ ᱳᱥᱤ ᱴᱷᱮᱱ ᱠᱮᱥ, ᱳᱥᱤ ᱡᱩᱫᱤ ᱟᱢᱟᱜ ᱠᱮᱥ ᱵᱟᱭ ᱦᱟᱛᱟᱣᱟ, ᱮᱥᱯᱤ ᱴᱷᱮᱱ ᱚᱵᱷᱤᱡᱳᱜᱽ ᱫᱮᱭᱟ᱾ ᱚᱞᱨᱮᱰᱤ ᱡᱩᱫᱤ ᱮᱥᱯᱤ ᱠᱟᱱᱟᱭ ᱚᱵᱷᱤᱡᱩᱠᱛᱚ, ᱛᱟᱦᱞᱮ ᱠᱷᱟᱱ ᱠᱳᱨᱴ ᱠᱷᱚᱱᱟᱜ ᱦᱚᱸ ᱚᱱᱛᱚᱛᱚ ᱱᱚᱣᱟ ᱵᱟᱠᱷᱨᱟ ᱛᱮ ᱠᱮᱥ ᱨᱮᱱᱟᱜ ᱞᱟᱹᱠᱛᱤ ᱢᱮᱱᱟᱜ ᱛᱟᱵᱚᱱᱟ᱾ ᱦᱮᱸ, ᱠᱳᱨᱴ ᱠᱷᱚᱱ ᱜᱮ ᱦᱟᱛᱟᱣ ᱦᱩᱭᱩᱜᱼᱟ᱾ ᱱᱚᱣᱟ ᱫᱚ ᱠᱳᱨᱴ ᱱᱩᱭ ᱮᱠᱫᱚᱢ ᱟᱭᱤᱱᱟᱱᱩᱜ ᱵᱮᱵᱚᱥᱛᱷᱟ ᱦᱟᱛᱟᱣ ᱨᱮᱱᱟᱜ ᱫᱚᱨᱠᱟᱨ ᱢᱮᱱᱟᱜᱼᱟ, ᱮᱵᱚᱝ ᱚᱱᱟ ᱡᱟᱦᱟᱸ ᱠᱚ ᱮᱴᱨᱚᱥᱤᱴᱤ ᱮᱠᱴ ᱛᱟᱞᱟᱛᱮ ᱱᱩᱭᱟᱜ ᱮᱠᱫᱚᱢ ᱯᱟᱱᱤᱥᱢᱮᱱᱴ ᱦᱩᱭᱩᱜ ᱫᱚᱨᱠᱟᱨ ᱠᱟᱱᱟ᱾ ᱟᱨ ᱱᱚᱣᱟ ᱞᱟᱹᱜᱤᱫ ᱡᱩᱫᱤ ᱯᱟᱱᱤᱥᱢᱮᱱᱴ ᱨᱮᱱᱟᱜ ᱵᱟᱠᱚ ᱵᱮᱵᱚᱥᱛᱷᱟᱭᱟ, ᱱᱩᱠᱩ ᱡᱟᱦᱟᱸ ᱛᱤᱱᱟᱹᱜ ᱟᱹᱫᱤᱵᱟᱹᱥᱤ ᱜᱚᱱᱚ ᱥᱚᱝᱜᱚᱴᱷᱚᱱ ᱠᱚ ᱢᱮᱱᱟᱜ ᱵᱚᱱᱟ, ᱱᱤᱛᱚᱜ ᱢᱤᱫ ᱠᱟᱛᱮ ᱱᱚᱜᱼᱚ ᱱᱚᱣᱟ ᱨᱮᱱᱟᱜ ᱢᱤᱫᱴᱟᱝ ᱚᱱᱟ ᱵᱤᱪᱟᱹᱨ ᱟᱵᱚ ᱠᱷᱚᱡᱚᱜ ᱨᱮᱱᱟᱜ ᱞᱟᱹᱠᱛᱤ ᱢᱮᱱᱟᱜᱼᱟ᱾ ᱛᱮᱦᱤᱧ ᱤᱭᱟᱹ ᱨᱮᱫᱚ ᱵᱤᱪᱟᱹᱨ ᱠᱚ ᱠᱷᱚᱡ ᱫᱟᱲᱮᱭᱟᱜᱼᱟ, ᱠᱳᱞᱠᱟᱛᱟ ᱨᱮ ᱵᱤᱪᱟᱹᱨ ᱠᱚ ᱫᱟᱲᱮᱭᱟᱜᱼᱟ, ᱵᱤᱵᱷᱤᱱᱱᱚ ᱵᱤᱥᱥᱚᱵᱤᱫᱽᱫᱟᱞᱚᱭ ᱠᱚᱨᱮ ᱪᱷᱟᱛᱤᱠ ᱛᱤᱨᱞᱟᱹ ᱪᱮᱛᱟᱱ ᱱᱟᱦᱟᱪᱟᱨ ᱦᱩᱭ ᱞᱮᱱᱠᱷᱟᱱ ᱵᱤᱪᱟᱹᱨ ᱠᱚ ᱠᱷᱚᱡᱟ᱾ ᱟᱵᱚ ᱵᱚᱱ ᱵᱟᱲᱟᱭᱟ ᱠᱳᱱᱳ ᱯᱚᱞᱤᱴᱤᱠᱟᱞ ᱯᱟᱨᱴᱤ ᱦᱤᱡᱩᱜᱼᱟ, ᱚᱠᱚᱭ ᱵᱤᱥᱤᱥᱴᱚ ᱦᱚᱲ ᱠᱚ ᱵᱟᱠᱚ ᱦᱤᱡᱩᱜᱼᱟ, ᱱᱚᱰᱮ ᱵᱩᱜᱤ ᱱᱚᱣᱟ ᱫᱚ ᱠᱟᱹᱢᱤ ᱦᱩᱭᱩᱜ ᱛᱟᱵᱚᱱᱟ᱾ ᱮᱠᱟᱞ, ᱮᱠᱟᱞ᱾ ᱮᱵᱚᱝ ᱯᱚᱥᱪᱤᱢ ᱢᱮᱫᱽᱱᱤᱯᱩᱨ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱢᱮᱫᱽᱱᱤᱯᱩᱨ ᱥᱮ ᱯᱚᱥᱪᱤᱢ ᱢᱮᱫᱽᱱᱤᱯᱩᱨ, ᱱᱚᱰᱮᱱ ᱠᱚ ᱚᱱᱛᱚᱛᱚ ᱟᱹᱫᱤᱵᱟᱹᱥᱤ ᱜᱚᱱᱚ ᱥᱚᱝᱜᱚᱴᱷᱚᱱ ᱱᱩᱠᱩ ᱱᱚᱣᱟ ᱵᱟᱠᱷᱨᱟ ᱛᱮ ᱮᱠᱴᱩ ᱢᱮᱫ ᱞᱩᱛᱩᱨᱟᱜ ᱫᱚᱨᱠᱟᱨ ᱢᱮᱱᱟᱜᱼᱟ᱾ ᱮᱵᱚᱝ ᱡᱚᱛᱚ ᱟᱵᱚ ᱡᱟᱦᱟᱸ ᱯᱚᱥᱪᱤᱢ ᱵᱚᱝᱜᱚ ᱨᱮ ᱵᱤᱵᱷᱤᱱᱱᱚ ᱟᱵᱚᱣᱟᱜ ᱤᱭᱩᱯᱷᱟ ᱢᱮᱱᱟᱜᱼᱟ, ᱱᱚᱰᱮ ᱱᱚᱣᱟᱴᱟᱜ ᱠᱟᱛᱷᱟ ᱨᱟᱠᱟᱵ ᱨᱮᱱᱟᱜ ᱫᱚᱨᱠᱟᱨ ᱢᱮᱱᱟᱜᱼᱟ᱾ ᱮᱵᱚᱝ ᱯᱚᱨᱚᱵᱚᱨᱛᱤ ᱠᱟᱞ ᱨᱮ ᱮᱠᱫᱚᱢ ᱴᱷᱤᱠ ᱴᱷᱟᱠ ᱥᱴᱮᱯ ᱡᱮᱢᱚᱱ ᱟᱵᱚ ᱵᱚᱱ ᱦᱟᱛᱟᱣ ᱢᱟ᱾ ᱮᱠᱟᱞ, ᱮᱠᱟᱞ᱾ ᱜᱚᱝᱠᱮ, ᱟᱯᱮ ᱜᱮᱯᱮ ᱚᱸᱰᱮᱱ ᱠᱚ ᱡᱟᱦᱟᱸᱭ ᱠᱚ ᱠᱟᱹᱢᱤᱭᱟᱹ ᱠᱚ ᱢᱮᱱᱟᱜ ᱠᱚᱣᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱮᱱᱟᱜ ᱠᱚᱣᱟ, ᱟᱨᱚ ᱮᱴᱟᱜ ᱮᱴᱟᱜ ᱜᱚᱱᱚ ᱥᱚᱝᱜᱚᱴᱷᱚᱱ ᱢᱮᱱᱟᱜ ᱠᱚᱣᱟ, ᱱᱩᱠᱩ ᱥᱟᱶ ᱫᱩᱯᱲᱩᱵ ᱠᱟᱛᱮ ᱥᱮ ᱜᱩᱜᱩᱞ ᱢᱤᱴ ᱛᱟᱞᱟᱛᱮ ᱥᱮ ᱜᱟᱯᱟᱞᱢᱟᱨᱟᱣ ᱠᱟᱛᱮ ᱚᱱᱠᱟᱱᱟᱜ ᱥᱴᱮᱯ ᱦᱟᱛᱟᱣ ᱜᱟᱱᱚᱜᱼᱟ? ᱦᱟᱛᱟᱣ ᱟᱯᱮ? ᱚᱠᱚᱭ, ᱟᱹᱞᱤᱧ ᱢᱮ? ᱟᱪᱪᱷᱟ, ᱜᱟᱯᱟ ᱦᱮᱱᱟᱜᱼᱟ, ᱱᱚᱣᱟ ᱢᱤᱫᱴᱟᱝ ᱢᱤᱴᱤᱝ ᱦᱮᱱᱟᱜᱼᱟ, ᱢᱤᱴᱤᱝ ᱦᱮᱱᱟᱜᱼᱟ ᱜᱟᱯᱟ᱾ ᱟᱫᱚ ᱚᱱᱟ ᱦᱚᱛᱮᱡ ᱛᱮ ᱱᱚᱣᱟ ᱵᱤᱥᱚᱭ ᱦᱚᱸ ᱦᱮᱱᱟᱜᱼᱟ ᱮᱵᱚᱝ ᱚᱱᱟ ᱫᱮᱣᱪᱟ ᱯᱟᱪᱟᱢᱤ ᱱᱤᱭᱮ ᱦᱚᱸ ᱦᱮᱱᱟᱜᱼᱟ᱾ ᱥᱟᱵᱷᱟᱵᱤᱠ ᱠᱟᱨᱚᱱᱮ ᱜᱟᱯᱟ ᱜᱩᱜᱩᱞ ᱢᱤᱴ ᱛᱮᱜᱮ ᱢᱤᱫᱴᱟᱝ ᱥᱤᱫᱽᱫᱷᱟᱱᱛᱚ ᱦᱟᱛᱟᱣ ᱜᱮ ᱦᱩᱭᱩᱜᱼᱟ᱾ ᱠᱟᱨᱚᱱ ᱱᱚᱜᱼᱚ ᱱᱚᱝᱠᱟᱱ ᱱᱟᱦᱟᱪᱟᱨ ᱫᱚ ᱢᱟᱱᱮ ᱢᱟᱱᱟᱣ ᱵᱟᱛᱟᱣ ᱫᱚ ᱠᱷᱩᱵ ᱚᱥᱚᱥᱛᱤ ᱵᱩᱡᱷᱟᱹᱜ ᱠᱟᱱᱟ᱾ ᱮᱵᱚᱝ ᱥᱩᱫᱷᱩ ᱚᱥᱚᱥᱛᱤ ᱫᱚ ᱵᱟᱝ, ᱢᱤᱫᱴᱟᱝ ᱪᱚᱨᱚᱢ ᱢᱤᱫᱴᱟᱝ ᱚᱢᱟᱱᱚᱵᱤᱠ ᱨᱩᱯ ᱟᱨᱠᱤ ᱱᱚᱣᱟ ᱫᱚ ᱧᱮᱞ ᱧᱟᱢᱚᱜ ᱠᱟᱱᱟ᱾ ᱥᱩᱛᱚᱨᱟᱝ ᱱᱚᱣᱟ ᱱᱤᱭᱮ ᱫᱚ ᱢᱤᱫᱴᱟᱝ ᱪᱤᱱᱛᱟᱹ ᱵᱷᱟᱵᱽᱱᱟ ᱦᱟᱛᱟᱣ ᱜᱮ ᱦᱩᱭᱩᱜᱼᱟ᱾ ᱛᱚᱵᱮ ᱜᱟᱯᱟ ᱡᱮᱦᱮᱛᱩ ᱚᱱᱮᱠ ᱜᱚᱱᱚ ᱥᱚᱝᱜᱚᱴᱷᱚᱱ ᱦᱮᱱᱟᱜ ᱠᱚᱣᱟ, ᱩᱱᱠᱩᱣᱟᱜ ᱢᱚᱛᱟᱢᱚᱛ ᱦᱚᱸ ᱦᱟᱛᱟᱣ ᱠᱟᱛᱮ ᱜᱮ ᱥᱤᱫᱽᱫᱷᱟᱱᱛᱚ ᱦᱟᱛᱟᱣ ᱦᱩᱭᱩᱜᱼᱟ ᱟᱨᱠᱤ᱾ ᱱᱚᱜᱼᱚ ᱱᱚᱝᱠᱟ ᱡᱮ ᱱᱟᱦᱟᱪᱟᱨ ᱦᱩᱭᱩᱜ ᱠᱟᱱᱟ ᱟᱹᱫᱤᱵᱟᱹᱥᱤ ᱠᱚ ᱪᱮᱛᱟᱱ ᱨᱮ, ᱠᱩᱲᱤ ᱜᱤᱫᱽᱨᱟᱹ ᱠᱚ ᱪᱮᱛᱟᱱ ᱨᱮ, ᱯᱟᱹᱴᱷᱩᱣᱟᱹ ᱠᱚ ᱪᱮᱛᱟᱱ ᱨᱮ, ᱨᱟᱡᱮᱱ ᱴᱩᱰᱩ ᱜᱚᱢᱠᱮ, ᱪᱮᱫ ᱫᱤᱥ ᱦᱩᱫᱤᱥ ᱮᱢ ᱮᱢᱟ ᱠᱚᱣᱟ, ᱪᱮᱫ ᱥᱟᱸᱫᱮᱥ ᱮᱢ ᱮᱢᱟ ᱫᱤᱥᱚᱢ ᱦᱚᱲ ᱠᱚ ᱛᱟᱞᱟᱨᱮ, ᱚᱱᱛᱚᱛᱚ ᱟᱵᱚ ᱟᱹᱫᱤᱵᱟᱹᱥᱤ ᱠᱚ ᱦᱚᱲ ᱠᱚ ᱞᱟᱹᱜᱤᱫ? ᱡᱟᱦᱟᱸ ᱱᱟᱦᱟᱪᱟᱨ ᱦᱩᱭᱩᱜ, ᱪᱟᱦᱮ ᱟᱵᱚ ᱪᱮᱛᱟᱱ ᱡᱟᱦᱟᱸ ᱚᱛᱛᱟᱪᱟᱨ ᱦᱩᱭᱩᱜ, ᱪᱟᱦᱮ ᱟᱵᱚᱣᱟᱜ ᱡᱟᱦᱟᱸ ᱚᱫᱷᱤᱠᱟᱨ ᱪᱮᱛᱟᱱ, ᱵᱚᱞᱮ ᱚᱫᱷᱤᱠᱟᱨ ᱠᱷᱚᱨᱵᱚ ᱨᱮᱱᱟᱜ ᱪᱮᱥᱴᱟ ᱦᱩᱭᱩᱜ, ᱯᱨᱚᱛᱮᱠ ᱪᱮᱛᱟᱱ ᱨᱮ ᱱᱩᱠᱩ ᱟᱹᱫᱤᱵᱟᱹᱥᱤ ᱜᱚᱱᱚ ᱥᱚᱝᱜᱚᱴᱷᱚᱱ ᱠᱚ ᱱᱚᱡᱚᱨᱫᱟᱨᱤ ᱱᱤᱛᱚᱜ ᱠᱚᱨᱟᱣ ᱦᱩᱭᱩᱜ ᱛᱟᱠᱚᱣᱟ᱾ ᱟᱵᱚᱨᱮᱱ ᱦᱚᱲ ᱟᱹᱰᱤ ᱦᱚᱲ ᱜᱮ ᱚᱞᱚᱜ ᱯᱟᱲᱦᱟᱣ ᱵᱟᱠᱚ ᱵᱟᱲᱟᱭᱟ, ᱮᱵᱚᱝ ᱱᱟᱦᱟᱪᱟᱨ ᱦᱩᱭ ᱞᱮᱱᱠᱷᱟᱱ ᱪᱮᱫ ᱠᱚ ᱪᱤᱠᱟᱹᱭᱟ ᱵᱟᱠᱚ ᱪᱤᱠᱟᱹᱭᱟ, ᱱᱚᱣᱟ ᱦᱚᱸ ᱠᱤᱱᱛᱩ ᱵᱟᱠᱚ ᱵᱟᱲᱟᱭᱟ᱾ ᱱᱚᱣᱟ ᱟᱹᱰᱤ ᱫᱩᱠ ᱨᱮᱭᱟᱜ ᱠᱟᱛᱷᱟ ᱠᱟᱱᱟ᱾ ᱚᱠᱚᱭ ᱴᱷᱮᱱ ᱠᱚ ᱞᱟᱹᱞᱤᱥᱟ, ᱱᱚᱣᱟ ᱵᱟᱠᱚ ᱵᱟᱲᱟᱭᱟ᱾ ᱢᱤᱫᱴᱟᱝ ᱩᱫᱟᱦᱚᱨᱚᱱ ᱱᱟᱥᱮᱱᱟᱜ ᱤᱧ ᱞᱟᱹᱭᱫᱟ, ᱡᱮ ᱡᱷᱟᱲᱜᱨᱟᱢ ᱨᱮ ᱪᱟᱞᱟᱣ ᱠᱟᱛᱮ ᱧᱮᱞ ᱟᱠᱟᱫᱟ, ᱦᱚᱞᱟ ᱢᱟᱦᱫᱮᱨ ᱜᱮ ᱡᱷᱟᱲᱜᱨᱟᱢ ᱤᱧ ᱪᱟᱞᱟᱣ ᱞᱮᱱᱟ, ᱚᱸᱰᱮ ᱚᱱᱟ ᱪᱩᱱᱫᱽᱨᱤ ᱮᱞᱟᱠᱟ ᱨᱮ ᱚᱸᱰᱮ ᱥᱯᱚᱧᱡᱽ ᱟᱭᱨᱚᱱ ᱠᱟᱨᱠᱷᱟᱱᱟ ᱦᱩᱭᱩᱜᱼᱟ, ᱫᱩ ᱯᱷᱚᱥᱚᱞᱤ ᱛᱤᱱ ᱯᱷᱚᱥᱚᱞᱤ ᱡᱚᱢᱤ ᱪᱮᱛᱟᱱ ᱨᱮ ᱥᱯᱚᱧᱡᱽ ᱟᱭᱨᱚᱱ ᱠᱟᱨᱠᱷᱟᱱᱟ ᱦᱩᱭᱩᱜᱼᱟ᱾ ᱚᱸᱰᱮᱱ ᱠᱚ ᱦᱚᱲ ᱚᱠᱚᱭ ᱴᱷᱮᱱ ᱠᱚ ᱞᱟᱹᱞᱤᱥᱟ, ᱵᱟᱝᱢᱟ ᱚᱱᱟ ᱵᱟᱠᱚ ᱵᱟᱲᱟᱭᱟ, ᱚᱠᱚᱭ ᱴᱷᱮᱱ ᱞᱮ ᱞᱟᱹᱞᱤᱥᱟ ᱜᱚᱢᱠᱮ? ᱤᱧᱟᱹᱜ ᱱᱟᱢᱵᱟᱨ ᱪᱮᱫ ᱞᱮᱠᱟ ᱠᱟᱛᱮ ᱠᱚ ᱧᱟᱢ ᱞᱮᱫᱟ, ᱤᱧ ᱠᱚ ᱯᱷᱳᱱ ᱟᱹᱫᱤᱧ ᱛᱟᱦᱮᱸ ᱠᱟᱱᱟ, ᱩᱱᱠᱩ ᱴᱷᱮᱱ ᱪᱟᱞᱟᱣ ᱞᱮᱱᱟ, ᱪᱟᱞᱟᱣ ᱠᱟᱛᱮ ᱩᱱᱠᱩ ᱥᱟᱶ ᱤᱧ ᱜᱟᱞᱢᱟᱨᱟᱣ ᱠᱟᱫᱟ ᱡᱮ ᱱᱚᱣᱟ ᱦᱚᱨᱟ ᱛᱮ, ᱱᱚᱣᱟ ᱦᱚᱨᱟ ᱛᱮ ᱟᱯᱮ ᱠᱟᱹᱢᱤ ᱠᱟᱹᱥᱱᱤ ᱯᱮ, ᱩᱱᱤ ᱞᱟᱹᱭ ᱦᱚᱴᱚ ᱟᱠᱟᱫ ᱠᱚᱣᱟ᱾ ᱥᱚᱸᱜᱮ ᱥᱚᱝ ᱧᱤᱫᱟᱹ ᱛᱮᱜᱮ, ᱢᱟᱱᱮ ᱤᱧ ᱚᱲᱟᱜ ᱦᱤᱡᱩᱜ ᱦᱤᱡᱩᱜ ᱛᱮᱜᱮ ᱯᱩᱞᱤᱥ ᱠᱚ ᱯᱷᱳᱱ ᱟᱹᱫᱤᱧᱟ, ᱡᱷᱟᱲᱜᱨᱟᱢ ᱛᱷᱟᱱᱟ ᱠᱷᱚᱱᱟᱜ ᱠᱚ ᱯᱷᱳᱱ, ᱡᱷᱟᱲᱜᱨᱟᱢ ᱨᱮᱱ ᱯᱩᱞᱤᱥ ᱠᱚ ᱯᱷᱳᱱ ᱟᱹᱫᱤᱧᱟ᱾ ᱢᱮᱛᱟᱫᱤᱧ ᱠᱚ, "ᱱᱚᱝᱠᱟ ᱟᱢ ᱠᱤ ᱱᱚᱰᱮᱢ ᱦᱮᱡ ᱞᱮᱱᱟ?" ᱩᱱᱠᱩ ᱱᱚᱡᱚᱨᱫᱟᱨᱤ ᱧᱮᱞ ᱛᱟᱠᱚ ᱢᱮ, ᱟᱵᱚᱣᱟᱜ ᱚᱸᱰᱮ ᱡᱚᱢᱤ ᱪᱟᱞᱟᱜ ᱠᱟᱱᱟ, ᱯᱷᱚᱥᱚᱞ ᱡᱚᱢᱤ ᱠᱚ ᱟᱵᱚ ᱨᱮᱡᱮᱫ ᱵᱚᱱᱟ, ᱱᱚᱣᱟ ᱥᱮᱫ ᱫᱚ ᱩᱱᱠᱩᱣᱟᱜ ᱫᱚ ᱪᱤᱱᱛᱟᱹ ᱵᱷᱟᱵᱽᱱᱟ ᱫᱚ ᱵᱟᱹᱱᱩᱜᱼᱟ᱾ ᱚᱱᱛᱮ ᱫᱚ ᱚᱱᱛᱮ ᱠᱳᱢᱯᱟᱱᱤ ᱯᱟᱦᱴᱟ ᱠᱚ ᱜᱟᱞᱢᱟᱨᱟᱣ ᱮᱫᱟ, ᱟᱵᱚ ᱪᱟᱞᱟᱣ ᱠᱟᱛᱮ ᱚᱸᱰᱮ ᱦᱚᱲ ᱞᱟᱹᱭ ᱟᱠᱚ ᱠᱟᱱᱟ, ᱱᱚᱣᱟ ᱫᱚ ᱩᱱᱠᱩᱣᱟᱜ ᱯᱨᱚᱵᱞᱮᱢ ᱦᱩᱭᱩᱜ ᱠᱟᱱᱟ᱾ ᱟᱨ ᱪᱮᱫ ᱚᱱᱠᱟ ᱡᱟᱦᱟᱸᱭ ᱠᱚ ᱠᱟᱹᱢᱤ ᱠᱟᱱᱟ, ᱩᱱᱠᱩ ᱱᱚᱡᱚᱨᱫᱟᱨᱤ ᱵᱮᱥᱤ ᱠᱚ ᱫᱚᱦᱚᱭ ᱫᱟᱠᱚ᱾ ᱥᱩᱛᱚᱨᱟᱝ ᱱᱩᱠᱩ ᱜᱚᱱᱚ ᱥᱚᱝᱜᱚᱴᱷᱚᱱ ᱠᱚ ᱱᱤᱛᱚᱜ ᱫᱚ ᱮᱠᱴᱩ ᱪᱤᱨᱜᱟᱹᱞ ᱛᱟᱦᱮᱸ ᱦᱩᱭᱩᱜ ᱛᱟᱵᱚᱱᱟ᱾ ᱡᱟᱦᱟᱸ ᱴᱷᱮᱱ ᱜᱮ ᱱᱚᱝᱠᱟᱱ ᱜᱷᱚᱴᱚᱱᱟ ᱠᱚ ᱜᱷᱚᱴᱟᱜ ᱠᱟᱱ, ᱪᱟᱦᱮ ᱟᱵᱚᱣᱟᱜ ᱯᱷᱮᱠ ST certificate ᱦᱩᱭᱩᱜ, ᱪᱟᱦᱮ ᱟᱵᱚᱣᱟᱜ ᱚᱞᱚᱜ ᱯᱟᱲᱦᱟᱣ ᱥᱚᱝᱠᱨᱟᱱᱛᱚ ᱵᱤᱥᱚᱭ ᱦᱩᱭᱩᱜ, ᱪᱟᱦᱮ ᱟᱵᱚᱣᱟᱜ ᱥᱟᱝᱥᱠᱨᱤᱛᱤᱠ ᱡᱟᱦᱟᱸ ᱴᱷᱮᱱ ᱠᱨᱤᱥᱴᱤ ᱠᱟᱞᱪᱟᱨ ᱫᱷᱚᱝᱥᱚ ᱨᱮᱱᱟᱜ ᱠᱟᱹᱢᱤ ᱠᱟᱹᱥᱱᱤ ᱦᱩᱭᱩᱜ ᱠᱟᱱ, ᱪᱟᱦᱮ ᱟᱵᱚ ᱴᱷᱮᱱ ᱡᱟᱦᱟᱸ ᱟᱵᱚ ᱪᱮᱛᱟᱱ ᱱᱟᱦᱟᱪᱟᱨ ᱦᱩᱭᱩᱜ ᱠᱟᱱ, ᱪᱟᱦᱮ ᱟᱵᱚᱣᱟᱜ ᱯᱚᱨᱚᱢᱯᱚᱨᱟᱜᱚᱛᱚ ᱡᱟᱦᱟᱸ ᱥᱟᱢᱟᱡᱤᱠ ᱥᱤᱥᱴᱮᱢ ᱫᱷᱚᱝᱥᱚ ᱨᱮᱱᱟᱜ ᱢᱤᱫᱴᱟᱝ ᱯᱚᱨᱤᱠᱚᱞᱯᱚᱱᱟ ᱪᱟᱹᱞᱩᱜ ᱠᱟᱱ, ᱥᱮ ᱵᱤᱨ ᱵᱩᱨᱩ ᱚᱛ ᱦᱟᱥᱟ ᱫᱟᱜ ᱫᱷᱟᱨᱟ ᱡᱟᱦᱟᱸ ᱴᱷᱮᱱ ᱟᱵᱚ ᱠᱚ ᱨᱮᱡ ᱟᱵᱚᱱ, ᱯᱨᱚᱛᱛᱮᱠᱴᱟ ᱵᱤᱥᱚᱭ ᱪᱮᱛᱟᱱ ᱨᱮᱜᱮ ᱱᱚᱡᱚᱨ ᱫᱚᱦᱚ ᱠᱟᱛᱮ ᱯᱨᱚᱛᱛᱮᱠᱴᱤ ᱜᱚᱱᱚ ᱥᱚᱝᱜᱚᱴᱷᱚᱱ, ᱤᱧ ᱫᱚ ᱱᱚᱣᱟᱴᱟᱜ, ᱤᱧ ᱫᱚ ᱦᱟᱱᱟᱴᱟᱜ, ᱱᱚᱝᱠᱟ ᱵᱟᱝ ᱠᱟᱛᱮ ᱯᱨᱚᱛᱛᱮᱠᱴᱤ ᱜᱚᱱᱚ ᱥᱚᱝᱜᱚᱴᱷᱚᱱ ᱱᱚᱣᱟ ᱪᱮᱛᱟᱱ ᱨᱮ ᱱᱚᱡᱚᱨ ᱫᱚᱦᱚ ᱠᱟᱛᱮ ᱠᱟᱹᱢᱤ ᱨᱮᱱᱟᱜ ᱫᱚᱨᱠᱟᱨ ᱢᱮᱱᱟᱜ ᱛᱟᱵᱚᱱᱟ᱾ ᱟᱨ ᱵᱟᱝᱠᱷᱟᱱ ᱫᱚ ᱱᱚᱝᱠᱟ ᱦᱩᱭᱩᱜᱼᱟ, ᱵᱟᱝ, ᱟᱞᱮ ᱫᱚ ᱜᱚᱢᱠᱮ ᱱᱚᱣᱟᱴᱟᱜ, ᱟᱞᱮ ᱫᱚ ᱜᱚᱢᱠᱮ ᱱᱚᱣᱟᱴᱟᱜ, ᱱᱚᱝᱠᱟ ᱠᱟᱛᱮ ᱫᱚ ᱱᱤᱛᱚᱜ ᱵᱟᱝ ᱦᱩᱭᱩᱜ ᱛᱟᱵᱚᱱᱟ᱾ ᱟᱨ ᱪᱮᱫ? ᱮᱠᱟᱞ, ᱮᱠᱟᱞ᱾ ᱢᱤᱛᱚᱱ ᱴᱩᱰᱩ ᱜᱚᱢᱠᱮ, ᱟᱢ ᱪᱮᱫ ᱫᱤᱥ ᱦᱩᱫᱤᱥ ᱮᱢ ᱮᱢ ᱛᱟᱵᱚᱱᱟ, ᱪᱮᱫ ᱥᱟᱸᱫᱮᱥ ᱮᱢ ᱮᱢ ᱛᱟᱵᱚᱱᱟ? ᱱᱚᱜᱼᱚ ᱱᱚᱝᱠᱟ ᱟᱹᱫᱤᱵᱟᱹᱥᱤ ᱠᱚ ᱪᱮᱛᱟᱱ ᱨᱮ ᱪᱚᱨᱚᱢ ᱱᱟᱦᱟᱪᱟᱨ ᱦᱩᱭᱩᱜ ᱠᱟᱱᱟ, ᱠᱷᱟᱴᱚ ᱢᱟᱪᱷᱟᱛᱮ᱾ ᱮᱠᱫᱚᱢ ᱢᱤᱫᱴᱟᱝ ᱜᱮ ᱯᱚᱨᱤᱥᱠᱟᱨ ᱢᱤᱫᱴᱟᱝ ᱠᱟᱛᱷᱟ, ᱡᱮ ᱟᱵᱚ ᱡᱟᱦᱟᱸ ᱨᱮᱜᱮ ᱡᱟᱦᱟᱸ ᱜᱮ ᱦᱩᱭᱩᱜ, ᱟᱹᱫᱤᱵᱟᱹᱥᱤ ᱪᱮᱛᱟᱱ ᱨᱮ ᱱᱟᱦᱟᱪᱟᱨ ᱦᱩᱭᱩᱜ, ᱡᱟᱦᱟᱸ ᱜᱮ ᱡᱟᱦᱟᱸ ᱨᱮ ᱦᱩᱭ ᱢᱮᱱᱠᱷᱟᱱ ᱥᱚᱸᱜᱮ ᱥᱚᱸᱜᱮ ᱮᱠᱮᱵᱟᱨᱮ ᱟᱢᱟᱝ ᱡᱟᱦᱟᱸ ᱠᱟᱹᱴᱤᱡ ᱥᱚᱝᱜᱚᱴᱷᱚᱱ ᱦᱩᱭ ᱦᱚᱪᱚ, ᱞᱟᱹᱴᱩ ᱥᱚᱝᱜᱚᱴᱷᱚᱱ ᱦᱩᱭ ᱦᱚᱪᱚ, ᱟᱨ ᱢᱤᱫᱴᱟᱝ ᱤᱭᱩᱯᱷᱟ ᱵᱚᱱ ᱛᱮᱭᱟᱨ ᱟᱠᱟᱫᱟ ᱥᱟᱱᱟᱢ ᱠᱚᱛᱮ, ᱚᱱᱛᱚᱛᱚ ᱤᱭᱩᱯᱷᱟ ᱴᱷᱮᱱ ᱵᱤᱥᱚᱭ ᱛᱮ ᱫᱚ ᱦᱮᱡ ᱦᱚᱪᱚ ᱮᱵᱚᱝ ᱥᱚᱸᱜᱮ ᱥᱚᱸᱜᱮ ᱥᱴᱮᱯ ᱵᱚᱱ ᱦᱟᱛᱟᱣᱟ ᱮᱵᱚᱝ ᱢᱤᱫ ᱫᱷᱟᱣ ᱛᱮᱵᱚᱱ ᱞᱟᱹᱲᱦᱟᱹᱭᱟ, ᱛᱟᱦᱚᱞᱮ ᱠᱷᱟᱡ ᱜᱮᱵᱚᱱ ᱟᱵᱚ ᱵᱚᱱ ᱠᱟᱹᱢᱤ ᱵᱚᱱ ᱥᱩᱨᱟᱹᱣ ᱫᱟᱲᱮᱭᱟᱜᱼᱟ᱾ ᱟᱹᱰᱤ ᱟᱹᱰᱤ ᱥᱟᱨᱦᱟᱣ ᱜᱚᱢᱠᱮ, ᱟᱨ ᱥᱟᱱᱟᱢ ᱦᱚᱲ ᱴᱷᱮᱱ ᱜᱮ ᱱᱮᱦᱚᱨ ᱛᱟᱦᱮᱱ ᱠᱟᱱᱟ, ᱥᱟᱱᱟᱢ ᱥᱟᱶᱛᱟ ᱥᱩᱥᱟᱹᱨᱤᱭᱟᱹ ᱠᱚ ᱴᱷᱮᱱ ᱜᱮ ᱱᱮᱦᱚᱨ ᱛᱟᱦᱮᱱ ᱠᱟᱱᱟ, ᱤᱧ ᱯᱟᱥᱴᱟ ᱥᱮᱫ ᱠᱷᱚᱱ ᱦᱚᱸ ᱟᱵᱚ ᱠᱚ ᱪᱮᱛᱟᱱ ᱨᱮ ᱡᱟᱦᱟᱸ ᱱᱟᱦᱟᱪᱟᱨ ᱦᱩᱭᱩᱜ ᱠᱟᱱᱟ, ᱥᱟᱹᱨᱤᱜᱮ ᱟᱹᱰᱤ ᱞᱚᱜᱚᱱ ᱨᱤᱭᱮᱠᱴ ᱨᱮᱱᱟᱜ ᱞᱟᱹᱠᱛᱤ ᱢᱮᱱᱟᱜᱼᱟ᱾ ᱟᱨ ᱵᱟᱝᱠᱷᱟᱱ ᱫᱚ ᱱᱚᱜᱼᱚᱭ 2-3 ᱫᱤᱱ ᱞᱟᱦᱟᱨᱮ ᱚᱱᱟ ᱜᱷᱚᱴᱚᱱᱟ ᱜᱷᱚᱴᱟᱣ ᱟᱠᱟᱱᱟ, ᱚᱱᱟ ᱩᱱ ᱢᱟᱨᱟᱝ ᱤᱭᱩᱱᱤᱵᱷᱟᱨᱥᱤᱴᱤ ᱨᱮ ᱱᱚᱝᱠᱟᱱᱟᱜ ᱢᱤᱫᱴᱮᱱ ᱜᱷᱚᱴᱚᱱᱟ ᱜᱷᱚᱴᱟᱣ ᱟᱠᱟᱱᱟ᱾ ᱯᱚᱥᱪᱤᱢ ᱢᱮᱫᱽᱱᱤᱯᱩᱨ ᱯᱟᱥᱴᱟ ᱥᱮᱫ ᱠᱷᱚᱱᱟᱜ ᱱᱤᱛ ᱦᱚᱸ ᱟᱵᱚ ᱟᱹᱫᱤᱵᱟᱹᱥᱤ ᱠᱚ, ᱟᱵᱚ ᱥᱟᱱᱛᱟᱲ ᱠᱚ ᱚᱱᱠᱟᱱᱟᱜ ᱵᱟᱝ ᱠᱚ ᱨᱤᱭᱮᱠᱴ ᱠᱟᱫᱟ᱾ ᱫᱮᱣᱪᱟ ᱯᱟᱪᱟᱢᱤ ᱨᱮ ᱟᱸᱫᱳᱲ ᱪᱟᱹᱞᱩᱜ ᱠᱟᱱᱟ, ᱨᱤᱭᱮᱠᱴ ᱵᱟᱝ ᱧᱮᱞᱚᱜ ᱠᱟᱱᱟ᱾ ᱟᱫᱚ ᱨᱤᱭᱮᱠᱴ ᱞᱟᱹᱠᱛᱤ ᱠᱟᱱᱟ ᱥᱮ ᱵᱟᱝ ᱠᱟᱱᱟ, ᱱᱚᱣᱟ ᱠᱚ ᱩᱭᱦᱟᱹᱨ ᱵᱷᱟᱵᱽᱱᱟᱭ ᱛᱟᱵᱚᱱ ᱯᱮ, ᱛᱚᱡᱽ ᱵᱤᱡᱽ ᱛᱟᱵᱚᱱ ᱯᱮ, ᱵᱤᱪᱟᱹᱨ ᱛᱟᱵᱚᱱ ᱯᱮ, ᱟᱨ ᱜᱚᱴᱟᱭ ᱛᱟᱵᱚᱱ ᱯᱮ, ᱟᱨ ᱞᱚᱜᱚᱱ ᱧᱚᱜ ᱜᱚᱴᱟᱭ ᱛᱟᱵᱚᱱ ᱯᱮ᱾ ᱟᱨ ᱵᱟᱝᱠᱷᱟᱱ ᱫᱚ ᱵᱤᱪᱟᱹᱨ ᱵᱤᱪᱟᱹᱨ ᱛᱮᱜᱮ ᱵᱚᱱ ᱵᱤᱪᱟᱹᱨ ᱟᱫᱚᱜᱼᱟ᱾ ᱟᱹᱰᱤ ᱟᱹᱰᱤ ᱥᱟᱨᱦᱟᱣ ᱜᱚᱢᱠᱮ, ᱫᱟᱦᱩ ᱱᱤᱭᱩᱡᱽ ᱜᱷᱟᱹᱲᱤᱡ ᱚᱠᱛᱚ ᱮᱢ ᱠᱷᱟᱹᱛᱤᱨ ᱛᱮ᱾ ᱢᱟ ᱮᱱᱠᱷᱟᱱ ᱛᱮᱦᱮᱧ ᱫᱚᱵᱚᱱ ᱢᱩᱪᱟᱹᱫᱟ᱾